ᱥᱟᱱᱟᱢ ᱠᱚ ᱤᱧ ᱥᱮᱫ ᱠᱷᱚᱱ ᱥᱟᱵᱟᱫ ᱡᱚᱦᱟᱨ᱾ ᱟᱯᱮ ᱥᱟᱱᱟᱢ ᱠᱚ ᱛᱤᱦᱤᱧ ᱱᱤᱭᱟᱹ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱫᱟᱨᱟᱢᱮᱫ ᱵᱚᱱᱟ᱾ ᱟᱫᱚ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱫᱮᱞᱟ ᱱᱤᱛ ᱤᱥᱚᱨ ᱴᱷᱮᱡ ᱵᱚᱱ ᱡᱤᱢᱟᱹᱜᱼᱟ᱾ ᱮ ᱪᱚᱴ ᱥᱮᱨᱢᱟ ᱨᱮᱱ ᱥᱟᱱᱟᱢ ᱫᱟᱲᱮᱭᱟᱱ ᱡᱤᱣᱮᱫ ᱤᱥᱚᱨ ᱵᱟᱵᱟ, ᱱᱤᱭᱟᱹ ᱚᱠᱛᱚ ᱨᱮ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱜᱚᱴᱟ ᱦᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱠᱟᱱᱟ ᱟᱨ ᱛᱤᱦᱤᱧᱟᱜ ᱱᱤᱭᱟᱹ ᱥᱟᱵᱟᱛ ᱫᱤᱱᱮᱢ ᱧᱮᱞ ᱛᱤᱭᱳᱜ ᱦᱚᱪᱚ ᱠᱮᱫ ᱞᱮᱛᱮ ᱟᱹᱰᱤ ᱜᱮ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ᱾ ᱟᱨ ᱵᱟᱵᱟ, ᱛᱤᱦᱤᱧ ᱟᱞᱮ ᱱᱚᱰᱮ ᱚᱠᱟᱴᱟᱜ ᱥᱟᱵᱟᱛ ᱥᱠᱩᱞ ᱞᱮ ᱪᱮᱫᱟ, ᱚᱱᱟᱨᱮ ᱜᱚᱲᱚ ᱞᱮᱢᱮ, ᱵᱷᱚᱨ ᱞᱮᱢᱮ, ᱟᱨ ᱚᱠᱚᱭ ᱠᱚᱠᱚ ᱟᱸᱡᱚᱢᱟ ᱩᱱᱠᱩ ᱥᱟᱶ ᱥᱚᱸᱜᱮ ᱛᱮᱦᱚᱸ ᱛᱟᱦᱮᱱ ᱢᱮ᱾ ᱟᱨ ᱩᱱᱠᱩ ᱦᱚᱸ ᱵᱩᱡᱷᱟᱹᱣ ᱞᱟᱹᱜᱤᱫ ᱫᱟᱲᱮ ᱮᱢᱟᱣᱟᱠᱚ ᱢᱮ, ᱡᱟᱛᱮ ᱚᱱᱟ ᱵᱩᱡᱷᱟᱹᱣ ᱠᱟᱛᱮ ᱚᱱᱠᱟ ᱠᱚ ᱪᱟᱞᱟᱣ ᱫᱟᱲᱮᱭᱟᱜ ᱛᱮ ᱟᱢ ᱜᱮ ᱵᱟᱹᱲᱛᱤ ᱜᱩᱱ ᱢᱟᱱᱟᱣ ᱟᱨ ᱥᱟᱨᱦᱟᱣ ᱠᱚ ᱮᱢᱟᱢᱟ᱾ ᱟᱨ ᱥᱟᱨᱮᱡ ᱠᱟᱱ ᱥᱚᱢᱚᱭ ᱟᱢᱟᱜ ᱛᱤ ᱨᱮ ᱡᱩᱢᱟᱹᱭ ᱛᱩᱞᱩᱡ ᱱᱤᱭᱟᱹ ᱦᱩᱰᱤᱧ ᱱᱮᱦᱚᱨ ᱠᱚᱭ ᱡᱚᱝ ᱵᱟᱵᱟᱧᱪᱟᱣᱤᱡ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱠᱟᱛᱮ ᱞᱮᱢ᱾ ᱟᱢᱮᱱ᱾ ᱱᱤᱭᱟᱹ ᱚᱠᱛᱚ ᱨᱮ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱥᱩᱢᱤᱛᱨᱟ ᱴᱷᱮᱱ ᱠᱷᱚᱱ᱾ ᱥᱟᱱᱟᱢ ᱠᱚ ᱥᱟᱵᱟᱫ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱪᱟᱣᱞᱤ ᱟᱨ ᱪᱤᱱᱤ ᱯᱟᱧᱪᱟ ᱛᱮ ᱠᱚᱭ᱾ ᱟᱨ ᱱᱤᱭᱟᱹ ᱫᱚ ᱦᱮᱡ ᱠᱟᱱ ᱛᱟᱵᱚᱱᱟ ᱠᱚᱞᱚᱢᱵᱤᱭᱟ ᱠᱷᱚᱱ᱾ ᱟᱨ ᱛᱤᱦᱤᱧᱟᱜ ᱢᱤᱥᱚᱱ ᱠᱟᱹᱦᱱᱤ ᱫᱚ ᱢᱤᱫᱴᱮᱡ ᱟᱭᱳ ᱦᱚᱲᱟᱜ ᱧᱩᱛᱩᱢ ᱛᱮ ᱩᱱᱤᱭᱟᱜ ᱵᱚᱱ ᱪᱮᱫᱟ᱾ ᱟᱨ ᱚᱠᱚᱭᱟᱜ ᱵᱤᱥᱮᱥ ᱠᱟᱱᱟ, ᱩᱱᱤᱭᱟᱜ ᱧᱩᱛᱩᱢ ᱫᱚ ᱠᱟᱱ ᱛᱟᱭᱟ ᱢᱟᱨᱤᱭᱟ᱾ ᱟᱨ ᱱᱮᱸᱰᱮ ᱚᱞ ᱟᱠᱟᱱᱟ ᱡᱮ ᱢᱤᱫᱴᱮᱡ ᱥᱠᱩᱞ ᱨᱮ ᱚᱠᱟᱴᱟᱜ ᱫᱚ ᱟᱭᱢᱟ ᱰᱷᱮᱨ ᱯᱟᱹᱴᱷᱩᱣᱟᱹ ᱠᱚᱠᱚ ᱯᱟᱲᱦᱟᱜ ᱠᱟᱱ ᱛᱟᱦᱮᱱᱟ᱾ ᱤᱠᱷᱟᱹᱱ ᱚᱱᱟ ᱥᱠᱩᱞ ᱨᱮᱫᱚ ᱠᱚᱭᱮᱠᱴᱤ ᱯᱟᱹᱴᱷᱩᱣᱟᱹ ᱠᱚ ᱞᱟᱹᱜᱤᱫ ᱫᱚ ᱟᱹᱰᱤ ᱥᱚᱢᱚᱥᱥᱟ ᱦᱩᱭᱩᱜ ᱠᱟᱱ ᱛᱟᱦᱮᱸᱫ ᱛᱟᱠᱚᱣᱟ᱾ ᱟᱨ ᱚᱸᱰᱮ ᱠᱷᱚᱱ ᱧᱮᱞ ᱞᱮᱠᱷᱟᱡ ᱡᱮ ᱢᱤᱫᱴᱮᱡ ᱟᱭᱳ ᱦᱚᱲ ᱚᱠᱚᱭᱟᱜ ᱧᱩᱛᱩᱢ ᱫᱚ ᱠᱟᱱ ᱛᱟᱭᱟ ᱵᱤᱴᱨᱟᱭᱤᱥ, ᱟᱨ ᱩᱱᱤ ᱨᱮᱱ ᱫᱚ ᱵᱟᱨᱭᱟ ᱜᱤᱫᱽᱨᱟᱹ ᱢᱮᱱᱟᱜ ᱠᱤᱱ ᱛᱟᱭᱟ, ᱢᱤᱫᱴᱮᱡ ᱠᱩᱲᱤ ᱜᱤᱫᱽᱨᱟᱹ ᱟᱨ ᱢᱤᱫᱴᱮᱡ ᱠᱚᱲᱟ ᱜᱤᱫᱽᱨᱟᱹ᱾ ᱠᱩᱲᱤ ᱜᱤᱫᱽᱨᱟᱹ ᱫᱚ 8 ᱵᱚᱪᱷᱚᱨ ᱨᱮᱱ ᱟᱨ ᱠᱚᱲᱟ ᱜᱤᱫᱽᱨᱟᱹ ᱫᱚ ᱠᱟᱱᱟᱭ 10 ᱵᱚᱪᱷᱚᱨ ᱨᱮᱱ᱾ ᱟᱨ ᱱᱩᱭ ᱫᱚ ᱚᱠᱟᱴᱟᱜ ᱫᱚ ᱚᱠᱚᱭᱟᱜ ᱢᱟᱹᱞᱤᱠ ᱚᱲᱟᱜ ᱨᱮ ᱛᱟᱦᱮᱱ ᱠᱟᱱ ᱛᱟᱦᱮᱱᱟ, ᱚᱱᱟ ᱚᱲᱟᱜ ᱢᱟᱹᱞᱤᱠ ᱨᱮᱱ ᱧᱩᱛᱩᱢ, ᱩᱱᱤᱭᱟᱜ ᱧᱩᱛᱩᱢ ᱫᱚ ᱠᱟᱱ ᱛᱟᱭᱟ ᱢᱟᱨᱤᱭᱟ᱾ ᱟᱨ ᱵᱤᱴᱨᱟᱭᱤᱥ ᱫᱚ ᱢᱤᱫ ᱫᱤᱱ ᱫᱚ ᱪᱤᱠᱟᱹᱭᱮᱱᱟ, ᱩᱱᱤ ᱫᱚ ᱚᱲᱟᱜ ᱨᱮ ᱪᱟᱣᱞᱮ ᱵᱟᱝ ᱛᱟᱦᱮᱸ ᱞᱮᱱ ᱛᱟᱭᱟ᱾ ᱟᱨ ᱵᱟᱝ ᱛᱟᱦᱮᱸ ᱞᱮᱱ ᱛᱮ ᱩᱱᱤ ᱫᱚ ᱚᱲᱟᱜ ᱢᱟᱹᱞᱤᱠ ᱴᱷᱮᱱᱮ ᱪᱟᱞᱟᱣ ᱮᱱᱟ, ᱩᱱᱤ ᱟᱭᱳ ᱦᱚᱲ ᱴᱷᱮᱱ, ᱟᱨᱮ ᱢᱮᱛᱟᱣ ᱫᱮᱭᱟ ᱡᱮ, "ᱤᱧᱟᱹᱜ ᱪᱟᱣᱞᱮ ᱵᱟᱹᱱᱩᱜ ᱛᱤᱧᱟᱹ, ᱪᱮᱫ ᱮᱢ ᱮᱢ ᱫᱟᱲᱮᱣᱟᱹᱧᱟ?" ᱟᱨ ᱩᱱ ᱡᱚᱠᱷᱮᱡ ᱚᱲᱟᱜ ᱢᱟᱹᱞᱤᱠ, ᱚᱠᱚᱭᱟᱜ ᱧᱩᱛᱩᱢ ᱫᱚ ᱢᱟᱨᱤᱭᱟ ᱛᱟᱦᱮᱸ ᱞᱮᱱᱟ, ᱩᱱᱤ ᱫᱚ ᱵᱟᱭ ᱵᱟᱝ ᱞᱮᱫᱟ ᱟᱨ ᱩᱱᱤ ᱫᱚᱭ ᱮᱢᱟᱣᱫᱮᱭᱟ᱾ ᱟᱨ ᱛᱤᱱ ᱡᱚᱠᱷᱮᱡ ᱩᱱᱤ ᱫᱚᱭ ᱮᱢᱟᱣᱫᱮᱭᱟ, ᱚᱱᱟ ᱵᱟᱨ ᱯᱮ ᱫᱤᱱ ᱯᱚᱨᱮ ᱠᱷᱟᱡ ᱜᱮ ᱵᱤᱴᱨᱟᱭᱤᱥ ᱫᱚ ᱟᱨᱦᱚᱸ ᱠᱚᱭᱮᱠᱴᱤ ᱡᱤᱱᱤᱥ ᱨᱮᱭᱟᱜ ᱞᱟᱹᱠᱛᱤ ᱯᱟᱲᱟᱣ ᱫᱮᱭᱟ᱾ ᱟᱨᱦᱚᱸ ᱢᱤᱫ ᱫᱤᱱ ᱫᱚ ᱪᱤᱱᱤ ᱟᱨ ᱠᱚᱭᱮ ᱠᱟᱭᱨᱟ ᱠᱚᱭ ᱵᱟᱠᱷᱨᱟ ᱩᱱᱤ ᱫᱚᱭ ᱪᱟᱞᱟᱣᱱᱟ ᱢᱟᱨᱤᱭᱟᱣᱟᱜ ᱚᱲᱟᱜ ᱛᱮ᱾ ᱟᱨ ᱛᱤᱱ ᱡᱚᱠᱷᱮᱡ ᱩᱱᱤ ᱫᱚ ᱯᱟᱧᱪᱟ ᱛᱮ ᱠᱚᱭ ᱠᱮᱫᱮᱭᱟ, ᱢᱟᱨᱤᱭᱟ ᱫᱚ ᱵᱟᱝ ᱜᱮᱭ ᱵᱟᱝ ᱞᱮᱫᱟ᱾ ᱟᱨ ᱩᱱᱤ ᱫᱚ ᱚᱱᱠᱟ ᱜᱮ ᱮᱢ ᱠᱟᱛᱮ ᱩᱱᱤ ᱫᱚᱭ ᱜᱚᱲᱚ ᱟᱫᱮᱭᱟ᱾ ᱟᱨ ᱚᱱᱠᱟᱭ ᱜᱚᱲᱚ ᱟᱫᱮ ᱠᱷᱟᱡ ᱫᱚ ᱢᱟᱨᱤᱭᱟᱣᱟᱜ ᱢᱚᱱᱮ ᱨᱮᱫᱚ ᱟᱹᱰᱤ ᱢᱚᱡᱽ ᱮ ᱟᱹᱭᱠᱟᱹᱣ ᱠᱮᱫᱟ, ᱡᱮ ᱩᱱᱤ ᱫᱚᱭ ᱦᱩᱫᱤᱥᱮᱫ ᱠᱟᱱ ᱛᱟᱦᱮᱱᱟ, ᱥᱟᱹᱨᱤ ᱜᱮ ᱡᱤᱥᱩ ᱢᱟᱹᱥᱤ ᱦᱚᱸ, ᱩᱱᱤ ᱦᱚᱸ ᱱᱤᱝᱠᱟ ᱜᱮ ᱠᱟᱹᱢᱤᱭᱮᱫ ᱠᱟᱱ ᱛᱟᱦᱮᱱᱟ, ᱦᱚᱲ ᱠᱚᱭ ᱜᱚᱲᱚ ᱟᱠᱚ ᱠᱟᱱ ᱛᱟᱦᱮᱱᱟ᱾ ᱟᱨ ᱢᱟᱨᱤᱭᱟ ᱫᱚ ᱩᱱᱤ ᱫᱚ ᱮᱞᱮᱱ ᱡᱤ ᱦᱳᱣᱟᱭᱤᱴᱟᱜ ᱠᱤᱛᱟᱹᱵ ᱮ ᱯᱟᱲᱦᱟᱜ ᱠᱟᱱ ᱛᱟᱦᱮᱱᱟ᱾ ᱟᱨ ᱚᱱᱠᱟᱛᱮ ᱵᱟᱰᱟᱭ ᱠᱟᱱ ᱛᱟᱦᱮᱱᱟ ᱡᱮ ᱢᱤᱫᱴᱮᱡ, ᱢᱟᱱᱮ, ᱭᱤᱥᱩ ᱢᱟᱹᱥᱤ ᱫᱚ ᱪᱮᱫ ᱞᱮᱠᱟᱭ ᱢᱤᱱᱤᱥᱴᱨᱤ ᱞᱮᱫᱟ ᱢᱮᱱ ᱠᱟᱛᱮ᱾ ᱟᱨ ᱚᱱᱠᱟ ᱞᱮᱠᱟᱛᱮ ᱢᱤᱫ ᱫᱤᱱ ᱦᱤᱞᱳᱜ ᱫᱚ ᱢᱟᱨᱤᱭᱟᱣᱟᱜ ᱚᱲᱟᱜ ᱨᱮᱫᱚ ᱢᱤᱫᱴᱮᱡ ᱯᱨᱟᱨᱛᱷᱚᱱᱟ ᱥᱚᱵᱷᱟ ᱦᱩᱭᱮᱱᱟ᱾ ᱟᱨ ᱚᱱᱟ ᱯᱨᱟᱨᱛᱷᱚᱱᱟ ᱥᱚᱵᱷᱟ ᱨᱮᱫᱚ ᱢᱟᱨᱤᱭᱟ ᱫᱚ ᱵᱤᱴᱨᱤᱥ ᱦᱚᱸᱭ ᱦᱚᱦᱚ ᱟᱫᱮᱭᱟ ᱡᱮ ᱩᱱᱠᱩ ᱥᱟᱶᱛᱮ ᱯᱨᱟᱨᱛᱷᱚᱱᱟ ᱥᱚᱵᱷᱟ ᱨᱮ ᱫᱩᱲᱩᱵᱚᱜ ᱞᱟᱹᱜᱤᱫ ᱛᱮ᱾ ᱟᱨ ᱩᱱ ᱡᱚᱠᱷᱚᱡ ᱵᱤᱴᱨᱤᱥ ᱫᱚᱭ ᱦᱮᱡ ᱮᱱᱟ ᱟᱨ ᱚᱱᱟ ᱯᱨᱟᱨᱛᱷᱚᱱᱟ ᱥᱚᱵᱷᱟ ᱨᱮ ᱟᱭᱟᱜ ᱥᱚᱢᱚᱭᱮ ᱵᱤᱛᱟᱹᱣ ᱠᱮᱫᱟ᱾ ᱟᱨ ᱥᱚᱢᱚᱭᱮ ᱵᱤᱛᱟᱹᱣ ᱠᱮᱫ ᱠᱷᱟᱡ ᱚᱱᱠᱟ ᱜᱮ ᱩᱱᱤ ᱫᱚ ᱚᱱᱟ ᱯᱨᱟᱨᱛᱷᱚᱱᱟ ᱥᱚᱵᱷᱟ ᱨᱮ ᱦᱤᱡᱩᱜ ᱦᱤᱡᱩᱜ ᱛᱮ ᱠᱚᱭᱮᱠ ᱫᱤᱱ ᱯᱚᱨᱮ ᱠᱷᱟᱡ ᱜᱮ ᱩᱱᱤ ᱫᱚ ᱵᱟᱯᱛᱤᱡᱚᱢᱮ ᱦᱟᱛᱟᱣ ᱠᱮᱫᱟ᱾ ᱟᱨ ᱟᱭᱟᱜ ᱢᱚᱱᱮ ᱫᱚ ᱡᱤᱥᱩ ᱢᱟᱹᱥᱤ ᱜᱮᱭ ᱮᱢᱟᱣᱟᱫᱮᱭᱟ᱾ ᱟᱨ ᱟᱡ ᱥᱚᱸᱜᱮ ᱛᱮ ᱟᱡ ᱨᱮᱱ ᱚᱠᱚᱭᱴᱟᱜ ᱫᱚ ᱜᱤᱫᱽᱨᱟᱹ ᱠᱤᱱ ᱛᱟᱦᱮᱸ ᱞᱮᱱᱟ, ᱢᱤᱫᱴᱮᱡ 8 ᱵᱚᱪᱷᱚᱨ ᱟᱨ 10 ᱵᱚᱪᱷᱚᱨ ᱨᱮᱱ, ᱩᱱᱠᱤᱱ ᱜᱤᱫᱽᱨᱟᱹ ᱦᱚᱸ ᱵᱟᱯᱛᱤᱡᱚᱢ ᱠᱤᱱ ᱦᱟᱛᱟᱣ ᱠᱮᱫᱟ᱾ ᱟᱨ ᱚᱱᱠᱟᱭᱮᱱ ᱠᱷᱟᱡ ᱚᱱᱟ ᱥᱠᱩᱞ ᱨᱮ ᱟᱨᱦᱚᱸ ᱠᱚᱭᱮᱠᱴᱤ ᱯᱟᱹᱴᱷᱩᱣᱟᱹ ᱠᱚ ᱛᱟᱦᱮᱸ ᱞᱮᱱᱟ᱾ ᱟᱨ ᱩᱱᱠᱩ ᱯᱟᱹᱴᱷᱩᱣᱟᱹ ᱠᱚ ᱛᱟᱞᱟᱨᱮ ᱟᱨ ᱢᱤᱫ ᱦᱚᱲ ᱚᱠᱚᱭᱴᱟᱜ ᱫᱚ ᱢᱤᱫᱴᱮᱡ ᱠᱚᱲᱟ ᱦᱚᱲᱮ ᱛᱟᱦᱮᱸ ᱞᱮᱱᱟ, ᱩᱱᱤ ᱦᱮᱡ ᱠᱟᱛᱮ ᱢᱟᱨᱤᱭᱟᱭ ᱢᱮᱛᱟᱣᱫᱮᱭᱟ ᱩᱱᱤ ᱠᱮ ᱜᱚᱲᱚ ᱵᱟᱠᱷᱨᱟ᱾ ᱟᱨ ᱩᱱ ᱡᱚᱠᱷᱮᱡ ᱜᱮ ᱢᱟᱨᱤᱭᱟ ᱫᱚ ᱟᱭᱟᱜ ᱚᱲᱟᱜ ᱨᱮᱜᱮ ᱢᱤᱫᱴᱮᱡ ᱵᱟᱭᱵᱮᱞ ᱠᱚᱭ ᱪᱮᱫ ᱟᱠᱚ ᱠᱟᱱ ᱛᱟᱦᱮᱱᱟ ᱟᱨ ᱩᱱᱠᱩ ᱯᱟᱲᱦᱟᱜ ᱠᱚ ᱞᱟᱹᱜᱤᱫ ᱮ ᱜᱚᱲᱚ ᱟᱠᱚ ᱠᱟᱱ ᱛᱟᱦᱮᱱᱟ᱾ ᱟᱨ ᱚᱱᱠᱟ ᱞᱮᱠᱟᱛᱮ ᱩᱱᱤ ᱯᱟᱹᱴᱷᱩᱣᱟᱹ ᱫᱚ ᱦᱮᱡ ᱠᱟᱛᱮ ᱢᱟᱨᱤᱭᱟᱭ ᱢᱮᱛᱟᱣᱫᱮᱭᱟ ᱡᱮ, "ᱢᱤᱫ ᱫᱤᱱ ᱫᱮᱞᱟ ᱟᱞᱮᱭᱟᱜ ᱥᱠᱩᱞ ᱛᱮ ᱟᱨ ᱟᱞᱮᱨᱮᱱ ᱚᱠᱚᱭᱴᱟᱜ ᱫᱚᱭ ᱪᱮᱪᱮᱫᱤᱡ ᱠᱟᱱᱟ ᱩᱱᱤ ᱥᱟᱶᱛᱮ ᱜᱟᱞᱢᱟᱨᱟᱜ ᱵᱟᱠᱷᱨᱟ᱾" ᱟᱨ ᱠᱚᱭᱮᱠ ᱫᱤᱱ ᱯᱚᱨᱮ ᱠᱷᱟᱡ ᱜᱮ ᱢᱟᱨᱤᱭᱟ ᱫᱚ ᱩᱱᱤ ᱯᱟᱹᱴᱷᱩᱣᱟᱹ ᱥᱟᱶᱛᱮᱭ ᱪᱟᱞᱟᱣᱱᱟ ᱚᱱᱟ ᱥᱠᱩᱞ ᱨᱮ ᱟᱨ ᱩᱱᱤ ᱪᱮᱪᱮᱫᱤᱡ ᱥᱟᱶᱛᱮᱭ ᱜᱟᱞᱢᱟᱨᱟᱣᱱᱟ᱾ ᱤᱠᱷᱟᱹᱱ ᱩᱱᱨᱮ ᱪᱮᱪᱮᱫᱤᱡ ᱫᱚ ᱵᱟᱭ ᱵᱩᱡᱷᱟᱹᱣ ᱫᱟᱲᱮᱭᱟᱫᱟ ᱡᱮ ᱱᱩᱭ ᱟᱭᱳ ᱦᱚᱲ ᱫᱚᱭ ᱚᱠᱚᱭ ᱠᱟᱱᱟ ᱢᱮᱱ ᱠᱟᱛᱮ᱾ ᱟᱨ ᱪᱮᱪᱮᱫᱤᱡ ᱫᱚ ᱩᱱᱤ ᱯᱟᱹᱴᱷᱩᱣᱟᱹᱭ ᱠᱩᱞᱤ ᱠᱮᱫᱮᱭᱟ, "ᱚᱠᱚᱭ ᱠᱟᱱᱟᱭ ᱱᱩᱭ ᱫᱚ?" ᱟᱨ ᱩᱱᱤᱭᱮ ᱨᱚᱲ ᱨᱩᱣᱟᱹᱲ ᱫᱮᱭᱟ ᱡᱮ, "ᱱᱩᱭ ᱫᱚ ᱩᱱᱤ ᱠᱟᱱ ᱜᱮ ᱚᱠᱚᱭᱴᱟᱜ ᱫᱚ ᱟᱞᱮ ᱵᱟᱭᱵᱮᱞᱮ ᱪᱮᱫ ᱟᱞᱮ ᱠᱟᱱᱟ ᱟᱨ ᱟᱹᱰᱤ ᱛᱟᱹᱯᱤᱥ ᱟᱞᱮᱭ ᱜᱚᱲᱚᱣᱟᱞᱮ ᱠᱟᱱᱟ᱾" ᱟᱨ ᱚᱱᱠᱟ ᱞᱮᱠᱟᱛᱮ ᱢᱟᱨᱤᱭᱟ ᱫᱚ ᱩᱱᱤ ᱪᱮᱪᱮᱫ ᱤᱡ ᱥᱟᱶᱛᱮ ᱜᱟᱞᱢᱟᱨᱟᱣ ᱱᱟ ᱟᱨ ᱩᱱᱤ ᱢᱮᱛᱟᱣ ᱫᱮᱭᱟ ᱚᱱᱟ ᱥᱠᱩᱞ ᱨᱮ ᱡᱮ ᱟᱢ ᱫᱚ ᱪᱮᱫ ᱞᱮᱠᱟᱱᱤᱡ ᱦᱚᱲ ᱠᱟᱱᱟᱢ ᱡᱮ ᱟᱢ ᱫᱚ ᱵᱤᱱᱟᱹ ᱯᱟᱭᱥᱟ ᱛᱮ ᱡᱟᱦᱟᱸᱭᱮᱢ ᱜᱚᱲᱚ ᱟᱠᱚ ᱠᱟᱱᱟ ᱟᱨ ᱡᱮᱢ ᱪᱮᱪᱮᱫ ᱞᱟᱹᱜᱤᱫ ᱮᱢ ᱤᱪᱪᱷᱩᱠ ᱢᱮᱱᱟᱜ ᱛᱟᱢᱟ᱾ ᱠᱷᱟᱡ ᱩᱱᱤ ᱪᱮᱪᱮᱫ ᱤᱡ ᱫᱚᱭ ᱨᱟᱹᱡᱤᱭᱮᱱᱟ ᱟᱨ ᱚᱱᱟ ᱥᱠᱩᱞ ᱨᱮᱜᱮ ᱢᱤᱫᱴᱮᱡ ᱠᱞᱟᱥ ᱮ ᱵᱮᱱᱟᱣ ᱫᱮᱭᱟ ᱟᱨ ᱚᱸᱰᱮ ᱫᱚ ᱠᱷᱟᱹᱞᱤ ᱪᱮᱛᱟᱱ ᱥᱮᱫ ᱛᱤᱨᱯᱟᱹᱞ ᱠᱚ ᱞᱟᱜᱟᱣ ᱠᱟᱜ ᱛᱟᱦᱮᱱᱟ ᱟᱨ ᱠᱚᱭᱮᱠᱴᱤ ᱪᱮᱭᱟᱨ ᱜᱮ ᱚᱸᱰᱮ ᱛᱟᱦᱮᱸ ᱞᱮᱱᱟ᱾ ᱟᱨ ᱪᱮᱪᱮᱫ ᱤᱡ ᱫᱚ ᱟᱠᱚᱨᱮᱱ ᱯᱟᱹᱴᱷᱩᱣᱟᱹ ᱠᱚᱭ ᱢᱮᱛᱟᱜ ᱠᱚᱣᱟ ᱡᱮ ᱚᱸᱰᱮ ᱪᱮᱪᱮᱫ ᱵᱟᱠᱷᱨᱟ ᱵᱟᱭᱵᱮᱞ ᱪᱮᱪᱮᱫ ᱵᱟᱠᱷᱨᱟ ᱚᱸᱰᱮ ᱪᱟᱞᱟᱜ᱾ ᱟᱨ ᱚᱱᱠᱟ ᱞᱮᱠᱟᱛᱮ ᱚᱸᱰᱮ ᱫᱚ ᱯᱟᱹᱴᱷᱩᱣᱟᱹ ᱟᱨ ᱪᱮᱪᱮᱫ ᱠᱚ, ᱮᱴᱟᱜ ᱠᱚ ᱪᱮᱪᱮᱫ ᱠᱚ ᱢᱤᱞᱟᱹᱣ ᱠᱟᱛᱮ 40 ᱦᱚᱲ ᱠᱚ ᱦᱮᱡ ᱮᱱᱟ ᱩᱱᱤ ᱴᱷᱮᱡ ᱵᱟᱭᱵᱮᱞ ᱪᱮᱪᱮᱫ ᱵᱟᱠᱷᱨᱟ᱾ ᱤᱠᱷᱟᱹᱱ ᱠᱚᱭᱮᱠᱴᱤ ᱯᱟᱹᱴᱷᱩᱣᱟᱹ ᱫᱚᱠᱚ ᱧᱮᱞ ᱠᱮᱫᱟ ᱡᱮ ᱚᱸᱰᱮ ᱫᱚ ᱢᱟᱱᱮ ᱫᱤᱣᱟᱨ ᱦᱚᱸ ᱵᱟᱝ ᱛᱟᱦᱮᱸ ᱞᱮᱱᱟ ᱟᱨ ᱚᱱᱠᱟ ᱫᱩᱲᱩᱵᱚᱜ ᱞᱟᱹᱜᱤᱫ ᱚᱱᱠᱟ ᱢᱚᱡᱽ ᱡᱤᱱᱤᱥ ᱦᱚᱸ ᱵᱟᱝ ᱛᱟᱦᱮᱸ ᱞᱮᱱᱟ᱾ ᱤᱠᱷᱟᱹᱱ ᱛᱟᱣ ᱨᱮᱦᱚᱸ ᱠᱚᱭᱮᱠ ᱦᱚᱲ ᱫᱚᱠᱚ ᱯᱟᱹᱪᱷᱞᱟᱹᱭᱮᱱᱟ ᱟᱨ ᱠᱚᱭᱮᱠ ᱦᱚᱲ ᱫᱚ ᱪᱟᱞᱟᱣ ᱠᱟᱛᱮ ᱚᱱᱟ ᱪᱮᱪᱮᱫ ᱞᱟᱹᱜᱤᱫ ᱠᱚ ᱤᱪᱪᱷᱩᱠ ᱠᱚ ᱩᱫᱩᱜ ᱠᱮᱫᱟ᱾ ᱟᱨ ᱚᱱᱠᱟᱭᱮᱱ ᱠᱷᱟᱡ ᱚᱱᱟ ᱥᱠᱩᱞ ᱨᱮᱜᱮ ᱢᱤᱫᱴᱮᱡ ᱪᱮᱪᱮᱫᱤᱡ ᱮ ᱛᱟᱦᱮᱸ ᱞᱮᱱᱟ, ᱢᱤᱫᱴᱮᱡ ᱠᱩᱲᱤ ᱦᱚᱲ, ᱩᱱᱤ ᱫᱚ ᱢᱟᱨᱤᱭᱟ ᱨᱮᱱ ᱜᱟᱛᱮ ᱠᱩᱲᱤ ᱜᱮ ᱛᱟᱦᱮᱸ ᱞᱮᱱᱟ ᱟᱨ ᱩᱱᱤᱭᱟᱜ ᱧᱩᱛᱩᱢ ᱫᱚ ᱠᱟᱱ ᱛᱟᱭᱟ ᱨᱳᱡᱟ᱾ ᱟᱨ ᱨᱳᱡᱟ ᱫᱚ ᱛᱤᱱ ᱡᱚᱠᱷᱮᱡ ᱚᱱᱟ ᱜᱚᱲᱚ ᱫᱚᱞ ᱠᱚ ᱵᱮᱱᱟᱣ ᱠᱮᱫᱟ ᱟᱨ ᱩᱱᱤ ᱨᱳᱡᱟ ᱫᱚ ᱚᱱᱟ ᱜᱚᱲᱚ ᱫᱚᱞ ᱨᱮᱫᱚ ᱩᱱᱤ ᱫᱚ ᱦᱤᱡᱩᱜ ᱵᱟᱭ ᱠᱷᱚᱡᱚᱜ ᱠᱟᱱ ᱛᱟᱦᱮᱱᱟ, ᱪᱮᱫᱟᱜ ᱡᱮ ᱩᱱᱤ ᱫᱚᱭ ᱵᱚᱛᱚᱨᱚᱜ ᱠᱟᱱ ᱛᱟᱦᱮᱱᱟ ᱡᱮ ᱵᱟᱭᱵᱮᱞ ᱯᱟᱲᱦᱟᱜ ᱟᱨ ᱭᱤᱥᱩ ᱢᱟᱹᱥᱤ ᱵᱟᱰᱟᱭ ᱠᱟᱛᱮ ᱩᱱᱤ ᱟᱨᱦᱚᱸ ᱵᱟᱝᱮ, ᱚᱱᱟᱛᱮ ᱩᱱᱤ ᱫᱚᱭ ᱵᱚᱛᱚᱨᱚᱜ ᱠᱟᱱ ᱛᱟᱦᱮᱱᱟ᱾ ᱤᱠᱷᱟᱹᱱ ᱢᱟᱨᱤᱭᱟ ᱫᱚ ᱚᱱᱟ ᱫᱚ ᱵᱟᱭ ᱦᱩᱫᱤᱥ ᱞᱮᱫᱟ ᱡᱮ ᱩᱱᱤᱧ ᱟᱹᱜᱩᱭᱮᱭᱟ, ᱵᱟᱭᱵᱮᱞᱤᱧ ᱪᱮᱫ ᱦᱚᱪᱚᱭᱟ, ᱚᱱᱟ ᱫᱚ ᱵᱟᱝ᱾ ᱤᱠᱷᱟᱹᱱ ᱩᱱᱤᱭᱟᱜ ᱢᱚᱱᱮ ᱨᱮ ᱛᱟᱦᱮᱸ ᱞᱮᱱᱟ ᱡᱮ ᱩᱱᱤ ᱫᱚ ᱟᱡᱨᱮᱱ ᱜᱟᱛᱮᱭᱮ ᱵᱟᱱᱟᱣᱮᱭᱟ, ᱪᱮᱫ ᱞᱮᱠᱟ ᱡᱮ ᱭᱤᱥᱩ ᱢᱟᱹᱥᱤ ᱟᱡ ᱜᱟᱛᱮ ᱵᱟᱱᱟᱣᱮᱫ ᱠᱚ ᱠᱟᱱ ᱛᱟᱦᱮᱱᱟ᱾ ᱟᱨ ᱚᱱᱠᱟ ᱞᱮᱠᱟᱛᱮ ᱢᱤᱫ ᱫᱤᱱ ᱦᱤᱞᱳᱜ ᱫᱚ ᱟᱭᱟᱜ ᱚᱲᱟᱜ ᱨᱮ ᱦᱚᱦᱚᱣᱟᱫᱮᱭᱟ ᱢᱟᱨᱤᱭᱟ, ᱟᱨ ᱩᱱᱠᱤᱱ ᱫᱚ ᱵᱟᱭᱵᱮᱞ ᱠᱤᱱ ᱯᱟᱲᱦᱟᱣ ᱮᱱᱟ᱾ ᱟᱨ ᱨᱳᱡᱟ ᱫᱚᱭ ᱵᱟᱭᱵᱮᱞ ᱯᱟᱲᱦᱟᱣ ᱮᱱᱟ ᱟᱨᱮ ᱠᱚᱭ ᱡᱚᱝ ᱠᱮᱫᱟ᱾ ᱟᱨ ᱤᱱᱟᱹ ᱯᱚᱨᱮ ᱠᱷᱟᱡ ᱫᱚ ᱩᱱᱤ ᱫᱚ ᱵᱚᱛᱚᱨ ᱵᱟᱭ ᱟᱹᱭᱠᱟᱹᱣᱮᱫ ᱠᱟᱱ ᱛᱟᱦᱮᱱᱟ᱾ ᱟᱨ ᱚᱱᱠᱟ ᱞᱮᱠᱟ ᱛᱮᱜᱮ ᱩᱱᱤ ᱫᱚ 3 ᱵᱚᱪᱷᱚᱨ ᱯᱚᱨᱮ ᱩᱱᱤ ᱫᱚ ᱵᱟᱯᱛᱤᱥᱢᱮ ᱦᱟᱛᱟᱣ ᱠᱮᱫᱟ᱾ ᱟᱨ ᱚᱸᱰᱮ ᱫᱚ ᱨᱳᱡᱟ ᱜᱮ ᱢᱤᱫᱴᱮᱡ ᱚᱱᱠᱟᱱᱤᱡ ᱠᱩᱲᱤ ᱦᱚᱲᱮ ᱛᱟᱦᱮᱸ ᱞᱮᱱᱟ, ᱚᱠᱚᱭᱴᱟᱜ ᱫᱚ ᱢᱟᱱᱮ ᱜᱚᱲᱚ ᱫᱚᱞ ᱨᱮ ᱵᱚᱞᱚ ᱠᱟᱛᱮ 3 ᱵᱚᱪᱷᱚᱨ ᱯᱚᱨᱮ ᱩᱱᱤ ᱫᱚ ᱵᱟᱯᱛᱤᱥᱢᱮ ᱦᱟᱛᱟᱣ ᱠᱮᱫᱟ᱾ ᱟᱨ ᱚᱱᱠᱟ ᱜᱮ ᱢᱟᱨᱤᱭᱟ ᱫᱚ ᱩᱱᱤ ᱫᱚᱭ ᱦᱩᱫᱤᱥᱮᱫ ᱠᱟᱱ ᱛᱟᱦᱮᱱᱟ ᱡᱮ ᱪᱮᱫ ᱞᱮᱠᱟ ᱭᱤᱥᱩ ᱢᱟᱹᱥᱤᱭᱮ ᱠᱟᱹᱢᱤᱭᱮᱫ ᱠᱟᱱ ᱛᱟᱦᱮᱱᱟ, ᱚᱱᱠᱟ ᱜᱮ ᱟᱡ ᱦᱚᱸᱭ ᱠᱟᱹᱢᱤᱭᱮᱫ ᱠᱟᱱᱟ᱾ ᱚᱱᱟᱛᱮ ᱩᱱᱤᱭᱟᱜ ᱢᱚᱱᱮ ᱨᱮᱫᱚ ᱟᱹᱰᱤ ᱨᱟᱹᱥᱠᱟᱹᱭ ᱟᱹᱭᱠᱟᱹᱣ ᱜᱮᱭᱟ᱾ 2018 ᱨᱮ ᱟᱯᱮ ᱥᱮᱫ ᱠᱷᱚᱱ ᱚᱠᱟᱴᱟᱜ ᱫᱚ ᱫᱟᱱ ᱟᱨ ᱪᱟᱸᱫᱟ ᱦᱮᱡ ᱠᱟᱱᱟ, ᱚᱱᱟ ᱤᱠᱟᱹᱛᱮ ᱱᱤᱭᱟᱹ ᱡᱟᱭᱜᱟ ᱨᱮ ᱢᱤᱫᱴᱮᱡ ᱜᱤᱨᱡᱟᱹ ᱚᱲᱟᱜ ᱵᱟᱱᱟᱣ ᱨᱮ ᱜᱚᱲᱚ ᱦᱩᱭ ᱠᱟᱱᱟ᱾ ᱟᱨ ᱱᱤᱭᱟᱹ ᱫᱟᱱ ᱟᱨ ᱪᱟᱸᱫᱟ ᱮᱢ ᱞᱟᱹᱜᱤᱫ ᱡᱚᱛᱚ ᱦᱚᱲ ᱟᱹᱰᱤ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱟᱞᱮ ᱥᱮᱫ ᱠᱷᱚᱱ ᱟᱯᱮ ᱡᱚᱛᱚ ᱠᱚ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱡᱚᱛᱚ ᱠᱚ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱟᱛᱟᱝ ᱫᱟᱨᱟᱢᱮᱫ ᱠᱚᱣᱟᱹᱧ ᱟᱵᱚ ᱥᱚᱸᱜᱮ ᱛᱮ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ᱾ ᱛᱮᱦᱮᱧ ᱢᱮᱱᱟᱭᱟ ᱢᱟᱦᱟᱥᱚᱭ ᱨᱩᱵᱮᱱ ᱦᱟᱸᱥᱫᱟ, ᱢᱟᱱᱚᱛᱟᱱ ᱯᱟᱥᱴᱚᱨ ᱥᱩᱡᱚᱞ ᱠᱤᱥᱠᱩ ᱟᱨ ᱢᱮᱱᱟᱭᱟ ᱢᱟᱦᱟᱥᱚᱭ ᱵᱤᱧᱡᱩ ᱢᱩᱨᱢᱩ᱾ ᱟᱫᱚ ᱫᱮᱞᱟ ᱛᱮᱦᱮᱧᱟᱜ ᱱᱚᱣᱟ ᱥᱟᱵᱟᱫ ᱯᱟᱴ ᱮᱦᱚᱵ ᱞᱟᱹᱜᱤᱫ ᱛᱮ ᱤᱥᱚᱨ ᱴᱷᱮᱱ ᱠᱷᱚᱱ ᱫᱟᱲᱮ ᱵᱚᱱ ᱠᱚᱭᱟ᱾ ᱟᱫᱚ ᱫᱮᱞᱟ ᱵᱚᱱ ᱛᱩᱢᱵᱩᱫᱼᱟ ᱟᱨ ᱵᱚᱱ ᱠᱚᱭᱟ᱾ ᱮ ᱟᱞᱮ ᱨᱮᱱ ᱥᱮᱨᱢᱟ ᱨᱮᱱ ᱢᱮᱱᱟᱢ ᱫᱟᱭᱟᱜ ᱵᱟᱵᱟ, ᱟᱢ ᱟᱹᱰᱤ ᱜᱮ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ ᱱᱤᱭᱟᱹ ᱚᱠᱛᱮ ᱨᱮ ᱟᱨ ᱱᱤᱭᱟᱹ ᱥᱚᱢᱚᱭ ᱨᱮ ᱞᱟᱹᱜᱤᱫ᱾ ᱪᱮᱫᱟᱜ ᱡᱮ ᱟᱢ ᱫᱚ ᱟᱞᱮ ᱥᱚᱸᱜᱮ ᱜᱚᱴᱟ ᱦᱟᱯᱛᱟᱢ ᱛᱟᱦᱮᱸ ᱠᱟᱱᱟ, ᱟᱞᱮᱢ ᱟᱹᱭᱩᱨ ᱪᱟᱞᱟᱣ ᱵᱟᱱᱟᱣ ᱟᱠᱟᱫ ᱞᱮᱭᱟ ᱟᱨ ᱛᱮᱦᱮᱧᱟᱜ ᱥᱚᱱᱚᱛ ᱫᱤᱱᱮᱢ ᱧᱮᱞ ᱛᱤᱭᱳᱜ ᱦᱚᱪᱚ ᱟᱠᱟᱫ ᱞᱮᱛᱮ ᱟᱹᱰᱤ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ᱾ ᱱᱤᱭᱟᱹ ᱚᱠᱛᱮ ᱨᱮ ᱦᱟᱱᱛᱮ ᱱᱟᱛᱮ ᱠᱷᱚᱱ ᱞᱮ ᱦᱮᱡ ᱡᱟᱨᱣᱟ ᱟᱠᱟᱱᱟ ᱟᱢᱟᱜ ᱠᱟᱛᱷᱟ ᱠᱚ ᱪᱮᱫ ᱞᱟᱹᱜᱤᱫ᱾ ᱟᱨ ᱱᱚᱰᱮ ᱛᱤᱱᱟᱹᱜ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱩᱱᱠᱩ ᱥᱚᱸᱜᱮ ᱛᱮᱦᱚᱸ ᱦᱩᱭᱩᱜ ᱢᱮ, ᱥᱚᱱᱚᱛ ᱟᱛᱢᱟ ᱛᱮ ᱯᱮᱨᱮᱡ ᱠᱚᱢᱮ, ᱥᱮ ᱟᱞᱮ ᱡᱚᱛᱚ ᱦᱚᱲ ᱟᱢ ᱜᱮ ᱟᱹᱭᱩᱨ ᱪᱟᱞᱟᱣ ᱵᱟᱱᱟᱣ ᱞᱮᱢᱮ, ᱡᱮᱢᱚᱱ ᱟᱢᱟᱜ ᱜᱮ ᱢᱚᱦᱤᱢᱟ ᱞᱟᱹᱜᱤᱫ ᱞᱮ ᱜᱟᱞᱢᱟᱨᱟᱣ ᱫᱟᱲᱮᱭᱟᱜ᱾ ᱛᱤᱱᱟᱹᱜ ᱠᱚ ᱟᱸᱡᱚᱢᱮᱫ ᱠᱟᱱᱟ, ᱩᱱᱠᱩ ᱦᱚᱸ ᱡᱚᱛᱚ ᱥᱚᱸᱜᱮ ᱛᱮ ᱦᱩᱭᱩᱜ ᱢᱮ, ᱟᱢ ᱜᱮ ᱟᱹᱭᱩᱨ ᱪᱟᱞᱟᱣ ᱵᱟᱱᱟᱣ ᱠᱚᱢᱮ, ᱢᱚᱱᱮ ᱚᱱᱛᱚᱨ ᱠᱚ ᱡᱷᱤᱡ ᱛᱟᱠᱚ ᱢᱮ, ᱡᱮᱢᱚᱱ ᱠᱚ ᱵᱩᱡᱷᱟᱹᱣ ᱫᱟᱲᱮᱭᱟᱜ ᱟᱨ ᱟᱢ ᱥᱩᱨ ᱨᱮᱠᱚ ᱦᱮᱡ ᱫᱟᱲᱮᱭᱟᱜ ᱛᱮ ᱟᱢᱟᱜ ᱜᱮ ᱢᱚᱦᱤᱢᱟ ᱦᱩᱭᱩᱜ ᱛᱟᱢᱟ᱾ ᱵᱟᱹᱠᱤᱭᱟᱜ ᱥᱚᱢᱚᱭ ᱟᱢᱟᱜ ᱛᱤᱨᱮᱧ ᱡᱤᱢᱟᱹᱭᱮᱫ ᱠᱟᱱᱟ᱾ ᱚᱠᱚᱭ ᱠᱚᱠᱚ ᱨᱩᱣᱟᱹ ᱦᱟᱹᱥᱩᱜ ᱠᱟᱱᱟ, ᱩᱱᱠᱩ ᱥᱚᱸᱜᱮ ᱛᱮ ᱦᱩᱭᱩᱜ ᱢᱮ ᱟᱨ ᱟᱢ ᱜᱮ ᱟᱹᱭᱩᱨ ᱠᱚᱢᱮ ᱟᱨ ᱜᱚᱲᱚ ᱠᱚᱢᱮ᱾ ᱱᱤᱭᱟᱹ ᱜᱮ ᱦᱩᱰᱤᱧ ᱠᱚᱭ ᱡᱚᱝ ᱩᱱᱤ ᱟᱢ ᱨᱮᱱ ᱮᱥᱠᱟᱨ ᱡᱟᱱᱟᱢ ᱦᱚᱯᱚᱱ ᱟᱨ ᱟᱞᱮ ᱨᱮᱱ ᱵᱟᱵᱟᱧᱪᱟᱣᱤᱡ ᱡᱤᱥᱩ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱱᱤᱭᱟᱹ ᱦᱟᱯᱛᱟ ᱨᱮᱭᱟᱜ ᱥᱟᱵᱟᱫ ᱯᱟᱴ ᱨᱮᱭᱟᱜ ᱵᱚᱦᱚᱜ ᱠᱟᱛᱷᱟ ᱫᱚ ᱠᱟᱱᱟ ᱥᱤᱱᱟᱭ ᱨᱮ ᱵᱚᱱᱫᱚᱵᱚᱥ᱾ ᱟᱨ ᱫᱤᱥᱟᱹ ᱠᱟᱹᱞᱤ ᱫᱚ ᱢᱮᱱᱟᱜᱼᱟ ᱮᱠᱥᱚᱰᱟᱥ 19 ᱨᱮᱭᱟᱜ 4 ᱠᱷᱚᱱ᱾ ᱟᱫᱚ ᱫᱮᱞᱟ ᱵᱚᱱ ᱯᱟᱲᱦᱟᱣᱟ ᱚᱸᱰᱮ ᱪᱮᱫ ᱮ ᱢᱮᱱᱮᱫ ᱠᱟᱱᱟ᱾ ᱱᱮᱸᱰᱮ ᱫᱚᱭ ᱢᱮᱱᱫᱟ, ᱟᱯᱮ ᱫᱚᱯᱮ ᱧᱮᱞ ᱟᱠᱟᱫᱟ ᱚᱠᱟᱴᱟᱜ ᱢᱤᱥᱨᱤ ᱠᱷᱚᱱ ᱪᱮᱠᱟ ᱠᱮᱫ ᱠᱚ ᱟᱨ ᱪᱮᱫ ᱞᱮᱠᱟ ᱯᱟᱡᱷᱟᱲ ᱯᱷᱟᱹᱠᱲᱟᱹᱜ ᱨᱮ ᱛᱩᱞ ᱠᱮᱫ ᱯᱮᱛᱮ ᱤᱧ ᱴᱷᱮᱱᱤᱧ ᱟᱹᱜᱩ ᱠᱮᱫ ᱯᱮᱭᱟ᱾ ᱟᱫᱚ ᱱᱚᱰᱮ ᱟᱹᱰᱤ ᱢᱚᱡᱽ ᱱᱚᱣᱟ ᱫᱤᱥᱟᱹ ᱠᱟᱹᱞᱤ ᱨᱮ ᱢᱮᱱᱮᱫ ᱠᱟᱱᱟ᱾ ᱟᱨ ᱱᱚᱰᱮ ᱟᱹᱰᱤ ᱢᱚᱡᱽ ᱢᱤᱫᱴᱮᱡ ᱠᱟᱹᱦᱱᱤ ᱠᱚ ᱮᱢ ᱠᱟᱫᱟ, ᱚᱠᱟᱴᱟᱜ ᱫᱚ ᱟᱵᱚ ᱟᱹᱰᱤ ᱢᱚᱡᱽ ᱵᱚᱱ ᱵᱩᱡᱷᱟᱹᱣ ᱫᱟᱲᱮᱭᱟᱜᱼᱟ ᱞᱟᱦᱟ ᱥᱮᱫ ᱱᱟᱦᱟᱜ ᱚᱠᱟᱴᱟᱜ ᱟᱵᱚ ᱵᱚᱱ ᱯᱟᱲᱦᱟᱣᱟ᱾ ᱱᱚᱰᱮ ᱢᱮᱱᱟᱜᱼᱟ ᱢᱤᱫᱴᱮᱡ ᱜᱷᱟᱨᱚᱸᱡᱽ ᱨᱮᱭᱟᱜ ᱵᱤᱥᱚᱭ ᱛᱮ᱾ ᱢᱤᱫᱴᱮᱡ ᱜᱷᱟᱨᱚᱸᱡᱽ ᱨᱮ ᱮᱭᱟᱭ ᱜᱚᱴᱮᱡ ᱜᱤᱫᱽᱨᱟᱹ ᱠᱚ ᱛᱟᱦᱮᱸ ᱞᱮᱱᱟ᱾ ᱟᱨ ᱩᱱᱠᱩᱣᱟᱜ ᱜᱷᱟᱨᱚᱸᱡᱽ ᱫᱚ ᱟᱹᱰᱤ ᱨᱮᱸᱜᱮᱡ ᱜᱷᱟᱨᱚᱸᱡᱽ ᱛᱟᱦᱮᱸ ᱞᱮᱱᱟ᱾ ᱟᱨ ᱩᱱᱠᱩ ᱢᱚᱫᱽᱫᱷᱮ ᱨᱮ ᱢᱤᱫ ᱫᱤᱱ ᱫᱚ ᱩᱱᱠᱩ ᱮᱭᱟᱭ ᱜᱚᱴᱮᱡ ᱜᱤᱫᱽᱨᱟᱹ ᱠᱷᱚᱱ ᱢᱤᱫᱴᱮᱡ ᱜᱤᱫᱽᱨᱟᱹᱣᱟᱜ ᱫᱚ ᱢᱤᱫᱴᱮᱱ ᱜᱷᱚᱴᱚᱱᱟ ᱦᱩᱭᱱᱟ᱾ ᱟᱫᱚ ᱚᱱᱟ ᱠᱷᱟᱹᱛᱤᱨ ᱛᱮ ᱩᱱᱤ ᱫᱚ ᱦᱟᱥᱯᱟᱛᱟᱞ ᱠᱚ ᱤᱫᱤ ᱠᱮᱫᱮᱭᱟ᱾ ᱟᱫᱚ ᱛᱤᱨᱮ ᱩᱱᱤ ᱚᱸᱰᱮ ᱠᱚ ᱤᱫᱤ ᱠᱮᱫᱮᱭᱟ, ᱩᱱᱤ ᱱᱟᱨᱥ ᱫᱚ ᱢᱤᱫᱴᱮᱡ ᱜᱤᱞᱟᱹᱥ ᱨᱮ ᱯᱮᱨᱮᱡ ᱜᱤᱞᱟᱹᱥ ᱛᱚᱣᱟ ᱩᱱᱤ ᱜᱤᱫᱽᱨᱟᱹᱭ ᱮᱢᱟᱣᱟᱫᱮᱭᱟ᱾ ᱟᱫᱚ ᱩᱱᱤ ᱜᱤᱫᱽᱨᱟᱹ ᱛᱤᱨᱮ ᱚᱱᱟ ᱛᱚᱣᱟᱭ ᱧᱮᱞ ᱠᱮᱫᱟ, ᱟᱫᱚ ᱩᱱᱤ ᱫᱚ ᱱᱚᱝᱠᱟᱭ ᱟᱹᱭᱠᱟᱹᱣ ᱠᱮᱫᱟ ᱡᱮ ᱤᱧ ᱫᱚᱧ ᱧᱩ ᱪᱟᱵᱟᱭᱟ᱾ ᱢᱮᱱᱠᱷᱟᱱ ᱩᱱᱤ ᱫᱚ ᱜᱷᱟᱨᱚᱸᱡᱽ ᱮ ᱫᱤᱥᱟᱹ ᱠᱮᱫᱟ ᱡᱮ ᱩᱱᱠᱩ ᱛᱤᱱᱟᱹᱜ ᱨᱮᱸᱜᱮᱡ ᱠᱚ ᱛᱟᱦᱮᱸ ᱠᱟᱱᱟ᱾ ᱟᱠᱚ ᱜᱷᱟᱨᱚᱸᱡᱽ ᱨᱮ ᱢᱤᱫ ᱜᱤᱞᱟᱹᱥ ᱛᱚᱣᱟ ᱜᱮ ᱯᱮ ᱯᱩᱱ ᱦᱚᱲ ᱠᱚ ᱧᱩᱭᱮᱫ ᱠᱟᱱ ᱛᱟᱦᱮᱱᱟ᱾ ᱟᱫᱚ ᱚᱱᱟ ᱫᱤᱥᱟᱹ ᱠᱟᱛᱮ ᱩᱱᱤ ᱜᱤᱫᱽᱨᱟᱹ ᱫᱚ ᱩᱱᱤ ᱱᱟᱨᱥ ᱮ ᱢᱮᱛᱟᱣᱟᱫᱮᱭᱟ, "ᱤᱧ ᱫᱚ ᱛᱤᱱᱟᱹᱜ ᱜᱟᱱ ᱛᱚᱣᱟᱧ ᱧᱩ ᱫᱟᱲᱮᱭᱟᱜᱼᱟ?" ᱟᱫᱚ ᱛᱤᱨᱮ ᱚᱱᱟ ᱠᱟᱛᱷᱟᱭ ᱟᱸᱡᱚᱢ ᱠᱮᱫ ᱠᱷᱟᱡ, ᱩᱱᱤ ᱱᱟᱨᱥ ᱫᱚ ᱟᱹᱰᱤ ᱨᱟᱜ ᱨᱟᱜ ᱮ ᱵᱩᱡᱷᱟᱹᱣ ᱠᱮᱫᱟ, ᱥᱮ ᱩᱱᱤᱭᱟᱜ ᱢᱮᱫ ᱫᱚ ᱨᱟᱜ ᱛᱮ ᱯᱮᱨᱮᱡ ᱮᱱ ᱛᱟᱭᱟ᱾ ᱟᱫᱚ ᱩᱱᱤ ᱜᱤᱫᱽᱨᱟᱹ ᱩᱱᱤᱭ ᱢᱮᱛᱟᱣᱟᱫᱮᱭᱟ, "ᱟᱢ ᱫᱚ ᱱᱚᱣᱟ ᱛᱚᱣᱟ ᱡᱚᱛᱚᱢ ᱧᱩ ᱪᱟᱵᱟ ᱫᱟᱲᱮᱭᱟᱜᱼᱟ᱾" ᱟᱫᱚ ᱱᱩᱭ ᱜᱤᱫᱽᱨᱟᱹ ᱫᱚ ᱩᱱᱠᱩ ᱤᱥᱨᱟᱭᱮᱞ ᱥᱚᱸᱜᱮ ᱛᱮᱠᱚ ᱛᱩᱞᱚᱱᱟᱣ ᱟᱠᱟᱫ ᱠᱚᱣᱟ᱾ ᱩᱱᱠᱩ ᱤᱥᱨᱟᱭᱮᱞ ᱦᱚᱸ ᱤᱥᱥᱚᱨ ᱵᱟᱵᱟ, ᱩᱱᱤ ᱫᱚ ᱩᱱᱠᱩ ᱢᱤᱥᱨᱤ ᱨᱮ ᱜᱩᱞᱟᱢ ᱠᱚ ᱛᱟᱦᱮᱸ ᱞᱮᱱᱟ ᱟᱨ ᱚᱸᱰᱮ ᱠᱷᱚᱱᱮ ᱪᱤᱠᱟ ᱠᱮᱫ ᱠᱚᱣᱟ, ᱵᱟᱧᱪᱟᱣ ᱠᱮᱫ ᱠᱚᱣᱟᱭ, ᱥᱮ ᱚᱸᱰᱮ ᱠᱷᱚᱡ ᱵᱟᱧᱪᱟᱣ ᱠᱟᱛᱮ ᱩᱱᱤ ᱫᱚ ᱚᱱᱟ ᱫᱤᱥᱚᱢ ᱠᱷᱚᱱᱮ ᱩᱰᱩᱠ ᱠᱮᱫ ᱠᱚᱣᱟ᱾ ᱟᱨ ᱛᱤᱨᱮ ᱩᱰᱩᱠ ᱠᱟᱛᱮ ᱫᱚ ᱩᱱᱤ ᱫᱚ ᱤᱥᱥᱚᱨ ᱵᱟᱵᱟ ᱫᱚ ᱟᱭᱟᱜ ᱫᱩᱞᱟᱹᱲᱮ ᱩᱫᱩᱜ ᱟᱫ ᱠᱚᱣᱟ ᱚᱸᱰᱮ᱾ ᱟᱨ ᱫᱩᱞᱟᱹᱲ ᱨᱮᱭᱟᱜ ᱠᱩᱧ ᱠᱷᱚᱡ ᱩᱱᱤ ᱫᱚ ᱢᱤᱫᱴᱮᱡ ᱩᱱᱠᱩ ᱪᱷᱟᱰᱟᱣ ᱨᱮᱭᱟᱜ ᱢᱤᱫᱴᱮᱡ ᱪᱤᱠᱟ ᱠᱮᱫᱟ, ᱵᱚᱱᱫᱚᱵᱚᱥ ᱠᱮᱫᱟᱭ᱾ ᱟᱫᱚ ᱱᱚᱰᱮ ᱫᱚ ᱤᱥᱥᱚᱨ ᱵᱟᱵᱟ ᱟᱭᱟᱜ ᱫᱩᱞᱟᱹᱲᱮ ᱩᱫᱩᱜ ᱟᱫ ᱠᱚᱣᱟ ᱩᱱᱠᱩ᱾ ᱟᱫᱚ ᱞᱟᱦᱟ ᱥᱮᱫ ᱱᱟᱦᱟᱜ ᱟᱨᱦᱚᱸ ᱵᱚᱱ ᱪᱮᱫᱟ, ᱢᱟᱦᱟᱥᱚᱭ ᱛᱟᱠᱚ ᱢᱮᱱᱟᱜ ᱠᱚᱣᱟ ᱩᱱᱠᱩ ᱴᱷᱮᱱ ᱠᱷᱚᱱ᱾ ᱟᱫᱚ ᱫᱮᱞᱟ ᱞᱟᱦᱟ ᱥᱮᱫ ᱵᱚᱱ ᱪᱟᱞᱟᱜᱼᱟ᱾ ᱨᱚᱵᱤᱵᱟᱨ ᱨᱮᱱᱟᱜ ᱯᱟᱴ ᱵᱚᱱ ᱧᱮᱞᱟ᱾ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱯᱟᱡᱷᱟᱲᱟᱜ ᱯᱷᱟᱹᱠᱲᱟᱹᱜ ᱨᱮ᱾ ᱟᱫᱚ ᱱᱚᱰᱮ ᱢᱤᱫᱴᱮᱡ ᱠᱩᱠᱞᱤ ᱢᱮᱱᱟᱜᱼᱟ ᱡᱮ ᱤᱥᱥᱚᱨ ᱵᱟᱵᱟ ᱫᱚ ᱟᱭᱟᱜ ᱥᱚᱢᱵᱚᱱᱫᱷ ᱫᱚ ᱪᱮᱫ ᱞᱮᱠᱟ ᱤᱥᱨᱟᱭᱮᱞ ᱥᱚᱸᱜᱮ ᱛᱮᱭ ᱵᱮᱱᱟᱣᱮᱫ ᱠᱟᱱᱟ? ᱟᱫᱚ ᱱᱚᱣᱟ ᱥᱚᱢᱚᱭ ᱢᱟᱱᱚᱛᱟᱱ ᱯᱟᱥᱴᱚᱨᱤᱧ ᱮᱢᱟᱭ ᱠᱟᱱᱟ, ᱟᱫᱚ ᱩᱱᱤ ᱱᱚᱰᱮᱭ ᱯᱩᱥᱴᱟᱹᱣ ᱵᱚᱱᱟ᱾ ᱱᱚᱣᱟ ᱦᱟᱯᱛᱟ ᱵᱚᱱ ᱪᱮᱫ ᱮᱫ ᱠᱟᱱ, ᱚᱱᱮ ᱵᱚᱱ ᱟᱸᱡᱚᱢ ᱠᱮᱫ ᱢᱤᱥᱨᱟ ᱡᱤᱢᱤᱭᱟ ᱦᱚᱛᱮᱛᱮ, ᱥᱟᱹᱱᱟᱹᱭ ᱨᱮ ᱵᱚᱱᱫᱚᱵᱚᱥ᱾ ᱟᱫᱚ ᱵᱚᱱ ᱧᱮᱞᱟ ᱪᱮᱫ ᱞᱮᱠᱟ ᱤᱥᱥᱚᱨ ᱫᱚ ᱢᱤᱥᱚᱨ ᱠᱷᱚᱱ ᱟᱡ ᱨᱮᱱ ᱦᱚᱲ ᱤᱥᱨᱟᱭᱮᱞᱤ ᱠᱚ ᱪᱤᱠᱟᱹᱣ ᱠᱟᱜ ᱠᱚᱣᱟ, ᱩᱰᱩᱠ ᱠᱮᱫ ᱠᱚᱣᱟᱭ᱾ ᱟᱫᱚ ᱚᱱᱟ ᱞᱟᱦᱟ ᱨᱮ ᱱᱚᱰᱮ ᱵᱟᱭᱵᱮᱞ ᱠᱷᱚᱱ ᱯᱟᱲᱦᱟᱣ ᱤᱧ ᱢᱮᱱᱮᱫ ᱠᱟᱱ, ᱱᱚᱰᱮ ᱢᱮᱱᱫᱟ ᱰᱤᱴᱳᱱᱚᱢᱤ 1 ᱨᱮᱭᱟᱜ 29 ᱠᱷᱚᱱᱤᱧ ᱯᱟᱲᱦᱟᱣᱮᱫ ᱠᱟᱱᱟ᱾ ᱱᱚᱝᱠᱟ ᱞᱮᱠᱟᱭ ᱢᱮᱱᱮᱫ ᱠᱟᱱᱟ, ᱠᱷᱟᱱᱤᱧ ᱢᱮᱛᱟᱫ ᱯᱮᱭᱟ, ᱟᱞᱚᱯᱮ ᱛᱚᱨᱟᱥᱚᱜᱼᱟ ᱟᱨ ᱟᱞᱚᱯᱮ ᱵᱚᱛᱚᱨ ᱟᱠᱚᱣᱟ᱾ ᱯᱨᱚᱵᱷᱩ ᱟᱯᱮ ᱤᱥᱥᱚᱨ, ᱚᱱᱮ ᱩᱱᱤ ᱟᱯᱮ ᱞᱟᱦᱟ ᱞᱟᱦᱟᱛᱮ ᱪᱟᱞᱟᱜ ᱠᱟᱱ, ᱩᱱᱤᱜᱮ ᱟᱯᱮ ᱞᱟᱹᱜᱤᱫ ᱮ ᱞᱟᱹᱲᱦᱟᱹᱭᱟ᱾ ᱢᱤᱥᱚᱨ ᱨᱮ ᱟᱯᱮ ᱢᱮᱫ ᱥᱟᱢᱟᱝ ᱨᱮ ᱪᱮᱫ ᱠᱚᱭ ᱪᱮᱠᱟ ᱞᱮᱫ, ᱚᱱᱟ ᱞᱮᱠᱟᱜᱮ᱾ ᱟᱨ ᱦᱟᱦᱟᱝᱠᱟᱨ ᱨᱮᱯᱮ ᱧᱮᱞ ᱠᱮᱫᱟ ᱪᱮᱫ ᱞᱮᱠᱟ ᱯᱨᱚᱵᱷᱩ ᱟᱯᱮ ᱤᱥᱥᱚᱨ ᱫᱚ ᱦᱚᱲ ᱟᱡ ᱨᱮᱱ ᱦᱚᱯᱚᱱᱮ ᱜᱷᱚᱲᱟᱭᱮ ᱞᱮᱠᱟᱜᱮ ᱟᱯᱮ ᱦᱚᱸᱭ ᱜᱷᱚᱲᱟ ᱟᱹᱜᱩ ᱟᱠᱟᱫ ᱯᱮᱭᱟ᱾ ᱚᱱᱟ ᱜᱚᱴᱟ ᱦᱚᱨ, ᱚᱱᱮ ᱚᱠᱟ ᱠᱚ ᱥᱮᱫ ᱛᱮᱯᱮ ᱫᱟᱬᱟ ᱟᱹᱜᱩ ᱟᱠᱟᱫ, ᱱᱚᱣᱟ ᱴᱷᱟᱹᱭ ᱛᱮ ᱟᱹᱣᱨᱤ ᱯᱮ ᱥᱮᱴᱮᱨᱚᱜ ᱦᱟᱹᱵᱤᱡ᱾ ᱟᱨ ᱢᱤᱫᱴᱮᱱ ᱱᱚᱰᱮᱧ ᱯᱟᱲᱦᱟᱣᱮᱫ ᱠᱟᱱᱟ, ᱚᱱᱟ ᱫᱚ ᱧᱟᱢᱚᱜ ᱠᱟᱱᱟ ᱮᱠᱥᱚᱰᱟᱥ 19 ᱨᱮᱭᱟᱜ 4, ᱚᱱᱮ ᱵᱚᱱ ᱟᱸᱡᱚᱢ ᱠᱮᱫᱟ ᱟᱸᱡᱚᱢ ᱫᱚ, ᱮᱱᱦᱚᱸᱧ ᱯᱟᱲᱦᱟᱣ ᱫᱚᱦᱲᱟᱭᱮᱫ ᱠᱟᱱᱟ᱾ ᱱᱚᱰᱮ ᱢᱮᱱᱫᱟ ᱱᱚᱝᱠᱟ ᱞᱮᱠᱟ, ᱟᱯᱮ ᱫᱚᱯᱮ ᱧᱮᱞ ᱟᱠᱟᱫᱟ ᱚᱠᱟᱴᱟᱜ ᱢᱤᱥᱨᱤ ᱠᱚᱧ ᱪᱮᱠᱟ ᱠᱮᱫ ᱠᱚ, ᱟᱨ ᱪᱮᱫ ᱞᱮᱠᱟ ᱯᱟᱡᱷᱟᱲ ᱯᱷᱟᱹᱠᱬᱟᱹᱜ ᱨᱮ ᱛᱩᱞ ᱠᱮᱫ ᱯᱮᱛᱮ ᱤᱧ ᱴᱷᱮᱱᱤᱧ ᱟᱹᱜᱩ ᱠᱮᱫ ᱯᱮ᱾ ᱱᱟᱥᱮᱭᱟᱜ ᱞᱟᱦᱟᱧ ᱯᱟᱲᱦᱟᱣ ᱫᱟ ᱟᱨᱦᱚᱸ᱾ ᱱᱤᱛ ᱮᱸᱰᱮᱠᱷᱟᱱ ᱤᱧᱟᱹᱜ ᱟᱲᱟᱝ ᱟᱸᱡᱚᱢ ᱛᱮᱦᱚᱸ ᱯᱮ ᱟᱸᱡᱚᱢ ᱞᱮᱛᱤᱧ ᱟᱨ ᱤᱧᱟᱹᱜ ᱵᱚᱱᱫᱚᱵᱚᱥ ᱯᱮ ᱫᱚᱦᱚ ᱞᱮᱠᱷᱟᱱ, ᱮᱸᱰᱮᱠᱷᱟᱱ ᱥᱟᱱᱟᱢ ᱡᱟᱹᱛ ᱠᱚ ᱢᱚᱫᱽ ᱠᱷᱚᱱ ᱤᱧ ᱨᱮᱱ ᱱᱤᱡ ᱟᱹᱭᱫᱟᱹᱨᱤ ᱯᱮ ᱛᱟᱦᱮᱸ ᱠᱟᱱ ᱛᱟᱦᱮᱱᱟ᱾ ᱮᱱᱛᱮ ᱜᱚᱴᱟ ᱫᱷᱟᱹᱨᱛᱤ ᱫᱚ ᱤᱧᱟᱹᱜ ᱠᱟᱱ ᱜᱮᱭᱟ᱾ ᱟᱯᱮ ᱫᱚ ᱱᱟᱭᱠᱮ ᱠᱚ ᱨᱮᱭᱟᱜ ᱢᱤᱫᱴᱮᱡ ᱨᱟᱡᱚᱥᱴᱤ ᱟᱨ ᱢᱤᱫᱴᱮᱡ ᱥᱚᱱᱚᱛ ᱡᱟᱹᱛ ᱯᱮ ᱦᱩᱭᱩᱜᱼᱟ᱾ ᱱᱚᱜᱼᱚᱭ ᱱᱚᱣᱟ ᱠᱚ ᱠᱟᱛᱷᱟ ᱜᱮ ᱤᱥᱨᱟᱭᱮᱞ ᱦᱚᱯᱚᱱ ᱠᱚᱢ ᱜᱟᱞᱢᱟᱨᱟᱣ ᱠᱚᱣᱟ᱾ ᱱᱚᱰᱮ ᱵᱚᱱ ᱧᱮᱞᱮᱫ ᱠᱟᱱ ᱤᱥᱥᱚᱨ ᱪᱮᱫ ᱞᱮᱠᱟᱛᱮ ᱟᱹᱰᱤ ᱦᱟᱦᱟᱲᱟ ᱠᱟᱹᱢᱤ ᱥᱚᱫᱚᱨᱮᱫ ᱠᱟᱱ ᱤᱥᱨᱟᱭᱮᱞ ᱠᱚᱣᱟᱜ ᱡᱤᱭᱚᱱ ᱨᱮ᱾ ᱤᱥᱨᱟᱭᱮᱞ ᱠᱚ ᱚᱱᱮ ᱜᱩᱞᱟᱢ ᱞᱮᱠᱟ ᱠᱚ ᱠᱷᱟᱴᱟᱜ ᱠᱟᱱ ᱛᱟᱦᱮᱱ ᱢᱤᱥᱨᱚ ᱫᱤᱥᱚᱢ ᱨᱮ, ᱢᱮᱱᱠᱷᱟᱱ ᱤᱥᱥᱚᱨ ᱫᱚ ᱟᱭᱟᱜ ᱫᱩᱞᱟᱹᱲ ᱥᱚᱫᱚᱨᱮᱫ ᱠᱟᱱᱟ ᱩᱱᱠᱩ ᱨᱮ, ᱟᱨ ᱚᱸᱰᱮ ᱠᱷᱚᱱ ᱪᱤᱠᱟᱹᱭᱮᱫ ᱠᱚᱣᱟᱭ? ᱩᱰᱩᱠ ᱟᱹᱜᱩᱭᱮᱫ ᱠᱚᱣᱟᱭ᱾ ᱱᱚᱰᱮ ᱵᱚᱱ ᱯᱟᱲᱦᱟᱣ ᱟᱸᱡᱚᱢ ᱠᱮᱫᱟ, ᱯᱟᱡᱷᱟᱲ ᱯᱷᱟᱹᱠᱬᱟᱹᱜ ᱨᱮ ᱛᱩᱞ ᱠᱟᱛᱮ ᱮ ᱩᱰᱩᱠ ᱟᱹᱜᱩ ᱟᱠᱟᱫ ᱠᱚᱣᱟ᱾ ᱧᱮᱞ ᱠᱟᱜ ᱠᱚᱜᱮᱭᱟ ᱵᱚᱱ ᱯᱟᱡᱷᱟᱲ ᱠᱚ, ᱦᱮᱸ ᱥᱮ ᱵᱟᱝ? ᱯᱟᱡᱷᱟᱲ ᱟᱹᱰᱤ ᱪᱚᱴ ᱠᱚ ᱩᱰᱟᱹᱜᱼᱟ, ᱟᱨ ᱩᱱᱠᱩᱣᱟᱜ ᱱᱚᱡᱚᱨ ᱦᱚᱸ ᱟᱹᱰᱤ ᱟᱹᱰᱤ ᱛᱟᱹᱯᱤᱥ ᱜᱮᱭᱟ᱾ ᱟᱹᱰᱤ ᱪᱚᱴ ᱠᱷᱚᱱ ᱞᱟᱛᱟᱨ ᱨᱮ ᱠᱟᱹᱴᱤᱡ ᱠᱷᱚᱱ ᱠᱟᱹᱴᱤᱡ ᱡᱤᱱᱤᱥ ᱦᱚᱸᱠᱚ ᱪᱤᱠᱟᱹ ᱫᱟᱲᱮᱭᱟᱜᱼᱟ, ᱧᱮᱞ ᱧᱟᱢ ᱫᱟᱲᱮᱭᱟᱜᱼᱟ᱾ ᱟᱨ ᱤᱥᱥᱚᱨ ᱦᱚᱸ ᱚᱱᱠᱟᱜᱮ ᱟᱡ ᱨᱮᱱ ᱦᱚᱲ ᱠᱚ ᱚᱱᱮ ᱟᱭᱟᱜ ᱱᱚᱡᱚᱨ ᱛᱮ ᱪᱤᱠᱟᱹᱭᱮᱫ ᱠᱚᱣᱟ, ᱧᱮᱞ ᱧᱟᱢᱮᱫ ᱠᱚᱣᱟ ᱥᱟᱱᱟᱢ ᱚᱠᱛᱮ ᱨᱮ, ᱫᱩᱠ ᱨᱮᱦᱚᱸ, ᱛᱟᱠᱞᱤᱯ ᱨᱮᱦᱚᱸ᱾ ᱟᱨ ᱢᱤᱥᱨᱚ ᱫᱤᱥᱚᱢ ᱨᱮᱠᱚ ᱛᱟᱦᱮᱸ ᱠᱟᱱ ᱨᱮ ᱱᱩᱠᱩ ᱤᱥᱨᱟᱭᱮᱞ ᱫᱚ ᱜᱩᱞᱟᱢ ᱠᱚ ᱠᱷᱟᱴᱟᱜ ᱠᱟᱱ ᱛᱟᱦᱮᱸ ᱠᱟᱱᱟ, ᱟᱨ ᱩᱱᱠᱩᱣᱟᱜ ᱫᱩᱠ ᱠᱚᱫᱚ ᱩᱱᱤ ᱪᱤᱠᱟᱹ ᱟᱠᱟᱫ, ᱤᱥᱚᱨ ᱫᱚ ᱥᱮᱨᱢᱟ ᱠᱷᱚᱱᱮ ᱧᱮᱞ ᱟᱠᱟᱫᱟᱭ᱾ ᱡᱮᱞᱮᱠᱟ ᱯᱟᱡᱷᱟᱲ ᱫᱚ ᱪᱚᱴ ᱨᱮ ᱛᱟᱦᱮᱱ ᱨᱮᱦᱚᱸ ᱞᱟᱛᱟᱨ ᱩᱛᱟᱹᱨ ᱫᱷᱟᱹᱨᱛᱤ ᱨᱮᱭᱟᱜ ᱠᱟᱹᱴᱤᱡ ᱠᱷᱚᱱ ᱠᱟᱹᱴᱤᱡ ᱡᱤᱱᱤᱥ ᱪᱤᱠᱟᱹᱭ ᱧᱮᱞ ᱧᱟᱢᱟᱭ, ᱚᱱᱠᱟᱜᱮ ᱤᱥᱚᱨ ᱦᱚᱸ ᱪᱚᱴ ᱥᱮᱨᱢᱟ ᱠᱷᱚᱱ ᱤᱥᱨᱟᱭᱮᱞᱤ ᱠᱚ ᱚᱱᱮ ᱜᱩᱞᱟᱢ ᱨᱮᱠᱚ ᱛᱟᱦᱮᱸ ᱠᱟᱱ ᱢᱤᱥᱨᱚ ᱫᱤᱥᱚᱢ ᱨᱮ ᱚᱸᱰᱮ ᱠᱚ ᱠᱷᱟᱴᱟᱜ ᱠᱟᱱ ᱛᱟᱦᱮᱸᱱ, ᱩᱱᱠᱩᱣᱟᱜ ᱫᱩᱠ ᱦᱟᱨᱠᱮᱛ ᱥᱟᱥᱮᱛ, ᱩᱱᱠᱩᱣᱟᱜ ᱨᱟᱜ ᱠᱚ ᱪᱤᱠᱟᱹ ᱠᱟᱜᱼᱟᱭ, ᱧᱮᱞ ᱠᱟᱜᱼᱟᱭ᱾ ᱚᱱᱟ ᱤᱭᱟᱹᱛᱮ ᱱᱚᱰᱮ ᱢᱮᱱᱫᱟ, ᱯᱟᱡᱷᱟᱲ ᱯᱷᱟᱹᱠᱬᱟᱹᱜ ᱨᱮ ᱛᱩᱞ ᱠᱟᱛᱮ ᱩᱱᱠᱩ ᱫᱚ ᱪᱤᱠᱟᱹ ᱠᱟᱜᱼᱟᱭ, ᱚᱸᱰᱮ ᱠᱷᱚᱱ ᱩᱰᱩᱠ ᱠᱟᱜ ᱠᱚᱣᱟᱭ᱾ ᱢᱮᱱᱫᱟ ᱱᱚᱰᱮ ᱱᱚᱝᱠᱟ ᱞᱮᱠᱟ, ᱛᱤᱱᱨᱮ ᱢᱤᱥᱨᱚ ᱨᱮᱠᱚ ᱛᱟᱦᱮᱸ ᱠᱟᱱ ᱱᱩᱠᱩ ᱤᱥᱨᱟᱭᱮᱞᱤ, ᱚᱠᱚᱭ ᱫᱚᱵᱚᱱ ᱢᱮᱱ ᱠᱮ ᱢᱤᱫᱴᱮᱱ ᱵᱟᱪᱷᱟᱣ ᱡᱟᱹᱛ, ᱩᱱᱠᱩ ᱫᱚ ᱪᱮᱫ ᱠᱚ ᱪᱤᱠᱟᱹ ᱠᱟᱜᱼᱟ? ᱤᱥᱚᱨ ᱠᱷᱚᱱ ᱠᱚ ᱯᱷᱟᱨᱟᱠ ᱞᱮᱱᱟ, ᱮᱴᱟᱜ ᱫᱮᱣᱟ ᱥᱮᱣᱟ ᱨᱮᱠᱚ ᱛᱟᱦᱮᱸ ᱠᱟᱱᱟ, ᱢᱩᱨᱦᱩᱫ ᱫᱮᱣᱟ ᱥᱮᱣᱟ ᱨᱮᱠᱚ ᱛᱟᱦᱮᱸ ᱠᱟᱱᱟ ᱟᱹᱰᱤ ᱟᱭᱢᱟ ᱵᱚᱪᱷᱚᱨ᱾ ᱤᱱᱟᱹ ᱠᱟᱛᱮ ᱩᱱᱠᱩᱣᱟᱜ ᱚᱠᱟᱴᱟᱜ ᱵᱟᱰᱟᱭ ᱛᱟᱦᱮᱸ ᱠᱟᱱᱟ ᱤᱥᱚᱨ ᱵᱟᱵᱚᱛ ᱨᱮ, ᱚᱱᱟ ᱫᱚ ᱩᱱᱠᱩᱣᱟᱜ ᱢᱚᱱ ᱠᱷᱚᱱ ᱫᱚ ᱪᱤᱠᱟᱹᱣ ᱠᱟᱱ ᱛᱟᱦᱮᱱᱟ? ᱪᱟᱵᱟ ᱴᱷᱤᱠ ᱠᱟᱱ ᱛᱟᱦᱮᱸ ᱠᱟᱱᱟ᱾ ᱢᱮᱛᱟᱜ ᱢᱮ, ᱤᱬᱤᱡ ᱠᱟᱱ ᱛᱟᱦᱮᱸ ᱚᱱᱟ ᱢᱟᱨᱥᱟᱞ ᱫᱚ, ᱚᱠᱟᱴᱟᱜ ᱢᱟᱨᱥᱟᱞ ᱩᱱᱠᱩ ᱧᱟᱢ ᱟᱠᱟᱫ ᱛᱟᱦᱮᱸ ᱠᱟᱱ, ᱤᱥᱚᱨ ᱨᱮᱭᱟᱜ ᱵᱟᱰᱟᱭ ᱛᱮᱫ ᱚᱠᱟᱴᱟᱜ ᱩᱱᱠᱩ ᱛᱟᱦᱮᱸ ᱠᱟᱱ, ᱚᱱᱟ ᱢᱟᱨᱥᱟᱞ ᱫᱚ ᱪᱤᱠᱟᱹᱣ ᱠᱟᱱᱟ? ᱤᱬᱤᱡ ᱴᱷᱤᱠ ᱠᱟᱱ ᱛᱟᱦᱮᱸ ᱠᱟᱱᱟ᱾ ᱤᱱᱟᱹ ᱠᱟᱛᱮ ᱤᱥᱚᱨᱟᱜ ᱢᱮᱱ ᱡᱚᱝ ᱚᱠᱟᱴᱟᱜ ᱛᱟᱦᱮᱸ ᱠᱟᱱ ᱩᱱᱠᱩᱣᱟᱜ ᱡᱤᱭᱚᱱ ᱨᱮ ᱥᱮ ᱩᱱᱠᱩ ᱞᱟᱹᱜᱤᱫ, ᱚᱱᱟ ᱦᱚᱸ ᱩᱱᱠᱩ ᱫᱚᱠᱚ ᱪᱤᱠᱟᱹᱣ ᱟᱠᱟᱫ ᱛᱟᱦᱮᱸ, ᱚᱱᱟ ᱠᱚ ᱦᱤᱲᱤᱧ ᱟᱠᱟᱫ ᱛᱟᱦᱮᱱᱟ᱾ ᱤᱱᱟᱹ ᱠᱟᱛᱮ ᱤᱥᱚᱨᱟᱜ ᱵᱷᱟᱹᱜᱤ ᱛᱮᱫ, ᱵᱷᱟᱹᱞᱟᱹᱭ ᱛᱮᱫ, ᱚᱱᱟ ᱦᱚᱸᱠᱚ ᱪᱤᱠᱟᱹᱣ ᱟᱠᱟᱫ, ᱦᱤᱲᱤᱧ ᱟᱠᱟᱫ ᱛᱟᱦᱮᱱᱟ᱾ ᱱᱚᱝᱠᱟᱭ ᱢᱮᱱᱮᱫ ᱠᱟᱱᱟ᱾ ᱤᱱᱟᱹ ᱠᱟᱛᱮ ᱵᱚᱱ ᱧᱮᱞᱮᱫ ᱠᱟᱱᱟ ᱱᱚᱰᱮ, ᱤᱥᱚᱨ ᱫᱚ ᱠᱷᱚᱡᱚᱜ ᱠᱟᱱᱟ ᱩᱱᱠᱩ ᱪᱤᱠᱟ ᱠᱚ, ᱩᱱᱠᱩ ᱟᱭᱟᱜ ᱫᱩᱞᱟᱹᱲ ᱮ ᱥᱚᱫᱚᱨ ᱟᱠᱚ ᱟᱨ ᱚᱱᱟ ᱢᱩᱥᱠᱤᱞ ᱡᱟᱭᱜᱟ ᱠᱷᱚᱡ, ᱚᱱᱟ ᱜᱩᱞᱟᱢ ᱠᱷᱚᱡ ᱱᱩᱠᱩ ᱪᱤᱠᱟ ᱠᱚ ᱩᱰᱩᱠ ᱠᱚᱣᱟ᱾ ᱟᱨ ᱚᱱᱟᱛᱮ ᱤᱥᱚᱨ ᱪᱮᱫ ᱠᱟᱱ, ᱟᱭᱟᱜ ᱢᱤᱫᱴᱮᱱ ᱥᱟᱹᱨᱤ ᱫᱩᱞᱟᱹᱲ ᱩᱱᱠᱩᱣᱟᱜ ᱡᱤᱭᱚᱱ ᱨᱮ ᱩᱫᱩᱜ ᱮ ᱢᱮᱱᱮᱫ ᱠᱟᱱ᱾ ᱟᱨ ᱚᱱᱟ ᱛᱮᱵᱚᱱ ᱧᱮᱞᱮᱫ ᱠᱟᱱ, ᱱᱚᱰᱮ ᱵᱚᱱ ᱯᱟᱲᱦᱟᱣ ᱠᱮᱫ ᱞᱮᱠᱟ, ᱚᱱᱮ ᱯᱟᱡᱷᱟᱲ ᱯᱷᱟᱹᱠᱬᱟᱹᱜ ᱨᱮ ᱛᱩᱞ ᱠᱟᱛᱮ ᱪᱤᱠᱟ ᱠᱚ ᱩᱱᱠᱩ ᱫᱚ ᱩᱰᱩᱠ ᱠᱟᱜ ᱠᱚᱣᱟ᱾ ᱟᱭᱟᱜ ᱫᱩᱞᱟᱹᱲ ᱥᱮ ᱟᱭᱟᱜ ᱠᱟᱹᱢᱤ ᱫᱚ ᱯᱟᱡᱷᱟᱲ ᱥᱚᱸᱜᱮ ᱪᱤᱠᱟᱹᱜ ᱠᱟᱱᱟ, ᱱᱚᱰᱮ ᱫᱚ ᱡᱩᱨᱤᱭᱮᱫ ᱠᱟᱱᱟᱭ᱾ ᱚᱱᱮ ᱢᱤᱫ ᱜᱷᱟᱹᱲᱤ ᱞᱟᱦᱟᱧ ᱨᱚᱲ ᱠᱮᱫ ᱞᱮᱠᱟ, ᱤᱥᱚᱨ ᱫᱚ ᱪᱚᱴ ᱥᱮᱨᱢᱟ ᱠᱷᱚᱱ ᱱᱚᱣᱟ ᱫᱷᱟᱹᱨᱛᱤ ᱨᱮ ᱢᱟᱱᱣᱟ ᱠᱚ ᱛᱟᱦᱮᱱ, ᱩᱱᱠᱩ ᱪᱤᱠᱟᱹ ᱠᱚ ᱧᱮᱞ ᱧᱟᱢᱮᱫ ᱠᱚᱣᱟᱭ᱾ ᱡᱮᱞᱮᱠᱟ ᱯᱟᱡᱷᱟᱲ ᱟᱹᱰᱤ ᱪᱚᱴ ᱨᱮ ᱩᱰᱟᱹᱜ ᱨᱮᱦᱚᱸ, ᱚᱛ ᱨᱮ ᱱᱚᱣᱟ ᱫᱷᱟᱹᱨᱛᱤ ᱨᱮ ᱠᱟᱹᱴᱤᱡ ᱠᱷᱚᱱ ᱠᱟᱹᱴᱤᱡ ᱡᱤᱱᱤᱥ ᱪᱤᱠᱟᱹ ᱫᱟᱲᱮᱭᱟᱜᱼᱟ, ᱧᱮᱞ ᱧᱟᱢ ᱫᱟᱲᱮᱭᱟᱜᱼᱟ᱾ ᱤᱱᱟᱹ ᱢᱚᱛᱚ ᱫᱚ ᱵᱟᱝ, ᱞᱟᱦᱟ ᱥᱮᱫ ᱵᱚᱱ ᱯᱟᱲᱦᱟᱣ ᱠᱷᱟᱡ ᱢᱮᱱᱮᱫ ᱠᱟᱱᱟ, ᱤᱥᱚᱨ ᱫᱚᱭ ᱵᱟᱰᱟᱭ ᱠᱟᱱ ᱛᱟᱦᱮᱱᱟ ᱩᱱᱠᱩ ᱤᱥᱨᱟᱭᱮᱞ ᱠᱚᱣᱟᱜ ᱠᱚᱢᱡᱳᱨ ᱛᱮᱫ ᱥᱮ ᱩᱱᱠᱩᱣᱟᱜ ᱱᱤᱡᱚᱨ ᱛᱮᱫ, ᱚᱠᱟ ᱴᱷᱮᱡ ᱪᱮᱫ ᱠᱚ ᱵᱷᱩᱞᱮᱫ ᱠᱟᱱᱟ, ᱪᱮᱫ ᱠᱚ ᱪᱤᱠᱟᱹᱭᱮᱫ ᱠᱟᱱᱟ, ᱩᱱᱠᱩᱣᱟᱜ ᱱᱤᱡᱮᱨ ᱦᱚᱛᱮ ᱛᱮ ᱥᱟᱱᱟᱢ ᱤᱥᱚᱨ ᱫᱚᱭ ᱵᱟᱰᱟᱭ ᱠᱟᱱ ᱛᱟᱦᱮᱱᱟ᱾ ᱟᱨ ᱚᱱᱟ ᱤᱭᱟᱹ ᱛᱮᱜᱮ ᱱᱩᱭ ᱫᱚ ᱯᱟᱡᱷᱟᱲ ᱥᱚᱸᱜᱮ ᱟᱭᱟᱜ ᱠᱟᱹᱢᱤ ᱠᱚᱫᱚ ᱪᱤᱠᱟᱹᱜ ᱠᱟᱱᱟ, ᱡᱩᱨᱤᱭᱮᱫ ᱠᱟᱱᱟ ᱱᱚᱰᱮ ᱥᱚᱥᱛᱚᱨ ᱨᱮ᱾ ᱡᱮᱢᱚᱱ ᱢᱟᱱᱣᱟ ᱠᱚ ᱟᱵᱚ ᱵᱚᱱ ᱵᱩᱡᱷᱟᱹᱣ ᱫᱟᱲᱮᱭᱟᱜ ᱤᱥᱚᱨᱟᱜ ᱠᱟᱹᱢᱤ ᱫᱚ ᱪᱮᱫ ᱞᱮᱠᱟ ᱢᱮᱱᱮᱫ ᱠᱟᱱᱟ᱾ ᱱᱚᱰᱮ ᱯᱟᱡᱷᱟᱲᱟᱜ ᱡᱩᱫᱤ ᱵᱚᱱ ᱵᱟᱰᱟᱭ ᱠᱷᱟᱡ, ᱵᱚᱱ ᱯᱟᱲᱦᱟᱣ ᱠᱟᱜ ᱠᱷᱟᱡ ᱵᱚᱱ ᱵᱟᱰᱟᱭᱟ, ᱠᱟᱹᱴᱤᱡ ᱦᱚᱯᱚᱱ ᱡᱩᱫᱤ ᱯᱟᱡᱷᱟᱲᱮ ᱛᱟᱦᱮᱱ ᱠᱷᱟᱡ, ᱩᱱᱤ ᱩᱰᱟᱹᱜ ᱪᱮᱫ ᱞᱮᱠᱟᱛᱮ ᱪᱮᱫ ᱮᱭᱟ? ᱪᱚᱴ ᱵᱩᱨᱩ ᱨᱮ ᱡᱩᱫᱤ ᱚᱸᱰᱮ ᱛᱩᱠᱟᱹᱣ ᱠᱟᱜ ᱠᱷᱟᱡ, ᱩᱱᱤ ᱦᱚᱯᱚᱱ ᱨᱮ ᱦᱩᱭ ᱞᱮᱱ ᱠᱷᱟᱡ, ᱩᱱᱤ ᱫᱚ ᱪᱮᱫ ᱞᱮᱠᱟ ᱩᱰᱟᱹᱜ ᱪᱮᱫ ᱮᱭᱟ? ᱦᱮᱸ, ᱩᱱᱤ ᱫᱚ ᱚᱸᱰᱮ ᱠᱷᱚᱡ ᱪᱤᱠᱟᱹᱭ, ᱟᱲᱟᱜ ᱜᱚᱫ ᱠᱟᱭᱟᱭ᱾ ᱟᱨ ᱩᱱᱤ ᱯᱟᱡᱷᱟᱲ ᱮᱸᱜᱟ ᱫᱚ ᱪᱤᱠᱟ? ᱩᱰᱟᱹᱜ ᱟᱭ ᱞᱟᱛᱟᱨ ᱫᱷᱟᱹᱵᱤᱡ, ᱵᱟᱭ ᱧᱩᱨᱦᱟᱹ ᱦᱚᱪᱚᱣᱟᱭᱟ, ᱵᱚᱪᱚᱝ ᱟᱨᱦᱚᱸ ᱥᱤᱯᱤᱧ ᱫᱟᱨᱟᱢᱮᱭᱟᱭ, ᱟᱨᱦᱚᱸᱭ ᱨᱟᱠᱟᱵᱮᱭᱟ, ᱤᱱᱟᱹ ᱠᱷᱟᱱ ᱟᱨ ᱪᱚᱴ ᱠᱷᱚᱱ ᱪᱤᱠᱟᱹᱭᱟ? ᱟᱲᱟᱜ ᱜᱚᱫ ᱠᱟᱭᱟᱭ᱾ ᱚᱱᱮ ᱚᱱᱠᱟᱛᱮ ᱩᱱᱠᱤᱱ ᱯᱟᱡᱷᱟᱲ ᱵᱟᱱᱟᱨ ᱡᱩᱨᱤᱯᱟᱹᱨᱤ ᱪᱤᱠᱟᱹᱭᱟ ᱠᱤᱱ, ᱩᱱᱤ ᱦᱚᱯᱚᱱ ᱠᱤᱱ ᱪᱮᱫ ᱮᱭᱟ, ᱵᱟᱹᱠᱤᱱ ᱵᱟᱡᱟᱣ ᱦᱚᱪᱚᱭᱟ, ᱵᱟᱹᱠᱤᱱ ᱧᱩᱨᱦᱟᱹ ᱦᱚᱪᱚᱭᱟ, ᱢᱮᱱᱠᱷᱟᱱ ᱠᱤᱱ ᱪᱮᱫ ᱮᱭᱟ᱾ ᱟᱫᱚ ᱟᱹᱰᱤ ᱦᱟᱦᱟᱲᱟ ᱜᱮᱭᱟ ᱱᱚᱣᱟ ᱯᱟᱡᱷᱟᱲᱟᱜ ᱵᱚᱱ ᱯᱟᱲᱦᱟᱣ ᱞᱮᱠᱷᱟᱡ, ᱢᱮᱱᱠᱷᱟᱱ ᱤᱥᱚᱨ ᱵᱟᱵᱟ ᱱᱚᱰᱮ ᱫᱚ ᱪᱤᱠᱟᱹᱜ ᱠᱟᱱᱟ? ᱟᱡ ᱱᱚᱰᱮ ᱫᱚᱭ ᱥᱚᱫᱚᱨᱚᱜ ᱠᱟᱱᱟ ᱢᱤᱫᱴᱮᱱ ᱯᱟᱡᱷᱟᱲ ᱞᱮᱠᱟ᱾ ᱚᱱᱮ ᱯᱷᱟᱹᱠᱲᱟᱹᱜ ᱨᱮ ᱯᱟᱡᱷᱟᱲ ᱫᱚ ᱟᱡ ᱦᱚᱯᱚᱱᱮ ᱪᱤᱠᱟᱹᱭ? ᱨᱟᱠᱟᱵᱮ ᱟᱨ ᱩᱰᱟᱹᱣ ᱪᱮᱫ ᱟᱭ᱾ ᱚᱱᱮ ᱚᱱᱠᱟ ᱞᱮᱠᱟᱛᱮ ᱤᱥᱚᱨ ᱫᱚ ᱟᱡ ᱢᱤᱫᱴᱮᱱ ᱯᱟᱡᱷᱟᱲ ᱞᱮᱠᱟ ᱢᱮᱱᱮᱫ ᱠᱟᱱᱟᱭ, ᱩᱱᱠᱩ ᱤᱥᱨᱟᱭᱮᱞ ᱫᱚ ᱪᱤᱠᱟᱹ ᱟᱠᱟᱫ ᱠᱚᱣᱟᱭ? ᱚᱱᱟ ᱢᱤᱥᱚᱨ ᱠᱷᱚᱱ ᱪᱤᱠᱟᱹ ᱟᱠᱟᱫ? ᱩᱰᱩᱠ ᱟᱠᱟᱫ ᱠᱚᱣᱟᱭ᱾ ᱢᱮᱱᱫᱟ ᱞᱟᱦᱟ ᱥᱮᱫ ᱱᱚᱰᱮ ᱱᱚᱣᱟ ᱫᱩᱞᱟᱹᱲ ᱜᱮ ᱩᱫᱩᱜ ᱮᱫ ᱠᱟᱱᱟ ᱤᱥᱚᱨᱟᱜ ᱫᱚ᱾ ᱛᱤᱱᱨᱮ ᱪᱷᱟᱰᱟᱣ ᱤᱫᱤ ᱠᱟᱱᱟ ᱜᱩᱞᱟᱢ ᱠᱷᱚᱱ ᱤᱥᱨᱟᱭᱮᱞᱤ, ᱱᱚᱣᱟ ᱫᱚ ᱤᱥᱚᱨ ᱫᱚ ᱟᱭᱟᱜ ᱫᱩᱞᱟᱹᱲ ᱜᱮ ᱱᱚᱰᱮ ᱟᱡ ᱨᱮᱱ ᱦᱚᱲ ᱠᱚ ᱪᱮᱛᱟᱱ ᱨᱮ᱾ ᱟᱨ ᱱᱚᱰᱮ ᱚᱸᱰᱮ ᱵᱚᱱ ᱜᱟᱞᱢᱟᱨᱟᱜ ᱠᱟᱱ ᱯᱟᱡᱷᱟᱲ ᱪᱮᱫ ᱞᱮᱠᱟᱭ ᱠᱟᱹᱢᱤᱭᱮᱫ ᱠᱟᱱᱟ ᱟᱡ ᱨᱮᱱ ᱦᱚᱯᱚᱱ ᱞᱟᱹᱜᱤᱫ, ᱩᱱᱤ ᱫᱚ ᱟᱹᱰᱤ ᱫᱩᱞᱟᱹᱲ ᱥᱟᱞᱟᱜ ᱪᱮᱫ ᱮᱭᱟ, ᱩᱱᱤ ᱫᱚ ᱧᱩᱨᱩᱜ ᱠᱷᱚᱱ ᱵᱟᱧᱪᱟᱣ ᱮᱭᱟ, ᱢᱮᱱᱠᱷᱟᱱ ᱮᱱ ᱨᱮᱦᱚᱸ ᱪᱤᱠᱟᱹᱭᱟ? ᱵᱟᱨ ᱵᱟᱨᱮ ᱪᱮᱫ ᱮᱭᱟ᱾ ᱚᱱᱠᱟ ᱜᱮ ᱤᱥᱨᱟᱭᱮᱞ ᱠᱚ ᱛᱤᱱᱟᱹᱜ ᱠᱚ ᱵᱷᱩᱞᱮᱫ ᱠᱟᱱ ᱛᱟᱦᱮᱸᱱᱟ, ᱤᱥᱚᱨ ᱫᱚ ᱵᱟᱭ ᱟᱲᱟᱜ ᱜᱤᱰᱤ ᱞᱮᱫ ᱠᱚᱣᱟ᱾ ᱵᱤᱪᱠᱚᱢ ᱵᱷᱩᱞᱮᱫ ᱠᱟᱱ ᱨᱮᱦᱚᱸ ᱩᱱᱤ ᱫᱚ ᱟᱨᱦᱚᱸ ᱟᱭᱟᱜ ᱫᱩᱞᱟᱹᱲ ᱥᱚᱫᱚᱨᱮᱫ ᱠᱟᱱᱟ ᱟᱨ ᱩᱰᱩᱠᱮᱫ ᱠᱚᱣᱟ᱾ ᱟᱫᱚ ᱵᱚᱱ ᱧᱮᱞ ᱫᱟᱲᱮᱭᱟᱜ ᱠᱟᱱᱟ, ᱢᱟᱱᱚᱛᱟᱱ ᱵᱚᱭᱦᱟ ᱢᱤᱥᱨᱟ ᱠᱚ, ᱛᱤᱱᱟᱹᱜ ᱵᱚᱱ ᱟᱸᱡᱚᱢᱮᱫ ᱠᱟᱱ, ᱤᱥᱚᱨᱟᱜ ᱫᱩᱞᱟᱹᱲ ᱫᱚ ᱟᱹᱰᱤ ᱜᱮ ᱥᱚᱨᱚᱥᱟ᱾ ᱛᱮᱦᱮᱧ ᱦᱚᱸ ᱟᱵᱚ ᱚᱱᱮ ᱵᱚᱱ ᱢᱮᱱ ᱦᱚᱪᱚᱜ ᱠᱟᱱ ᱢᱤᱫᱴᱮᱱ ᱟᱛᱢᱤᱠ ᱞᱮᱠᱟᱛᱮ ᱤᱥᱨᱟᱭᱮᱞᱤ ᱠᱚ, ᱟᱵᱚ ᱵᱚᱱ ᱧᱩᱨᱩᱜ ᱠᱟᱱ ᱟᱭᱢᱟ ᱚᱠᱛᱮ, ᱟᱨ ᱤᱥᱚᱨ ᱫᱚᱭ ᱧᱮᱞᱮᱫ ᱵᱚᱱ ᱚᱱᱟ ᱪᱚᱴ ᱥᱮᱨᱢᱟ ᱠᱷᱚᱱ᱾ ᱡᱮᱞᱮᱠᱟ ᱤᱥᱨᱟᱭᱮᱞᱤ ᱠᱚᱭ ᱧᱮᱞ ᱠᱮᱫ ᱠᱚ ᱪᱚᱴ ᱠᱷᱚᱱ ᱟᱨ ᱩᱰᱩᱠ ᱠᱮᱫ ᱠᱚᱣᱟᱭ ᱚᱱᱟ ᱫᱩᱠ ᱠᱷᱚᱱ, ᱚᱱᱟ ᱦᱟᱨᱠᱮᱛ ᱠᱷᱚᱱ, ᱚᱱᱟ ᱜᱩᱞᱟᱢ ᱠᱷᱚᱱ, ᱛᱮᱦᱮᱧ ᱦᱚᱸ ᱤᱥᱚᱨ ᱫᱚ ᱟᱵᱚᱭ ᱧᱮᱞᱮᱫ ᱵᱚᱱᱟ ᱪᱚᱴ ᱥᱮᱨᱢᱟ ᱠᱷᱚᱱ, ᱟᱨ ᱱᱚᱣᱟ ᱫᱷᱟᱹᱨᱛᱤ ᱨᱮᱭᱟᱜ ᱚᱱᱟ ᱠᱟᱹᱭ ᱨᱮᱭᱟᱜ ᱜᱩᱞᱟᱢ ᱠᱷᱚᱱ ᱪᱤᱠᱟᱹᱭᱮᱫ ᱵᱚᱱᱟ? ᱩᱱᱤ ᱫᱚ ᱪᱷᱟᱰᱟᱣ ᱮ ᱠᱩᱨᱩᱢᱩᱴᱩᱭᱮᱫ ᱠᱟᱱᱟ᱾ ᱢᱮᱱᱠᱷᱟᱱ ᱠᱟᱛᱷᱟ ᱫᱚ ᱦᱩᱭᱩᱜ ᱠᱟᱱᱟ, ᱢᱟᱱᱚᱛᱟᱱ ᱠᱚ, ᱟᱢ ᱟᱨ ᱤᱧ ᱛᱤᱱᱨᱮ ᱵᱚᱱ ᱧᱮᱞ ᱧᱟᱢᱮᱫ ᱠᱟᱱ ᱤᱥᱚᱨ ᱚᱱᱟ ᱟᱵᱚ ᱵᱟᱧᱪᱟᱣ ᱵᱚᱱ ᱨᱮᱭᱟᱜ ᱫᱟᱲᱮ, ᱪᱮᱫ ᱚᱱᱟ ᱵᱚᱱ ᱟᱸᱜᱚᱪᱮᱫ ᱠᱟᱱᱟ ᱥᱮ ᱚᱱᱟ ᱵᱚᱱ ᱱᱤᱦᱟᱹᱛᱮᱫ ᱠᱟᱱᱟ? ᱡᱮᱞᱮᱠᱟ ᱤᱥᱨᱟᱭᱮᱞᱤ ᱠᱚ ᱛᱟᱦᱮᱸ ᱠᱟᱱᱟ, ᱩᱱᱠᱩ ᱢᱩᱨᱩᱫ ᱥᱮᱵᱟ ᱥᱮᱫ ᱠᱚ ᱪᱟᱞᱟᱣᱱᱟ, ᱟᱠᱚ ᱢᱚᱱᱮ ᱠᱚ ᱞᱟᱹᱠᱤᱨ ᱠᱮᱫᱟ, ᱚᱱᱛᱮ ᱜᱮ ᱞᱟᱣᱮᱨ ᱠᱮᱫᱟ ᱠᱚ᱾ ᱪᱮᱫ ᱟᱵᱚ ᱦᱚᱸ ᱛᱮᱦᱮᱧ ᱩᱱᱤ ᱡᱤᱣᱮᱫ ᱤᱥᱚᱨ ᱵᱟᱰᱟᱭ ᱠᱟᱛᱮ, ᱩᱱᱤ ᱤᱥᱚᱨ ᱵᱟᱝ ᱠᱟᱛᱮ ᱪᱮᱫ ᱮᱴᱟᱜ ᱥᱮᱫ ᱜᱮᱵᱚᱱ ᱵᱤᱥᱣᱟᱹᱥᱚᱜ ᱠᱟᱱᱟ ᱵᱟᱧᱪᱟᱜ ᱞᱟᱹᱜᱤᱫ, ᱥᱮ ᱪᱮᱫ ᱵᱚᱱ ᱪᱮᱠᱟᱭᱮᱫᱟ? ᱚᱱᱟ ᱫᱚ ᱟᱹᱰᱤ ᱢᱟᱨᱟᱝ ᱠᱩᱠᱞᱤ ᱠᱟᱱᱟ ᱟᱵᱚ ᱞᱟᱹᱜᱤᱫ᱾ ᱤᱥᱚᱨ ᱫᱚ ᱡᱟᱣᱜᱮ ᱟᱭᱟᱜ ᱫᱩᱞᱟᱹᱲ ᱫᱚ ᱪᱤᱠᱟᱹ ᱠᱟᱜᱼᱟ? ᱥᱚᱫᱚᱨ ᱠᱟᱜᱼᱟᱭ᱾ ᱮᱱᱛᱮ ᱤᱥᱚᱨ ᱫᱚ ᱟᱡ ᱛᱮᱫ ᱜᱮ ᱪᱮᱫ ᱠᱟᱱᱟ? ᱫᱩᱞᱟᱹᱲ ᱠᱟᱱᱟ ᱤᱥᱚᱨ ᱫᱚ᱾ ᱟᱨ ᱚᱱᱟᱛᱮ ᱟᱵᱚᱭ ᱨᱩᱠᱷᱤᱭᱟᱹ ᱵᱚᱱᱟ, ᱩᱱᱤ ᱫᱚᱭ ᱢᱮᱱᱮᱫ ᱠᱟᱱᱟ ᱡᱟᱣᱜᱮ᱾ ᱟᱨ ᱱᱚᱰᱮ ᱯᱟᱲᱦᱟᱣ ᱤᱧ ᱢᱮᱱᱮᱫ ᱠᱟᱱ ᱢᱤᱫᱴᱮᱱ ᱱᱚᱰᱮ ᱰᱤᱭᱩᱴᱮᱨᱳᱱᱚᱢᱤ 32 ᱨᱮᱭᱟᱜ 10 ᱠᱷᱚᱱ 12᱾ ᱟᱨ ᱱᱤᱛᱚᱜ ᱫᱚ, ᱮ ᱤᱥᱨᱟᱭᱮᱞ, ᱯᱨᱚᱵᱷᱩ ᱟᱢᱨᱮᱱ ᱤᱥᱚᱨ ᱫᱚ ᱟᱢ ᱠᱷᱚᱱ ᱪᱮᱫ ᱮ ᱠᱷᱚᱡᱽ ᱠᱟᱱᱟ? ᱱᱤᱭᱟᱹ ᱠᱚᱜᱮ ᱪᱚᱝ ᱢᱮᱛᱟᱜ ᱢᱮ, ᱯᱨᱚᱵᱷᱩ ᱟᱢᱨᱮᱱ ᱤᱥᱚᱨ ᱵᱚᱛᱚᱨᱟᱭ ᱢᱮ, ᱩᱱᱤᱭᱟᱜ ᱥᱟᱱᱟᱢ ᱦᱚᱨ ᱠᱚᱨᱮ ᱛᱟᱲᱟᱢ ᱢᱮ, ᱩᱱᱤ ᱫᱩᱞᱟᱹᱲᱮᱢ, ᱯᱨᱚᱵᱷᱩ ᱟᱢᱨᱮᱱ ᱤᱥᱚᱨ ᱵᱟᱲᱮ ᱟᱢᱟᱜ ᱜᱚᱴᱟ ᱢᱚᱱ ᱛᱮ ᱟᱨ ᱟᱢᱟᱜ ᱜᱚᱴᱟ ᱡᱤᱣᱤ ᱛᱮ ᱥᱮᱵᱟᱣᱟᱭ ᱢᱮ, ᱟᱨ ᱯᱨᱚᱵᱷᱩᱣᱟᱜ ᱦᱩᱠᱩᱢ ᱠᱚ ᱟᱨ ᱟᱹᱨᱤ ᱠᱚ ᱫᱚᱦᱚᱭ ᱢᱮ, ᱚᱱᱮ ᱚᱱᱟ ᱠᱚ ᱛᱮᱦᱮᱧ ᱤᱧ ᱦᱩᱠᱩᱢᱟᱢ ᱠᱟᱱ ᱵᱩᱜᱤ ᱦᱩᱭᱩᱜ ᱛᱟᱢ ᱞᱟᱹᱜᱤᱫ᱾ ᱟᱹᱰᱤ ᱵᱤᱥᱮᱥ ᱠᱟᱛᱷᱟ ᱠᱟᱱᱟ ᱱᱚᱣᱟ ᱫᱚ᱾ ᱤᱥᱚᱨᱟᱜ ᱦᱩᱠᱩᱢ ᱵᱚᱱ ᱫᱚᱦᱚᱭ ᱠᱷᱟᱡ ᱟᱵᱚᱣᱟᱜ ᱡᱤᱭᱚᱱ ᱨᱮ ᱵᱩᱜᱤ ᱵᱷᱟᱹᱞᱟᱹᱭ ᱱᱚᱣᱟ ᱠᱚᱜᱮ ᱦᱩᱭᱩᱜᱼᱟ ᱟᱵᱚᱣᱟᱜ ᱡᱤᱭᱚᱱ ᱨᱮ᱾ ᱤᱥᱨᱟᱭᱮᱞᱤ ᱠᱚ ᱤᱥᱚᱨ ᱠᱷᱚᱡ ᱠᱚ ᱯᱷᱟᱨᱟᱠᱚᱜ ᱠᱟᱱ ᱛᱟᱦᱮᱸᱱ, ᱤᱥᱚᱨᱟᱜ ᱦᱩᱠᱩᱢ ᱠᱚ ᱱᱤᱦᱟᱹᱛ ᱠᱮᱫ, ᱢᱮᱱᱠᱷᱟᱱ ᱮᱱ ᱨᱮᱦᱚᱸ ᱤᱥᱚᱨ ᱫᱚ ᱡᱟᱣᱜᱮ ᱩᱱᱠᱩᱭ ᱜᱚᱨᱟᱥ ᱠᱮᱫ ᱠᱚᱣᱟᱭ, ᱯᱟᱡᱷᱟᱲ ᱞᱮᱠᱟᱭ ᱠᱟᱹᱢᱤ ᱠᱮᱫᱟ ᱩᱱᱠᱩ ᱚᱸᱰᱮ ᱠᱷᱚᱡ ᱩᱰᱩᱠ ᱠᱚ ᱞᱟᱹᱜᱤᱫ, ᱟᱭᱟᱜ ᱯᱷᱟᱹᱠᱬᱟᱹᱜ ᱛᱮ ᱚᱸᱰᱮ ᱠᱷᱚᱡ ᱪᱷᱟᱰᱟᱣ ᱩᱰᱩᱠ ᱠᱚ ᱞᱟᱹᱜᱤᱫ᱾ ᱟᱨ ᱱᱤᱛ ᱦᱚᱸ ᱚᱱᱟ ᱠᱟᱛᱷᱟ ᱟᱵᱚ ᱞᱟᱹᱜᱤᱫ ᱠᱟᱱ ᱜᱮᱭᱟ᱾ ᱟᱭᱢᱟ ᱚᱠᱛᱮ ᱫᱚ ᱟᱵᱚ ᱱᱚᱣᱟ ᱫᱷᱟᱹᱨᱛᱤ ᱨᱮᱵᱚᱱ ᱛᱟᱦᱮᱱ ᱨᱮᱵᱚᱱ, ᱫᱷᱟᱹᱨᱛᱤ ᱨᱮᱭᱟᱜ ᱨᱤᱡ ᱨᱚᱝ ᱨᱮᱵᱚᱱ ᱵᱮᱸᱜᱮᱫᱼᱟ, ᱚᱱᱛᱮ ᱜᱮᱵᱚᱱ ᱞᱟᱣᱮᱨᱚᱜᱼᱟ, ᱢᱮᱱᱠᱷᱟᱱ ᱤᱥᱚᱨ ᱫᱚ ᱠᱷᱚᱡᱚᱜ ᱠᱟᱱᱟ ᱡᱮ ᱩᱱᱤ ᱥᱮᱫ ᱟᱵᱚ ᱫᱚᱵᱚᱱ ᱪᱤᱠᱟᱹᱜ ᱵᱚᱱ ᱟᱹᱪᱩᱨᱚᱜ᱾ ᱚᱱᱮ ᱢᱮᱱᱮᱫ ᱠᱟᱱ ᱦᱩᱠᱩᱢ ᱠᱚᱵᱚᱱ ᱫᱚᱦᱚᱭ ᱠᱷᱟᱡᱩᱜ, ᱟᱨ ᱟᱵᱚ ᱞᱟᱹᱜᱤᱫ ᱪᱮᱫ ᱦᱩᱭᱩᱜᱼᱟ? ᱚᱱᱟ ᱫᱚ ᱵᱷᱟᱹᱜᱤᱭᱟᱜ ᱟᱨ ᱵᱷᱟᱹᱞᱟᱹᱭ ᱦᱩᱭᱩᱜᱼᱟ᱾ ᱢᱟᱱᱚᱛᱟᱱ ᱯᱟᱥᱴᱚᱨ ᱴᱷᱮᱱ ᱠᱷᱚᱱ ᱟᱹᱰᱤ ᱢᱚᱡᱽ ᱵᱚᱱ ᱪᱮᱫ ᱠᱮᱫᱟ, ᱟᱹᱰᱤ ᱢᱚᱡᱽ ᱮ ᱞᱟᱹᱭ ᱵᱩᱡᱷᱟᱹᱣᱟᱫ ᱵᱚᱱᱟ᱾ ᱟᱫᱚ ᱱᱤᱛᱚᱜ ᱞᱟᱦᱟ ᱥᱮᱫ ᱵᱚᱱ ᱪᱟᱞᱟᱜᱼᱟ᱾ ᱥᱳᱢᱵᱟᱨ ᱦᱤᱞᱳᱜ ᱟᱜ ᱯᱟᱴ ᱨᱮᱵᱚᱱ ᱧᱮᱞᱟ, ᱱᱚᱰᱮᱱᱟᱜ ᱵᱚᱦᱚᱜ ᱠᱟᱛᱷᱟ ᱫᱚᱭ ᱢᱮᱱᱫᱟ, ᱵᱟᱧᱪᱟᱣ ᱨᱮᱭᱟᱜ ᱢᱤᱫᱴᱮᱱ ᱱᱚᱢᱩᱱᱟ᱾ ᱟᱫᱚ ᱱᱚᱣᱟ ᱵᱤᱥᱚᱭ ᱛᱮ ᱢᱟᱦᱟᱥᱚᱭ ᱨᱩᱵᱮᱱ ᱮ ᱞᱟᱹᱭ ᱯᱩᱥᱴᱟᱹᱣ ᱵᱚᱱᱟ᱾ ᱟᱫᱚ ᱩᱱᱤ ᱥᱚᱢᱚᱭᱤᱧ ᱮᱢᱟᱭ ᱠᱟᱱᱟ᱾ ᱥᱳᱢᱵᱟᱨ ᱨᱮᱭᱟᱜ ᱯᱟᱴ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱢᱮᱱᱫᱟ ᱵᱟᱧᱪᱟᱣ ᱨᱮᱭᱟᱜ ᱢᱤᱫᱴᱮᱱ ᱱᱚᱢᱩᱱᱟ᱾ ᱟᱫᱚ ᱞᱟᱦᱟ ᱥᱮᱫ ᱪᱟᱞᱟᱜ ᱞᱟᱦᱟᱨᱮ ᱱᱚᱰᱮᱧ ᱯᱟᱲᱦᱟᱣ ᱠᱷᱚᱡᱽ ᱠᱟᱱᱟ, ᱮᱠᱥᱳᱰᱚᱥ ᱨᱮᱭᱟᱜ 6 ᱨᱮᱭᱟᱜ 6 ᱟᱨ 7 ᱱᱚᱰᱮ ᱢᱮᱱᱮᱫ ᱠᱟᱱᱟ, ᱚᱱᱟ ᱤᱭᱟᱹᱛᱮ ᱤᱥᱨᱟᱭᱮᱞ ᱦᱚᱯᱚᱱ ᱠᱚ ᱢᱮᱛᱟᱜ ᱠᱚᱢ, ᱤᱧ ᱜᱮ ᱯᱨᱚᱵᱷᱩ ᱫᱚ ᱢᱤᱥᱨᱤ ᱠᱚᱣᱟᱜ ᱜᱚᱜ ᱵᱷᱟᱹᱨᱭᱟᱹ ᱠᱟᱹᱢᱤ ᱨᱮᱭᱟᱜ ᱛᱮ ᱠᱷᱚᱱᱤᱧ ᱩᱰᱩᱠ ᱤᱫᱤ ᱯᱮᱭᱟ ᱟᱨ ᱚᱱᱟ ᱠᱚᱣᱟᱜ ᱜᱩᱞᱟᱢ ᱠᱟᱹᱢᱤ ᱠᱷᱚᱱᱤᱧ ᱨᱩᱠᱷᱤᱭᱟᱹ ᱯᱮᱭᱟ ᱟᱨ ᱛᱮᱭᱟᱨ ᱠᱟᱜ ᱛᱤ ᱛᱮ ᱟᱨ ᱱᱟᱯᱷᱨᱟᱠ ᱵᱤᱠ ᱟᱨ ᱠᱟᱹᱢᱤ ᱠᱚᱛᱮᱧ ᱪᱷᱟᱰᱟᱣ ᱯᱮᱭᱟ᱾ ᱟᱨ ᱟᱯᱮ ᱫᱚ ᱤᱧ ᱨᱮᱱ ᱦᱚᱲ ᱠᱚ ᱢᱮᱱ ᱠᱟᱛᱮ ᱤᱧ ᱫᱚᱦᱚ ᱯᱮᱭᱟ ᱟᱨ ᱟᱯᱮ ᱨᱮᱱ ᱤᱥᱥᱚᱨᱤᱧ ᱦᱩᱭᱩᱜᱼᱟ ᱟᱨ ᱯᱮ ᱵᱟᱰᱟᱭᱤᱧᱟ᱾ ᱤᱧ ᱜᱮ ᱯᱨᱚᱵᱷᱩ, ᱟᱯᱮ ᱨᱮᱱ ᱤᱥᱥᱚᱨ ᱫᱚ, ᱚᱠᱚᱭ ᱢᱤᱥᱚᱨ ᱨᱮᱱ ᱦᱚᱲ ᱠᱚᱣᱟᱜ ᱜᱚᱜ ᱵᱷᱟᱹᱨᱭᱟᱹ ᱠᱟᱹᱢᱤ ᱨᱮᱭᱟᱜ ᱛᱮᱧ ᱠᱷᱚᱱᱤᱧ ᱩᱰᱩᱠ ᱤᱫᱤᱭᱮᱫ ᱯᱮ᱾ ᱛᱚ ᱥᱟᱹᱨᱤᱜᱮ ᱱᱚᱰᱮ ᱢᱮᱱᱮᱫ ᱠᱟᱱ ᱜᱮᱭᱟ, ᱤᱧ ᱜᱮ ᱤᱥᱥᱚᱨ ᱫᱚ᱾ ᱟᱨ ᱱᱚᱰᱮ ᱟᱹᱰᱤ ᱢᱚᱡᱽ ᱵᱚᱱ ᱪᱮᱫ ᱫᱟᱲᱮᱭᱟᱜ ᱠᱟᱱᱟ᱾ ᱟᱨ ᱱᱚᱣᱟ ᱵᱚᱱ ᱧᱮᱞ ᱞᱮᱠᱷᱟᱡ ᱢᱚᱥᱮ ᱦᱚᱛᱮ ᱛᱮ ᱵᱟᱨᱭᱟ ᱠᱟᱹᱦᱱᱤ ᱵᱚᱱ ᱧᱮᱞ ᱫᱟᱲᱮᱭᱟᱜᱼᱟ, ᱪᱮᱫ ᱞᱮᱠᱟ ᱤᱥᱥᱚᱨ ᱫᱚ ᱟᱡ ᱨᱮᱱ ᱦᱚᱲ ᱠᱚ ᱵᱟᱧᱪᱟᱣ ᱨᱮᱭᱟᱜ ᱪᱤᱠᱟᱹᱭᱮᱫᱟ, ᱩᱱᱤ ᱫᱚᱭ ᱚᱸᱰᱮ ᱥᱚᱫᱚᱨᱮᱫ ᱠᱟᱱᱟ᱾ ᱟᱨ ᱢᱚᱥᱮ ᱦᱚᱛᱮ ᱛᱮᱵᱚᱱ ᱵᱟᱲᱟᱭ ᱠᱟᱱᱟ ᱠᱤ ᱪᱮᱫ ᱞᱮᱠᱟ ᱩᱱᱤ ᱫᱚᱭ ᱯᱨᱚᱛᱷᱚᱢ ᱫᱚᱭ ᱞᱟᱹᱭ ᱟᱠᱟᱫ ᱵᱚᱱᱟ, ᱱᱩᱣᱟᱜ ᱜᱷᱟᱨᱚᱸᱡᱽ ᱪᱮᱫ ᱞᱮᱠᱟ ᱰᱩᱵᱟᱹ ᱫᱟᱜ ᱛᱮᱠᱚ ᱵᱟᱧᱪᱟᱣ ᱮᱱᱟ᱾ ᱚᱱᱮ ᱚᱱᱠᱟ ᱜᱮ ᱢᱩᱥᱟᱹ ᱦᱚᱛᱮ ᱛᱮᱵᱚᱱ ᱧᱮᱞ ᱫᱟᱲᱮᱭᱟᱜᱼᱟ ᱪᱮᱫ ᱞᱮᱠᱟ ᱤᱥᱨᱟᱭᱮᱞᱤ ᱠᱚ ᱢᱤᱥᱚᱨ ᱠᱷᱚᱱ, ᱜᱩᱞᱟᱢᱤ ᱠᱷᱚᱱᱮ ᱪᱤᱠᱟᱹᱭᱮᱫ ᱠᱚᱣᱟ, ᱪᱷᱟᱰᱟᱣ ᱟᱹᱜᱩᱭᱮᱫ ᱠᱚᱣᱟ᱾ ᱟᱹᱰᱤ ᱢᱚᱡᱽ ᱯᱟᱥᱴᱚᱨ ᱱᱚᱰᱮ ᱞᱟᱹᱭ ᱟᱸᱡᱚᱢᱟᱜ ᱵᱚᱱᱟ ᱠᱤ ᱥᱟᱹᱨᱤ ᱜᱮ ᱢᱤᱥᱨᱚ ᱨᱮ ᱜᱩᱞᱟᱹᱢ ᱠᱚ ᱛᱟᱦᱮᱸ ᱞᱮᱱ ᱛᱤᱱᱟᱹᱜ ᱤᱥᱨᱟᱭᱮᱞᱤ ᱠᱚ, ᱩᱱᱠᱩ ᱫᱚ ᱤᱥᱥᱚᱨ ᱜᱮ ᱪᱤᱠᱟ ᱠᱮᱫ ᱠᱚ, ᱵᱟᱧᱪᱟᱣ ᱠᱮᱫ ᱠᱚ᱾ ᱟᱨ ᱱᱚᱰᱮ ᱵᱟᱱᱟᱨ ᱨᱮᱵᱚᱱ ᱧᱮᱞ ᱞᱮᱠᱷᱟᱡ, ᱱᱚᱰᱮ ᱥᱚᱥᱛᱚᱨ ᱦᱚᱛᱮ ᱛᱮ ᱱᱚᱣᱟ ᱥᱟᱵᱟᱫ ᱯᱟᱴ ᱮ ᱞᱟᱹᱭ ᱵᱩᱡᱷᱟᱹᱣ ᱦᱚᱪᱚ ᱵᱚᱱ ᱠᱟᱱᱟ ᱠᱤ ᱥᱟᱹᱨᱤ ᱜᱮ ᱱᱩᱠᱩ ᱢᱟᱱᱣᱟ ᱠᱚᱫᱚ ᱯᱟᱯ ᱨᱮᱠᱚ ᱧᱩᱨ ᱟᱠᱟᱱ ᱛᱟᱦᱮᱱᱟ᱾ ᱟᱨ ᱯᱟᱯ ᱨᱮ ᱧᱩᱨ ᱤᱭᱟᱹ ᱛᱮᱜᱮ ᱩᱱᱠᱩ ᱫᱚ ᱜᱩᱞᱟᱹᱢ ᱨᱮᱠᱚ ᱛᱟᱦᱮᱸ ᱠᱟᱱᱛᱮ ᱩᱱᱠᱩ ᱫᱚ ᱪᱷᱟᱰᱟᱣ ᱩᱱᱤ ᱫᱚᱭ ᱠᱷᱚᱡᱽ ᱮᱱᱟ᱾ ᱟᱨ ᱱᱚᱰᱮ ᱵᱚᱱ ᱧᱮᱞ ᱫᱟᱲᱮᱭᱟᱜᱼᱟ, ᱟᱹᱰᱤ ᱢᱚᱡᱽ ᱵᱟᱧᱪᱟᱣ ᱨᱮᱭᱟᱜ ᱢᱤᱫᱴᱮᱡ ᱯᱚᱱᱛᱷᱟ ᱤᱥᱥᱚᱨ ᱫᱚᱭ ᱪᱤᱠᱟᱹᱭᱮᱫ ᱠᱟᱱᱟᱭ, ᱵᱮᱱᱟᱣᱮᱫ ᱠᱟᱱᱟ᱾ ᱟᱨ ᱚᱱᱟᱜᱮ ᱢᱮᱱᱮᱫ ᱠᱟᱱᱟ, ᱤᱧ ᱫᱚᱧ ᱟᱯᱮᱧ ᱪᱤᱠᱟ ᱯᱮᱭᱟ, ᱪᱷᱟᱰᱟᱣ ᱯᱮᱭᱟᱹᱧ᱾ ᱚᱱᱟ ᱠᱷᱚᱱ ᱡᱟ ᱢᱤᱥᱨᱚ ᱨᱮᱭᱟᱜ ᱜᱩᱞᱟᱹᱢᱤ ᱠᱷᱚᱱ ᱪᱤᱠᱟᱹ ᱩᱰᱩᱠ ᱟᱹᱜᱩ ᱯᱮᱭᱟ᱾ ᱟᱨ ᱱᱚᱰᱮ ᱚᱱᱟᱜᱮ ᱢᱮᱱᱫᱟ, ᱤᱥᱥᱚᱨ ᱫᱚ ᱟᱡ ᱦᱚᱸ ᱢᱤᱫᱴᱮᱱ, ᱢᱮᱱ ᱞᱮᱠᱷᱟᱱ ᱤᱥᱨᱟᱭᱮᱞᱤ ᱪᱮᱫ ᱞᱮᱠᱟ ᱜᱩᱞᱟᱹᱢᱤ ᱠᱚ ᱛᱟᱦᱮᱸ ᱞᱮᱱ, ᱩᱱᱠᱩ ᱢᱚᱫᱽᱫᱷᱮ ᱨᱮ ᱢᱮᱱᱫᱟ ᱜᱷᱟᱨᱚᱸᱡᱽ ᱨᱮᱱ ᱦᱚᱲ ᱥᱮ ᱜᱷᱟᱨᱚᱸᱡᱽ ᱨᱮᱱ ᱢᱤᱫᱴᱮᱱ ᱥᱚᱫᱚᱥᱥᱚ ᱦᱩᱭ ᱠᱟᱛᱮ ᱢᱮᱱᱫᱟ, ᱤᱧ ᱫᱚᱧ ᱪᱤᱠᱟ ᱯᱮᱭᱟ, ᱵᱟᱧᱪᱟᱣ ᱯᱮᱭᱟᱹᱧ ᱥᱮᱧ ᱪᱷᱟᱰᱟᱣ ᱩᱰᱩᱠ ᱟᱹᱜᱩ ᱯᱮᱭᱟ᱾ ᱟᱨ ᱚᱱᱟ ᱜᱮᱵᱚᱱ ᱧᱮᱞ ᱫᱟᱲᱮᱭᱟᱜ ᱠᱟᱱᱟ ᱱᱚᱰᱮ ᱤᱵᱨᱤ ᱨᱮᱭᱟᱜ ᱥᱟᱵᱫ ᱨᱮ ᱱᱚᱣᱟ ᱡᱮ ᱜᱷᱟᱨᱚᱸᱡᱽ ᱨᱮ ᱢᱤᱫᱴᱮᱱ ᱥᱚᱫᱚᱥᱥᱚ ᱵᱤᱥᱚᱭ ᱛᱮ ᱚᱸᱰᱮ ᱵᱚᱱ ᱧᱮᱞ ᱠᱷᱟᱡ ᱜᱚ-ᱮᱞ ᱢᱮᱱᱛᱮ ᱧᱩᱢ ᱟᱠᱟᱱᱟ, ᱡᱮᱥᱮ ᱚᱞ ᱟᱠᱟᱱᱟ᱾ ᱱᱚᱰᱮ ᱢᱮᱱᱮᱫ ᱠᱟᱱ ᱮᱠᱥᱚᱰᱟᱥ 6 ᱨᱮ 6 ᱨᱮ ᱠᱤ ᱱᱚᱣᱟ ᱠᱟᱛᱷᱟ ᱫᱚ ᱡᱮ ᱤᱥᱥᱚᱨᱟᱜ ᱠᱟᱛᱷᱟ ᱛᱟᱭ ᱫᱚ ᱱᱚᱣᱟ ᱜᱮ ᱞᱟᱹᱭ ᱵᱚᱱ ᱠᱟᱱᱟ ᱠᱤ ᱪᱮᱫ ᱞᱮᱠᱟ ᱱᱩᱠᱩ ᱜᱩᱞᱟᱹᱢᱤ ᱨᱮᱠᱚ ᱛᱟᱦᱮᱸ ᱞᱮᱱ ᱠᱷᱟᱡ ᱫᱚ ᱪᱮᱫ ᱞᱮᱠᱟ ᱩᱱᱠᱩ ᱫᱚᱠᱚ ᱪᱤᱠᱟ ᱨᱩᱣᱟᱹᱲ ᱟᱹᱜᱩ ᱫᱟᱲᱮᱭᱟᱜᱼᱟ᱾ ᱮᱱᱛᱮ ᱵᱚᱱ ᱵᱟᱲᱟᱭ ᱠᱟᱱᱟ ᱱᱩᱠᱩ ᱜᱩᱞᱟᱹᱢᱤ ᱴᱷᱮᱱ ᱫᱚ ᱩᱱᱟᱹᱜ ᱴᱟᱠᱟ ᱯᱚᱭᱥᱟ ᱫᱚ ᱵᱟᱹᱱᱩᱜᱼᱟ, ᱥᱮ ᱟᱠᱚᱣᱟᱜ ᱫᱚᱨ ᱫᱟᱢ ᱠᱚ ᱮᱢ ᱟᱠᱚ ᱟᱨ ᱠᱚ ᱪᱷᱟᱰᱟᱣ ᱫᱟᱲᱮᱭᱟᱜᱼᱟ᱾ ᱵᱤᱪᱠᱚᱢ ᱤᱥᱥᱚᱨ ᱫᱚ ᱱᱚᱰᱮ ᱪᱤᱠᱟᱭᱫᱟ, ᱟᱡ ᱜᱮ ᱪᱤᱠᱟᱹᱜ ᱠᱟᱱᱟ, ᱚᱸᱰᱮ ᱦᱤᱡᱩᱜ ᱠᱟᱱᱟ ᱟᱨ ᱟᱡ ᱜᱮ ᱦᱮᱡ ᱠᱟᱛᱮ ᱪᱤᱠᱟᱭᱫᱟ, ᱱᱩᱠᱩ ᱠᱚ ᱞᱟᱹᱜᱤᱫ ᱮ ᱪᱤᱠᱟᱭᱫᱟ, ᱵᱚᱱᱫᱳᱵᱚᱥ ᱫᱟ᱾ ᱟᱨ ᱚᱱᱮ ᱵᱚᱱ ᱯᱟᱲᱦᱟᱣᱮᱫ ᱠᱟᱱ ᱠᱤ ᱥᱟᱹᱨᱤᱜᱮ ᱢᱤᱫᱴᱮᱱ ᱱᱚᱢᱩᱱᱟ ᱟᱵᱚᱭ ᱪᱮᱫ ᱮᱢᱟ ᱵᱚᱱ ᱠᱟᱱᱟ ᱠᱤ ᱪᱮᱫ ᱞᱮᱠᱟ ᱩᱱᱤ ᱫᱚᱭ ᱪᱤᱠᱟ ᱠᱮᱫ ᱠᱚᱣᱟ, ᱤᱥᱨᱟᱭᱮᱞᱤ ᱠᱚ ᱢᱤᱥᱨ ᱫᱤᱥᱚᱢ ᱠᱷᱚᱱ ᱪᱷᱟᱰᱟᱣ ᱟᱹᱜᱩ ᱠᱚ ᱠᱟᱱᱟ᱾ ᱟᱨ ᱚᱱᱮ ᱚᱱᱠᱟ ᱜᱮᱵᱚᱱ ᱧᱮᱞ ᱫᱟᱲᱮᱭᱟᱜ ᱠᱟᱱᱟ ᱥᱟᱹᱨᱤᱜᱮ ᱱᱚᱝᱠᱟ ᱜᱩᱞᱟᱹᱢᱤ ᱨᱮ ᱡᱟᱦᱟᱸᱭᱴᱟᱜ ᱧᱩᱨ ᱞᱮᱱᱠᱷᱟᱡ ᱩᱱᱤ ᱫᱚ ᱛᱤᱱ ᱫᱷᱟᱹᱵᱤᱡ ᱡᱟᱦᱟᱸᱭᱴᱟᱜ ᱚᱠᱟ ᱡᱮ ᱫᱚᱨ ᱫᱟᱢ ᱢᱮᱱᱟᱜ ᱚᱱᱟ ᱜᱩᱞᱟᱹᱢᱤ ᱨᱮᱭᱟᱜ ᱥᱮ ᱚᱱᱟ ᱚᱠᱟᱭ ᱜᱩᱞᱟᱹᱢᱤ ᱨᱮ ᱪᱟᱞᱟᱣ ᱟᱠᱟᱱ ᱚᱱᱟ ᱵᱟᱭ ᱮᱢ ᱯᱩᱨᱟᱹᱣ ᱦᱟᱞᱟ ᱞᱮᱠᱷᱟᱡ ᱩᱱᱤ ᱫᱚ ᱚᱦᱚᱜᱮ ᱚᱱᱟ ᱜᱩᱞᱟᱹᱢᱤ ᱠᱷᱚᱱ ᱫᱚᱭ ᱪᱷᱟᱰᱟᱣ ᱦᱮᱡ ᱫᱟᱲᱮᱭᱟᱜᱼᱟ᱾ ᱢᱟᱨᱠ ᱨᱮᱭᱟᱜ ᱵᱚᱱ ᱧᱮᱞ ᱞᱮᱠᱷᱟᱡ 10 ᱨᱮᱭᱟᱜ 45 ᱱᱚᱰᱮ ᱟᱹᱰᱤ ᱢᱚᱡᱮ ᱢᱮᱱᱫᱟ, ᱱᱚᱰᱮᱧ ᱯᱟᱲᱦᱟᱣ ᱫᱟ᱾ ᱮᱱᱛᱮ ᱢᱟᱱᱣᱟ ᱦᱚᱯᱚᱱ ᱦᱚᱸ ᱥᱟᱵ ᱟᱨ ᱥᱚᱥᱚᱨ ᱚᱪᱚᱜ ᱞᱟᱹᱜᱤᱫ ᱫᱚ ᱵᱟᱭ ᱦᱮᱡ ᱟᱠᱟᱱᱟ, ᱢᱮᱱᱠᱷᱟᱱ ᱥᱟᱵ ᱥᱚᱥᱚᱨ ᱞᱟᱹᱜᱤᱫ ᱜᱮ ᱟᱨ ᱟᱹᱰᱤ ᱩᱛᱟᱹᱨ ᱦᱚᱲ ᱠᱚ ᱵᱚᱫᱚᱞ ᱛᱮ ᱪᱷᱟᱰᱟᱣ ᱫᱟᱢ ᱢᱮᱱ ᱠᱟᱛᱮ ᱟᱭᱟᱜ ᱡᱤᱣᱤ ᱮᱢᱚᱜ ᱮ ᱦᱮᱡ ᱟᱠᱟᱱᱟ᱾ ᱛᱚ ᱥᱟᱹᱨᱤ ᱜᱮ ᱩᱱᱤ ᱫᱚ ᱭᱤᱥᱩ ᱢᱟᱹᱥᱤ ᱚᱱᱟ ᱫᱷᱟᱹᱨᱛᱤ ᱨᱮ ᱦᱮᱡ ᱮᱱᱟ ᱟᱵᱚ ᱠᱚ ᱪᱷᱟᱰᱟᱣ ᱞᱟᱹᱜᱤᱫ ᱱᱚᱣᱟ ᱠᱟᱹᱭ ᱡᱤᱭᱚᱱ ᱠᱷᱚᱱ᱾ ᱟᱨ ᱚᱱᱮ ᱚᱱᱠᱟ ᱜᱮ ᱟᱵᱚ ᱪᱤᱠᱟ ᱠᱚ ᱵᱚᱱᱟ, ᱵᱟᱧᱪᱟᱣ ᱟᱠᱟᱫ ᱵᱚᱱᱟ᱾ ᱟᱨ ᱚᱱᱮ ᱚᱱᱠᱟ ᱜᱮ ᱢᱮᱱᱫᱟ ᱤᱥᱥᱚᱨ ᱦᱚᱸ ᱟᱡ ᱨᱮᱱ, ᱱᱚᱰᱮ ᱢᱮᱱᱫᱟ ᱥᱮ ᱮᱠᱥᱚᱰᱚᱥ ᱨᱮᱭᱟᱜ 3 ᱨᱮ 8 ᱨᱮᱵᱚᱱ ᱧᱮᱞ ᱫᱟᱲᱮᱭᱟᱜᱼᱟ, ᱪᱮᱫ ᱞᱮᱠᱟ ᱤᱥᱥᱚᱨ ᱫᱚ ᱟᱡ ᱜᱮ ᱦᱮᱡ ᱮᱱᱟ ᱩᱱᱠᱩ ᱵᱟᱧᱪᱟᱣ ᱠᱚ ᱞᱟᱹᱜᱤᱫ᱾ ᱟᱨ ᱩᱱᱠᱩ ᱫᱚᱭ ᱪᱤᱠᱟᱹᱭᱮᱫ ᱠᱚᱣᱟ? ᱩᱱᱠᱩ ᱫᱚᱭ ᱟᱡ ᱜᱮ ᱦᱮᱡ ᱠᱟᱛᱮ ᱩᱱᱤ ᱫᱚᱭ ᱪᱤᱠᱟᱹᱭᱮᱫ ᱠᱟᱱᱟ? ᱢᱮᱱᱫᱟ ᱩᱱᱤ ᱫᱚ ᱥᱮᱨᱢᱟᱭ ᱵᱟᱹᱜᱤᱭᱟᱫᱟ, ᱥᱮᱨᱢᱟ ᱴᱷᱚᱱᱚᱠᱮ ᱵᱟᱹᱜᱤᱭᱟᱫᱟ ᱟᱡ ᱨᱮᱱ ᱦᱚᱲ ᱠᱚ ᱵᱟᱧᱪᱟᱣ ᱠᱚ ᱞᱟᱹᱜᱤᱫ᱾ ᱟᱨ ᱚᱱᱮ ᱚᱱᱠᱟ ᱜᱮ ᱢᱮᱱᱫᱟ ᱠᱤ ᱥᱟᱹᱨᱤ ᱜᱮ ᱤᱥᱥᱚᱨᱟᱜ ᱦᱤᱡᱩᱜ ᱫᱚ ᱢᱮᱱᱫᱟ ᱟᱹᱰᱤ ᱡᱟᱹᱨᱩᱲ ᱜᱮ ᱛᱟᱦᱮᱸ ᱞᱮᱱᱟ ᱩᱱᱠᱩ ᱵᱟᱧᱪᱟᱣ ᱠᱚ ᱞᱟᱹᱜᱤᱫ᱾ ᱟᱨ ᱚᱱᱮ ᱚᱱᱠᱟ ᱜᱮᱵᱚᱱ ᱧᱮᱞ ᱫᱟᱲᱮᱭᱟᱜ ᱠᱟᱱᱟ ᱱᱚᱣᱟ ᱫᱷᱟᱹᱨᱛᱤ ᱨᱮ ᱡᱤᱥᱩ ᱢᱟᱹᱥᱤ ᱦᱚᱸᱭ ᱦᱮᱡ ᱞᱮᱱᱟ᱾ ᱮᱱᱛᱮ ᱟᱵᱚ ᱫᱚᱵᱚᱱ ᱪᱤᱠᱟᱹᱭᱮᱱᱟ? ᱠᱟᱹᱭ ᱨᱮᱵᱚᱱ ᱧᱩᱨ ᱪᱟᱵᱟᱣ ᱟᱠᱟᱱ ᱛᱟᱦᱮᱱᱟ᱾ ᱟᱨ ᱩᱱᱤ ᱫᱚᱭ ᱪᱤᱠᱟᱹᱭᱮᱱᱟ? ᱠᱟᱹᱦᱤᱞ ᱮᱱᱟᱭ ᱟᱨ ᱠᱨᱩᱥ ᱨᱮᱦᱚᱸᱭ ᱜᱚᱡ ᱦᱚᱪᱚᱭᱮᱱᱟ᱾ ᱟᱨ ᱢᱮᱱᱫᱟᱭ ᱜᱚᱡ ᱠᱟᱛᱮ ᱟᱨᱦᱚᱸᱭ ᱡᱤᱣᱤᱫ ᱨᱩᱣᱟᱹᱲᱮᱱᱟ ᱟᱵᱚ ᱠᱚ ᱞᱟᱹᱜᱤᱫ, ᱢᱟᱱᱣᱟ ᱠᱚ ᱞᱟᱹᱜᱤᱫ᱾ ᱟᱹᱰᱤ ᱢᱟᱨᱟᱝ ᱢᱤᱫᱴᱮᱱ ᱱᱚᱢᱩᱱᱟ, ᱵᱟᱧᱪᱟᱣ ᱨᱮᱭᱟᱜ ᱱᱚᱢᱩᱱᱟ ᱵᱚᱱ ᱧᱮᱞᱟ ᱤᱥᱥᱚᱨᱟᱜ ᱩᱱ ᱥᱚᱢᱚᱭ ᱨᱮᱦᱚᱸ ᱛᱟᱦᱮᱸ ᱠᱟᱱᱟ, ᱟᱨ ᱟᱵᱚ ᱠᱚ ᱥᱚᱢᱚᱭ ᱨᱮᱦᱚᱸ ᱡᱤᱥᱩ ᱢᱟᱹᱥᱤ ᱦᱚᱛᱮ ᱛᱮᱵᱚᱱ ᱧᱮᱞ ᱫᱟᱲᱮᱭᱟᱜ ᱠᱟᱱᱟ᱾ ᱥᱟᱹᱨᱤᱜᱮ ᱟᱵᱚ ᱫᱚ ᱟᱹᱰᱤ ᱢᱚᱡᱽ ᱱᱚᱣᱟ ᱤᱥᱥᱚᱨᱟᱜ ᱠᱟᱛᱷᱟ ᱫᱚᱭ ᱞᱟᱹᱭ ᱟᱵᱚᱱ ᱠᱟᱱᱟ ᱡᱚᱦᱟᱱ ᱨᱮᱭᱟᱜ 1:14 ᱨᱮ, ᱠᱤ ᱪᱮᱫ ᱞᱮᱠᱟ ᱩᱱᱤ ᱫᱚ ᱱᱚᱣᱟ ᱫᱷᱟᱹᱨᱛᱤ ᱛᱮ ᱦᱮᱡ ᱮᱱᱟ ᱟᱨ ᱢᱤᱫᱴᱮᱡ ᱦᱚᱲᱢᱚ ᱥᱮ ᱢᱟᱱᱣᱟ ᱨᱩᱯ ᱮ ᱦᱟᱛᱟᱣ ᱠᱮᱫᱟ, ᱟᱨ ᱩᱱᱤ ᱫᱚ ᱟᱵᱚ ᱠᱚ ᱛᱟᱞᱟᱨᱮ ᱪᱤᱠᱟᱹᱭᱮᱱᱟᱭ? ᱰᱮᱨᱟ ᱵᱟᱥᱟᱭᱮᱱᱟᱭ᱾ ᱟᱨ ᱟᱵᱚ ᱵᱟᱧᱪᱟᱣ ᱞᱟᱹᱜᱤᱫ ᱜᱮ ᱩᱱᱤ ᱫᱚ ᱥᱮᱨᱢᱟᱭ ᱵᱟᱹᱜᱤᱭᱟᱫᱟ, ᱚᱱᱟ ᱥᱩᱠ ᱥᱩᱞᱩᱠᱮ ᱵᱟᱹᱜᱤᱭᱟᱫᱟ ᱢᱤᱫᱴᱮᱱ ᱱᱚᱢᱩᱱᱟ ᱩᱫᱩᱜ ᱵᱚᱱ ᱞᱟᱹᱜᱤᱫ᱾ ᱛᱚ ᱥᱟᱹᱨᱤᱜᱮ ᱵᱟᱧᱪᱟᱣ ᱨᱮᱭᱟᱜ ᱢᱤᱫᱴᱮᱱ ᱱᱚᱢᱩᱱᱟ ᱫᱚᱵᱚᱱ ᱧᱮᱞ ᱫᱟᱲᱮᱭᱟᱜ ᱠᱟᱱᱟ ᱤᱥᱥᱚᱨ ᱩᱱ ᱥᱚᱢᱚᱭ ᱦᱚᱸ ᱢᱩᱥᱟ ᱦᱚᱛᱮ ᱛᱮ ᱤᱥᱨᱟᱭᱮᱞᱤ ᱠᱚ ᱛᱟᱞᱟᱨᱮ ᱩᱫᱩᱜ ᱠᱮᱫᱟ᱾ ᱚᱱᱮ ᱚᱱᱠᱟ ᱱᱩ ᱥᱚᱢᱚᱭ ᱨᱮᱦᱚᱸ ᱚᱱᱟ ᱰᱩᱵᱟᱹ ᱫᱟᱜ ᱠᱷᱚᱡ ᱵᱟᱧᱪᱟᱣ ᱠᱟᱛᱮ ᱟᱡ ᱨᱮᱱ ᱜᱷᱟᱨᱚᱸᱡᱽ, ᱩᱱᱠᱩᱣᱟᱜ ᱜᱷᱟᱨᱚᱸᱡᱽ ᱠᱚ ᱪᱤᱠᱟᱹᱭᱮᱱᱟ? ᱵᱟᱧᱪᱟᱣᱮᱱ ᱛᱮᱠᱚ ᱩᱱᱠᱩ ᱛᱟᱭᱚᱢ ᱫᱟᱨᱟᱢ ᱢᱤᱫᱴᱮᱱ ᱱᱚᱢᱩᱱᱟ ᱠᱚ ᱵᱮᱱᱟᱣ ᱮᱱᱟ᱾ ᱟᱨ ᱱᱤᱛ ᱦᱚᱸ ᱟᱵᱚ ᱢᱮᱱᱟᱜ ᱵᱚᱱ ᱛᱤᱱᱟᱹᱜ ᱵᱚᱭᱦᱟ ᱟᱨ ᱢᱤᱥᱨᱟ ᱠᱚ, ᱟᱵᱚ ᱤᱥᱥᱚᱨ ᱵᱚᱱ ᱵᱟᱰᱟᱭ ᱟᱠᱟᱫᱮ, ᱟᱵᱚ ᱠᱚ ᱞᱟᱹᱜᱤᱫ ᱦᱚᱸ ᱟᱹᱰᱤ ᱢᱟᱨᱟᱝ ᱱᱚᱣᱟ ᱱᱚᱢᱩᱱᱟ ᱦᱩᱭ ᱡᱟᱹᱨᱩᱲ ᱠᱟᱱᱟ᱾ ᱪᱮᱫ ᱞᱮᱠᱟ ᱟᱵᱚ ᱵᱚᱱ ᱫᱷᱚᱨᱚᱢ ᱨᱮᱵᱚᱱ ᱠᱮᱴᱮᱡ ᱯᱟᱹᱛᱭᱟᱹᱣ ᱨᱮᱵᱚᱱ ᱛᱟᱦᱮᱸ ᱞᱮᱠᱷᱟᱱ ᱩᱱᱠᱩ ᱦᱩᱠᱩᱢ ᱵᱚᱱ ᱵᱟᱛᱟᱣ ᱤᱫᱤ ᱞᱮᱠᱷᱟᱡ ᱟᱵᱚ ᱦᱚᱸ ᱢᱤᱫ ᱫᱤᱱ ᱦᱤᱞᱳᱜ ᱤᱥᱥᱚᱨ ᱨᱮᱱ ᱢᱤᱫᱴᱮᱱ ᱱᱚᱢᱩᱱᱟ ᱵᱚᱱ ᱦᱩᱭ ᱫᱟᱲᱮᱭᱟᱜᱼᱟ᱾ ᱟᱨ ᱚᱱᱠᱟ ᱦᱚᱛᱮ ᱛᱮ ᱥᱟᱹᱨᱤᱭᱟᱜ ᱵᱚᱱ ᱞᱟᱹᱭ ᱫᱟᱲᱮᱭᱟᱠᱚᱣᱟ ᱢᱟᱱᱣᱟ ᱠᱚ᱾ ᱟᱹᱰᱤ ᱢᱚᱡᱽ ᱞᱟᱹᱭᱟᱫ ᱵᱚᱱ ᱵᱚᱭᱦᱟ ᱨᱚᱵᱤᱱ, ᱱᱚᱰᱮ ᱵᱟᱧᱪᱟᱣ ᱥᱮ ᱪᱷᱟᱰᱟᱣ ᱵᱟᱵᱚᱛ ᱨᱮ᱾ ᱱᱚᱰᱮ ᱤᱥᱨᱟᱭᱮᱞᱤ ᱠᱚᱣᱟᱜ ᱫᱩᱠ ᱧᱮᱞᱛᱮ ᱤᱥᱥᱚᱨ ᱫᱚ ᱟᱡ ᱛᱮᱫ ᱜᱮ ᱩᱱᱤ ᱫᱚ ᱫᱩᱠ ᱮ ᱟᱴᱠᱟᱨ ᱠᱮᱫᱟ ᱩᱱᱠᱩᱣᱟᱜ᱾ ᱟᱨ ᱚᱱᱟᱛᱮ ᱢᱮᱱ ᱠᱮᱫᱟ, "ᱤᱧ ᱜᱮ ᱟᱯᱮᱧ ᱪᱤᱠᱟ ᱯᱮᱭᱟ, ᱪᱷᱟᱰᱟᱣ ᱯᱮᱭᱟᱹᱧ᱾" ᱟᱡ ᱛᱮᱫ ᱜᱮ᱾ ᱟᱨ ᱥᱟᱹᱨᱤᱜᱮ ᱛᱮᱦᱮᱧ ᱦᱚᱸ ᱚᱱᱟ ᱠᱟᱛᱷᱟ ᱠᱟᱱ ᱜᱮᱭᱟ ᱟᱵᱚ ᱞᱟᱹᱜᱤᱫ᱾ ᱡᱮᱞᱮᱠᱟ ᱤᱥᱨᱟᱭᱮᱞᱤ ᱠᱚᱫᱚ ᱚᱱᱟ ᱢᱤᱥᱨ ᱫᱤᱥᱚᱢ ᱨᱮᱠᱚ ᱛᱟᱦᱮᱸ ᱠᱟᱱ, ᱚᱱᱟ ᱵᱚᱡᱷᱟ ᱛᱮᱠᱚ ᱛᱮᱱ ᱟᱠᱟᱱ ᱛᱟᱦᱮᱸᱫ, ᱚᱱᱟ ᱠᱷᱚᱱ ᱤᱥᱥᱚᱨ ᱫᱚ ᱟᱡ ᱛᱮᱫ ᱜᱮ ᱢᱮᱱᱮᱫ ᱠᱟᱱᱟ, "ᱤᱧ ᱜᱮ ᱟᱯᱮᱧ ᱪᱤᱠᱟ ᱯᱮᱭᱟᱧ, ᱪᱷᱟᱰᱟᱣ ᱯᱮᱭᱟᱹᱧ᱾" ᱟᱨ ᱛᱮᱦᱮᱧ ᱦᱚᱸ ᱚᱱᱟ ᱠᱟᱛᱷᱟ ᱠᱟᱱ ᱜᱮᱭᱟ ᱟᱵᱚ ᱞᱟᱹᱜᱤᱫ, ᱱᱚᱣᱟ ᱫᱷᱟᱹᱨᱛᱤ ᱨᱮᱭᱟᱜ ᱱᱚᱣᱟ ᱠᱟᱹᱭ ᱵᱚᱱ ᱢᱮᱱ ᱠᱮ, ᱥᱮ ᱱᱚᱣᱟ ᱵᱚᱡᱷᱟ, ᱨᱤᱡᱽᱨᱚᱝ, ᱱᱚᱣᱟ ᱠᱷᱚᱱ ᱪᱷᱟᱰᱟᱣ ᱵᱚᱱ ᱞᱟᱹᱜᱤᱫ ᱩᱱᱤ ᱤᱥᱥᱚᱨ ᱟᱡ ᱛᱮᱫ ᱜᱮ ᱱᱚᱣᱟ ᱫᱷᱟᱹᱨᱛᱤ ᱨᱮ ᱪᱤᱠᱟᱹᱜᱼᱟ, ᱦᱤᱡᱩᱜᱼᱟᱭ᱾ ᱢᱮᱱᱠᱷᱟᱱ ᱱᱚᱣᱟ ᱵᱚᱱ ᱧᱮᱞ ᱞᱮᱠᱷᱟᱡ ᱞᱟᱦᱟ ᱥᱮᱫ ᱚᱱᱮ ᱵᱚᱭᱦᱟ ᱨᱚᱵᱤᱱᱮ ᱞᱟᱹᱭᱟᱫ ᱵᱚᱱ ᱞᱮᱠᱟ, ᱡᱚᱦᱚᱱ 1 ᱨᱮᱭᱟᱜ 14 ᱨᱮ, ᱱᱚᱣᱟ ᱫᱷᱟᱹᱨᱛᱤ ᱨᱮ ᱵᱟᱧᱪᱟᱣ ᱥᱮ ᱪᱷᱟᱰᱟᱣ ᱞᱟᱹᱜᱤᱫ ᱫᱚ ᱤᱥᱥᱚᱨ ᱟᱡ ᱜᱮ ᱪᱤᱠᱟᱹᱜ ᱠᱟᱱᱟᱭ, ᱦᱤᱡᱩᱜ ᱠᱟᱱᱟᱭ, ᱟᱬᱜᱚ ᱦᱤᱡᱩᱜ ᱠᱟᱱᱟᱭ ᱱᱚᱣᱟ ᱫᱷᱟᱹᱨᱛᱤ ᱨᱮ᱾ ᱟᱨ ᱤᱥᱥᱚᱨ ᱫᱚ ᱟᱡ ᱨᱮᱱ ᱦᱚᱯᱚᱱ ᱡᱤᱥᱩ ᱢᱟᱹᱥᱤ ᱠᱩᱞ ᱠᱮᱫᱮ, ᱚᱱᱮ ᱱᱚᱣᱟ ᱫᱷᱟᱹᱨᱛᱤ ᱨᱮ ᱛᱟᱦᱮᱸᱭᱮᱱᱟᱭ, ᱟᱭᱢᱟ ᱫᱩᱠ ᱮ ᱡᱚᱢ ᱠᱮᱫᱟ, ᱟᱨ ᱥᱮᱥ ᱨᱮ ᱜᱚᱡ ᱮᱱᱟᱭ ᱩᱱᱤ, ᱟᱨ ᱤᱱᱟᱹ ᱠᱟᱛᱮ ᱪᱤᱠᱟᱹᱭᱮᱱᱟᱭ, ᱡᱤᱣᱮᱫ ᱵᱮᱨᱮᱫ ᱮᱱᱟᱭ᱾ ᱱᱚᱣᱟ ᱫᱚ ᱪᱮᱫ ᱪᱤᱠᱟᱹ ᱠᱮᱫᱟ? ᱢᱤᱫᱴᱮᱱ ᱫᱟᱢ ᱮ ᱮᱢ ᱠᱮᱫᱟ, ᱚᱱᱟ ᱜᱩᱞᱟᱢ ᱠᱷᱚᱡ ᱟᱵᱚ ᱪᱤᱠᱟ ᱵᱚᱱ ᱞᱟᱹᱜᱤᱫ, ᱪᱷᱟᱰᱟᱣ ᱵᱚᱱ ᱞᱟᱹᱜᱤᱫ᱾ ᱡᱮᱞᱮᱠᱟ ᱢᱤᱥᱨ ᱫᱤᱥᱚᱢ ᱠᱷᱚᱡ ᱤᱥᱨᱟᱭᱮᱞᱤ ᱠᱚ ᱪᱷᱟᱰᱟᱣ ᱮᱱᱟ, ᱛᱤᱱᱨᱮ ᱡᱟᱦᱟᱸᱭ ᱪᱷᱟᱰᱟᱣ ᱢᱮᱱ ᱠᱷᱟᱡ ᱛᱚᱵᱮ ᱫᱚ ᱡᱟᱦᱟᱱᱟᱜ ᱮᱢᱚᱜ ᱦᱩᱭᱩᱜᱼᱟ, ᱫᱟᱢ ᱮᱢ ᱠᱟᱛᱮ ᱪᱷᱟᱰᱟᱣ ᱦᱩᱭᱩᱜᱼᱟ᱾ ᱱᱚᱰᱮ ᱫᱚ ᱡᱤᱥᱩ ᱢᱟᱹᱥᱤ ᱫᱚ ᱟᱡᱟᱜ ᱪᱮᱫ ᱮ ᱮᱢ ᱠᱟᱜᱼᱟ? ᱟᱭᱟᱜ ᱡᱤᱣᱤ ᱟᱞᱟᱭ ᱠᱮᱫᱟ, ᱟᱭᱟᱜ ᱢᱟᱭᱟᱢ ᱮ ᱟᱹᱛᱩ ᱠᱮᱫᱟ᱾ ᱚᱱᱮ ᱚᱱᱟᱜᱮ ᱫᱟᱢ ᱛᱮᱫ ᱫᱚ ᱛᱮᱦᱮᱧ ᱫᱚ ᱪᱤᱠᱟᱹ ᱠᱟᱜᱼᱟ, ᱟᱵᱚ ᱞᱟᱹᱜᱤᱫ ᱫᱚᱭ ᱮᱢ ᱠᱟᱜᱼᱟᱭ, ᱡᱮᱢᱚᱱ ᱟᱵᱚ ᱱᱚᱣᱟ ᱫᱷᱟᱹᱨᱛᱤ, ᱱᱚᱣᱟ ᱠᱟᱹᱭ ᱠᱷᱚᱱ ᱪᱮᱫ ᱵᱚᱱ ᱪᱤᱠᱟᱹ, ᱪᱷᱟᱰᱟᱣ ᱵᱚᱱ ᱧᱟᱢ᱾ ᱟᱹᱰᱤ ᱢᱚᱡᱽ ᱵᱚᱱ ᱪᱮᱫ ᱤᱫᱤᱭᱮᱫ ᱠᱟᱱᱟ᱾ ᱥᱟᱹᱨᱤᱜᱮ ᱤᱥᱚᱨ ᱵᱟᱵᱟ ᱫᱚ ᱟᱹᱰᱤ ᱫᱟᱭᱟᱣᱟᱱ ᱤᱥᱚᱨ ᱵᱟᱵᱟ ᱠᱟᱱᱟᱭ᱾ ᱟᱫᱚ ᱫᱮᱞᱟ ᱞᱟᱦᱟ ᱥᱮᱫ ᱟᱨᱦᱚᱸ ᱵᱚᱱ ᱪᱟᱞᱟᱜᱼᱟ᱾ ᱢᱚᱝᱜᱚᱞ ᱦᱤᱞᱳᱜ ᱯᱟᱴ ᱱᱤᱛᱚᱜ ᱫᱚᱵᱚᱱ ᱧᱮᱞᱟ, ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱢᱤᱫᱴᱮᱱ ᱥᱤᱱᱟᱭ ᱵᱚᱱᱫᱚᱵᱚᱥ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱭ ᱠᱟᱱᱟ, ᱟᱫᱚ ᱩᱱᱤ ᱱᱚᱰᱮ ᱪᱮᱫ ᱮ ᱢᱮᱱᱫᱟ? ᱟᱹᱰᱤ ᱢᱚᱡᱽ ᱟᱵᱚ ᱵᱚᱱ ᱪᱮᱫ ᱟᱹᱜᱩᱭᱮᱫᱟ ᱵᱚᱱᱫᱚᱵᱚᱥ ᱵᱟᱵᱚᱛ ᱨᱮ᱾ ᱟᱨ ᱱᱤᱭᱟᱹ ᱢᱚᱝᱜᱚᱞ ᱦᱤᱞᱳᱜ ᱨᱮᱱᱟᱜ ᱯᱟᱴ ᱨᱮᱦᱚᱸ ᱱᱚᱰᱮ ᱵᱚᱦᱚᱜ ᱠᱟᱛᱷᱟ ᱨᱮ ᱪᱮᱫ ᱞᱮᱠᱟᱭ ᱢᱮᱱ ᱮᱫᱟᱭ, ᱢᱤᱫᱴᱮᱱ ᱥᱤᱱᱟᱹᱭ ᱵᱚᱱᱫᱚᱵᱚᱥ᱾ ᱟᱨ ᱥᱟᱹᱨᱤᱜᱮ ᱱᱤᱭᱟᱹ ᱚᱠᱟᱴᱟᱜ ᱵᱚᱱᱫᱚᱵᱚᱥ ᱵᱟᱵᱚᱛ ᱨᱮᱵᱚᱱ ᱯᱟᱲᱦᱟᱜ ᱠᱟᱱᱟ, ᱱᱤᱭᱟᱹ ᱮᱠᱥᱚᱫᱚᱥ ᱨᱮᱭᱟᱜ ᱯᱩᱛᱷᱤ ᱨᱮ ᱟᱹᱰᱤ ᱢᱚᱡᱽ ᱛᱮ ᱟᱵᱚᱭ ᱵᱤᱵᱚᱨᱚᱱ ᱮᱢᱟᱵᱚᱱ ᱠᱟᱱᱟᱭ᱾ ᱟᱨ ᱡᱩᱫᱤ ᱵᱟᱵᱚᱱ ᱯᱟᱲᱦᱟᱜ ᱠᱷᱟᱡ, ᱱᱚᱰᱮ ᱢᱮᱱᱫᱟᱭ ᱯᱮᱭᱟ ᱜᱷᱚᱴᱱᱟ ᱵᱤᱥᱚᱭ ᱛᱮ ᱵᱤᱥᱮᱥ ᱮ ᱞᱟᱹᱭ ᱮᱫᱟᱭ᱾ ᱟᱨ ᱮᱠᱥᱚᱫᱚᱥ 19 ᱠᱷᱚᱱ 24 ᱚᱫᱷᱭᱟᱭ ᱫᱷᱟᱹᱵᱤᱡ ᱡᱩᱫᱤ ᱟᱵᱚ ᱱᱤᱭᱟᱹ ᱢᱚᱡᱽ ᱛᱮᱵᱚᱱ ᱯᱟᱲᱦᱟᱜ ᱠᱷᱟᱱ, ᱟᱵᱚ ᱟᱹᱰᱤ ᱢᱚᱡᱽ ᱛᱮ ᱱᱤᱭᱟᱹ ᱵᱚᱱᱫᱚᱵᱚᱥ ᱵᱟᱵᱚᱛ ᱨᱮ ᱞᱟᱹᱭ ᱟᱵᱚᱱ ᱠᱟᱱᱟᱭ᱾ ᱱᱤᱛ ᱦᱚᱭᱛᱳ ᱟᱵᱚ ᱴᱷᱮᱱ ᱥᱚᱢᱚᱭ ᱵᱟᱝ ᱦᱩᱭᱩᱜᱼᱟ ᱱᱤᱭᱟᱹ ᱚᱫᱷᱭᱟᱭ ᱠᱚ ᱯᱟᱲᱦᱟᱣ ᱞᱟᱹᱜᱤᱫ, ᱮᱱ ᱨᱮᱦᱚᱸ ᱢᱩᱞ ᱛᱮᱫ ᱠᱚ ᱞᱟᱹᱭ ᱤᱧ ᱠᱷᱚᱡᱽ ᱠᱟᱱᱟ᱾ ᱱᱚᱰᱮ ᱟᱹᱰᱤ ᱢᱚᱡᱽ ᱛᱮ ᱱᱤᱭᱟᱹ ᱯᱟᱴ ᱨᱮ ᱟᱵᱚ ᱠᱚ ᱮᱢ ᱠᱟᱜ ᱵᱚᱱᱟ ᱵᱤᱥᱮᱥ ᱠᱚᱭᱴᱤᱢᱟᱱ ᱵᱤᱥᱮᱥ ᱠᱟᱛᱷᱟ ᱠᱚ, ᱚᱱᱟ ᱠᱚ ᱱᱚᱰᱮ ᱞᱟᱹᱭ ᱤᱧ ᱠᱷᱚᱡᱽ ᱠᱟᱱᱟ᱾ ᱥᱟᱹᱨᱤᱜᱮ ᱞᱟᱦᱟ ᱠᱷᱚᱱ ᱟᱵᱚ ᱵᱚᱱ ᱪᱮᱫ ᱟᱹᱜᱩ ᱠᱟᱫᱟ ᱡᱮ ᱱᱤᱭᱟᱹ ᱚᱠᱟᱴᱟᱜ ᱵᱚᱱᱫᱚᱵᱚᱥ, ᱱᱤᱭᱟᱹ ᱵᱚᱱᱫᱚᱵᱚᱥ ᱫᱚ ᱵᱟᱨ ᱦᱚᱲ ᱥᱮ ᱵᱟᱨ ᱯᱟᱹᱴᱤ ᱛᱟᱞᱟᱨᱮ ᱵᱟᱸᱫᱷᱟᱣ ᱠᱟᱱᱟ, ᱥᱮᱵᱚᱱ ᱢᱮᱱ ᱠᱮᱭᱟ ᱤᱥᱥᱚᱨ ᱵᱟᱵᱟ ᱟᱨ ᱢᱟᱱᱣᱟ ᱠᱚ ᱛᱟᱞᱟᱨᱮ᱾ ᱟᱨ ᱯᱟᱥᱴᱚᱨ ᱪᱮᱫ ᱞᱮᱠᱟᱭ ᱞᱟᱹᱭ ᱞᱮᱫᱟᱭ ᱡᱮ ᱱᱤᱭᱟᱹ ᱵᱚᱱᱫᱚᱵᱚᱥ ᱫᱚ ᱢᱟᱱᱣᱟ ᱵᱟᱧᱪᱟᱣ ᱨᱮᱭᱟᱜ ᱵᱚᱱᱫᱚᱵᱚᱥ ᱠᱟᱱᱟ, ᱢᱟᱱᱣᱟ ᱵᱟᱧᱪᱟᱣ ᱨᱮᱭᱟᱜ ᱵᱚᱱᱫᱚᱵᱚᱥ ᱠᱟᱱᱟ᱾ ᱟᱨᱚ ᱫᱮᱞᱟ ᱱᱤᱭᱟᱹ ᱨᱮᱱᱟᱜ ᱢᱟᱱᱮ ᱛᱮᱫ ᱫᱚ ᱪᱮᱫ ᱠᱟᱱᱟ? ᱱᱚᱰᱮ ᱢᱮᱱᱫᱟᱭ, ᱡᱚᱠᱷᱚᱱ ᱤᱥᱨᱟᱭᱮᱞ ᱠᱚ ᱪᱮᱫ ᱞᱮᱠᱟ ᱵᱚᱱ ᱯᱟᱲᱦᱟᱣ ᱠᱮᱫᱟ, ᱮᱠᱥᱚᱫᱚᱥ 19 ᱨᱮᱭᱟᱜ 1, 2, 3, 4 ᱵᱚᱱ ᱯᱟᱲᱦᱟᱣ ᱮᱱᱟ, ᱢᱮᱱᱫᱟᱭ ᱪᱮᱫ ᱞᱮᱠᱟ ᱤᱥᱨᱟᱭᱮᱞ ᱠᱚ ᱢᱤᱥᱚᱨ ᱫᱤᱥᱚᱢ ᱠᱷᱚᱱ ᱩᱰᱩᱝ ᱮᱱᱟ ᱠᱚ, ᱟᱨ ᱢᱤᱥᱚᱨ ᱫᱤᱥᱚᱢ ᱠᱷᱚᱱ ᱡᱚᱠᱷᱚᱱ ᱩᱰᱩᱝ ᱮᱱᱟ ᱠᱚ, ᱤᱥᱥᱚᱨ ᱵᱟᱵᱟ ᱪᱮᱫ ᱞᱮᱠᱟᱭ ᱩᱰᱩᱝ ᱟᱹᱜᱩ ᱠᱮᱫ ᱠᱚᱣᱟᱭ, ᱟᱨ ᱤᱥᱥᱚᱨ ᱵᱟᱵᱟ ᱫᱚ ᱪᱮᱫ ᱞᱮᱠᱟ ᱩᱱᱠᱩ ᱫᱚ ᱢᱤᱥᱚᱨ ᱫᱤᱥᱚᱢ ᱛᱮᱠᱚ ᱪᱟᱞᱟᱜ ᱠᱟᱱᱟ ᱛᱟᱦᱮᱸᱫ, ᱟᱨ ᱡᱚᱠᱷᱚᱱ ᱥᱤᱱᱟᱹᱭ ᱵᱩᱨᱩ ᱨᱮᱠᱚ ᱥᱮᱴᱮᱨᱮᱱᱟ, ᱩᱱᱠᱩ ᱪᱮᱫ ᱞᱮᱠᱟᱭ ᱨᱮᱠ ᱫᱮᱠ ᱠᱮᱫ ᱠᱚᱣᱟ ᱤᱥᱥᱚᱨ ᱵᱟᱵᱟ, ᱚᱱᱟ ᱵᱟᱵᱚᱛ ᱨᱮ ᱱᱚᱰᱮ ᱞᱟᱹᱭ ᱥᱚᱫᱚᱨ ᱮᱫᱟᱭ ᱡᱮ ᱤᱥᱥᱚᱨ ᱵᱟᱵᱟ ᱫᱚ ᱪᱮᱫ ᱞᱮᱠᱟᱭ ᱪᱷᱟᱰᱟᱣ ᱩᱰᱩᱝ ᱠᱮᱫ ᱠᱚᱣᱟᱭ ᱚᱱᱟ ᱢᱤᱥᱚᱨ ᱫᱤᱥᱚᱢ ᱨᱮᱭᱟᱜ ᱜᱩᱞᱟᱹᱢ ᱠᱷᱚᱱ᱾ ᱢᱮᱱᱫᱟᱭ, ᱯᱟᱡᱷᱟᱲᱟᱜ ᱯᱷᱟᱹᱠᱬᱟᱹᱜ ᱛᱮᱧ ᱩᱰᱩᱝ ᱟᱹᱜᱩ ᱠᱮᱫ ᱯᱮᱭᱟ ᱛᱩᱞ ᱠᱟᱛᱮ᱾ ᱱᱤᱭᱟᱹ ᱫᱚ ᱚᱦᱚ ᱵᱚᱱ ᱵᱩᱡᱷᱟᱹᱣ ᱫᱟᱲᱮ ᱠᱮᱭᱟ ᱟᱵᱚ ᱥᱟᱫᱷᱟᱨᱚᱱ ᱛᱮᱫᱚ᱾ ᱟᱨ 2 ᱱᱚᱢᱵᱚᱨ ᱨᱮ ᱱᱚᱰᱮ ᱢᱮᱱᱫᱟᱭ ᱡᱮ ᱱᱤᱭᱟᱹ ᱚᱠᱟᱴᱟᱜ ᱩᱱᱤ ᱩᱰᱩᱝᱮᱫ ᱠᱚᱣᱟᱭ ᱢᱤᱥᱚᱨ ᱫᱤᱥᱚᱢ ᱠᱷᱚᱱ ᱟᱨ ᱚᱠᱟ ᱵᱚᱱᱫᱚᱵᱚᱥ ᱮ ᱮᱢᱟ ᱠᱚ ᱠᱟᱱᱟᱭ, ᱱᱤᱭᱟᱹ ᱵᱚᱱᱫᱚᱵᱚᱥ ᱫᱚ ᱪᱮᱫ ᱵᱤᱥᱚᱭ ᱛᱮ ᱛᱟᱦᱮᱸ ᱞᱮᱱᱟ? ᱱᱤᱭᱟᱹ ᱵᱚᱱᱫᱚᱵᱚᱥ ᱮ ᱮᱢᱟ ᱠᱚ ᱠᱟᱱᱟᱭ, ᱩᱱᱠᱩ ᱩᱰᱩᱝ ᱟᱹᱜᱩᱭᱮᱫ ᱠᱚ ᱢᱤᱥᱚᱨ ᱠᱷᱚᱱ ᱟᱨ ᱢᱤᱫᱴᱮᱱ ᱵᱚᱱᱫᱚᱵᱚᱥ ᱮ ᱤᱥᱚᱨ ᱵᱟᱵᱟ ᱫᱚᱭ ᱮᱢᱟ ᱠᱚ ᱠᱟᱱᱟᱭ᱾ ᱟᱨ ᱚᱱᱟ ᱵᱚᱱᱫᱚᱵᱚᱥ ᱨᱮ ᱱᱩᱠᱩ ᱤᱥᱨᱟᱭᱮᱞ ᱠᱚᱣᱟᱜ ᱫᱚ ᱪᱮᱫ ᱨᱚᱲ ᱨᱩᱣᱟᱹᱲ ᱠᱟᱱ ᱛᱟᱠᱚᱣᱟ ᱱᱤᱭᱟᱹ ᱵᱚᱱᱫᱚᱵᱚᱥ ᱨᱮ? ᱟᱨ ᱤᱥᱚᱨ ᱵᱟᱵᱟ ᱱᱤᱭᱟᱹ ᱦᱚᱸᱭ ᱩᱱᱠᱩᱭ ᱞᱟᱹᱭ ᱞᱮᱫ ᱠᱚᱣᱟ ᱡᱮ ᱱᱤᱭᱟᱹ ᱵᱚᱱᱫᱚᱵᱚᱥ ᱫᱚ ᱟᱯᱮ ᱪᱮᱫ ᱞᱮᱠᱟ ᱯᱮ ᱟᱛᱟᱝᱟ ᱢᱮᱱᱛᱮ, ᱚᱱᱟ ᱦᱚᱸᱭ ᱞᱟᱹᱭ ᱞᱮᱫ ᱠᱚᱣᱟᱭ᱾ ᱟᱨ ᱚᱱᱟ ᱵᱚᱱᱫᱚᱵᱚᱥ ᱟᱵᱚ ᱵᱚᱱ ᱧᱮᱞ ᱮᱫᱟ ᱡᱮ ᱡᱚᱠᱷᱚᱱ ᱮᱠᱥᱚᱫᱚᱥ ᱨᱮᱵᱚᱱ ᱧᱮᱞᱟ ᱠᱷᱟᱱ, ᱱᱚᱰᱮ ᱵᱚᱱ ᱧᱮᱞᱟ ᱮᱠᱥᱚᱫᱚᱥ 20 ᱚᱫᱷᱭᱟᱭ ᱨᱮᱵᱚᱱ ᱧᱮᱞᱟ ᱡᱮ ᱤᱥᱚᱨ ᱵᱟᱵᱟ 10 ᱦᱩᱠᱩᱢ ᱢᱤᱫᱴᱮᱡ ᱵᱚᱱᱫᱚᱵᱚᱥ ᱞᱮᱠᱟᱭ ᱮᱢᱟ ᱠᱚ ᱠᱟᱱᱟᱭ᱾ ᱟᱨ ᱢᱚᱥᱮ ᱫᱚ ᱚᱸᱰᱮ ᱪᱤᱞᱤ ᱦᱩᱭᱩᱜ ᱠᱟᱱᱟᱭ? ᱩᱱᱤ ᱫᱚ ᱛᱟᱞᱟ ᱵᱟᱨᱤ ᱵᱟᱨᱤ ᱨᱮᱱ ᱦᱚᱲ, ᱤᱥᱨᱟᱭᱮᱞ ᱠᱚ ᱟᱨ ᱤᱥᱚᱨ ᱠᱚ ᱛᱟᱞᱟᱨᱮᱱ ᱢᱤᱫᱴᱮᱱ ᱠᱟᱹᱢᱤᱭᱟᱹ, ᱫᱮᱱᱮ ᱵᱟᱱᱟᱨ ᱠᱟᱹᱢᱤᱭᱟᱹᱱᱤᱡ ᱦᱚᱲ ᱢᱮᱱᱛᱮ ᱛᱤᱸᱜᱩᱜ ᱠᱟᱱᱟᱭ᱾ ᱟᱨ ᱱᱤᱭᱟᱹ ᱵᱚᱱ ᱧᱮᱞᱟ, ᱱᱤᱭᱟᱹ ᱵᱚᱱᱫᱚᱵᱚᱥ ᱨᱮᱭᱟᱜ ᱚᱠᱟᱴᱟᱜ ᱱᱤᱭᱚᱢ ᱥᱮ ᱚᱱᱟ ᱨᱮᱭᱟᱜ ᱢᱩᱞ ᱛᱮᱫ ᱫᱚ ᱪᱮᱫ ᱠᱟᱱᱟ? ᱡᱩᱫᱤ ᱱᱚᱰᱮ ᱵᱚᱱ ᱧᱮᱞᱟ, ᱱᱤᱭᱟᱹ ᱫᱚ ᱢᱮᱱᱫᱟᱭ ᱚᱱᱟ ᱵᱚᱱᱫᱚᱵᱚᱥ ᱫᱚ ᱩᱱᱠᱩ ᱠᱚ ᱧᱟᱢ ᱠᱮᱫᱟ, ᱟᱨ ᱥᱮ ᱢᱚᱥᱮ ᱮᱢᱟᱫ ᱫᱮᱭᱟᱭ, ᱢᱚᱥᱮ ᱜᱮ ᱮᱢᱟᱫ ᱫᱮᱭᱟᱭ, ᱢᱮᱱᱠᱷᱟᱱ ᱢᱚᱥᱮ ᱜᱮ ᱪᱮᱫ ᱮ ᱢᱮᱛᱟ ᱫᱮᱭᱟ? ᱟᱢ ᱫᱚ ᱩᱱᱠᱩ ᱞᱟᱹᱭ ᱟᱠᱚ ᱢᱮ, ᱮᱢᱟ ᱠᱚ ᱢᱮ᱾ ᱟᱨ ᱚᱱᱟ ᱨᱮᱭᱟᱜ ᱢᱩᱞ ᱛᱮᱫ ᱫᱚ ᱚᱱᱟ ᱠᱟᱱᱟ ᱡᱮ ᱞᱟᱹᱭ ᱥᱚᱫᱚᱨ᱾ ᱱᱤᱭᱟᱹ ᱵᱚᱱᱫᱚᱵᱚᱥ ᱟᱵᱚ ᱡᱩᱫᱤ ᱵᱚᱱ ᱧᱮᱞᱟ, ᱱᱤᱭᱟᱹ ᱚᱠᱟᱴᱟᱜ ᱵᱚᱱᱫᱚᱵᱚᱥ ᱮᱠᱥᱚᱫᱚᱥ ᱨᱮᱵᱚᱱ ᱢᱮᱱ ᱮᱫᱟ, ᱱᱤᱭᱟᱹ ᱫᱚ ᱢᱮᱱᱫᱟᱭ ᱪᱳᱣᱛᱷᱟ ᱵᱚᱱᱫᱚᱵᱚᱥ ᱠᱟᱱᱟ᱾ ᱪᱳᱣᱛᱷᱟ ᱵᱚᱱᱫᱚᱵᱚᱥ ᱤᱥᱚᱨ ᱵᱟᱵᱟᱭ ᱢᱟᱱᱣᱟ ᱴᱷᱮᱡ ᱮ ᱥᱚᱫᱚᱨ ᱮᱫᱟᱭ᱾ ᱯᱟᱹᱦᱤᱞ ᱨᱮᱵᱚᱱ ᱧᱮᱞᱟ ᱟᱫᱟᱢ ᱥᱟᱶᱛᱮ ᱤᱥᱚᱨ ᱵᱟᱵᱟ ᱵᱚᱱᱫᱚᱵᱚᱥ ᱮ ᱵᱟᱸᱫᱷᱟᱣ ᱠᱮᱫᱟᱭ, ᱱᱳᱣᱟ ᱥᱟᱶᱛᱮ ᱚᱠᱟ ᱠᱚ ᱞᱟᱦᱟᱣᱟᱜ ᱫᱤᱱ ᱠᱚᱨᱮ ᱟᱵᱚ ᱵᱚᱱ ᱪᱮᱫ ᱟᱹᱜᱩ ᱠᱮᱫᱟ, ᱟᱵᱨᱟᱦᱟᱢ ᱥᱟᱶᱛᱮ, ᱟᱨ ᱱᱤᱭᱟᱹ ᱪᱳᱣᱛᱷᱟ ᱵᱟᱞᱟ ᱵᱚᱱ ᱧᱮᱞ ᱮᱫᱟ ᱢᱚᱥᱮ ᱥᱟᱶᱛᱮ ᱵᱚᱱᱫᱚᱵᱚᱥ ᱟᱨᱦᱚᱸᱭ ᱛᱚᱞ ᱮᱫᱟᱭ ᱤᱥᱚᱨ ᱵᱟᱵᱟ᱾ ᱟᱨ ᱱᱤᱭᱟᱹ ᱵᱚᱱ ᱧᱮᱞ ᱠᱟᱫᱟ ᱡᱮ ᱟᱵᱚ ᱤᱥᱚᱨ ᱵᱟᱵᱟ ᱪᱮᱫ ᱞᱮᱠᱟ ᱢᱟᱱᱣᱟ ᱠᱚ ᱛᱟᱞᱟᱨᱮ ᱩᱱᱤ ᱫᱚ ᱛᱟᱦᱮᱱᱮ ᱠᱷᱚᱡᱽ ᱠᱟᱱᱟ, ᱟᱨ ᱢᱚᱥᱮ ᱦᱚᱛᱮ ᱛᱮ ᱢᱮᱛᱟᱭ ᱠᱟᱱᱟᱭ ᱡᱮ ᱟᱢ ᱫᱚ ᱢᱤᱫᱴᱮᱡ ᱪᱮᱫ ᱵᱮᱱᱟᱣ ᱢᱮ, ᱢᱤᱫᱴᱮᱡ ᱥᱚᱱᱚᱛ ᱴᱷᱟᱹᱭ ᱵᱮᱱᱟᱣ ᱢᱮ ᱢᱮᱱᱛᱮ ᱞᱟᱹᱭ ᱞᱮᱫᱟᱭ ᱤᱥᱚᱨ ᱵᱟᱵᱟ ᱢᱚᱥᱮ ᱠᱮ᱾ ᱤᱱᱠᱟᱹᱜᱮ ᱱᱤᱭᱟᱹ ᱚᱠᱟᱴᱟᱜ ᱵᱚᱱᱫᱚᱵᱚᱥ, ᱱᱤᱭᱟᱹ ᱵᱚᱱᱫᱚᱵᱚᱥ ᱨᱮᱱᱟᱜ ᱢᱮᱱ ᱚᱠᱟᱴᱟᱜ ᱫᱚ ᱢᱩᱞ ᱛᱮᱫ ᱵᱚᱱ ᱞᱟᱹᱭ ᱠᱮᱭᱟ, ᱚᱱᱟ ᱫᱚ ᱠᱟᱱᱟ ᱵᱟᱧᱪᱟᱣ᱾ ᱡᱚᱛᱚ ᱵᱚᱱᱫᱚᱵᱚᱥ ᱨᱮᱜᱮ ᱪᱮᱫ ᱮ ᱢᱮᱱᱫᱟᱭ, ᱢᱟᱱᱣᱟ ᱠᱚ ᱧᱩᱨᱦᱟᱹᱜ ᱠᱟᱱᱟ ᱟᱨ ᱩᱱᱠᱩ ᱵᱟᱧᱪᱟᱣ ᱞᱟᱹᱜᱤᱫ ᱜᱮ ᱱᱤᱭᱟᱹ ᱵᱚᱱᱫᱚᱵᱚᱥ ᱫᱚᱭ ᱵᱮᱱᱟᱣ ᱠᱟᱫᱟᱭ᱾ ᱱᱚᱰᱮ ᱢᱮᱱᱫᱟᱭ ᱱᱤᱭᱟᱹ ᱵᱚᱱᱫᱚᱵᱚᱥ ᱫᱚ ᱚᱱᱮ ᱡᱮ ᱢᱤᱥᱚᱨ ᱫᱤᱥᱚᱢ ᱠᱷᱚᱱ ᱤᱥᱨᱟᱭᱮᱞ ᱠᱚ ᱩᱰᱩᱝ ᱠᱮᱫ ᱠᱚᱣᱟᱭ, ᱱᱤᱭᱟᱹ ᱦᱚᱲᱢᱚ ᱞᱮᱠᱟᱛᱮ ᱩᱰᱩᱝ ᱟᱹᱜᱩ ᱠᱮᱫ ᱠᱚᱣᱟᱭ ᱚᱱᱟ ᱜᱩᱞᱟᱹᱢᱤ ᱠᱷᱚᱱ, ᱚᱱᱟ ᱜᱮ ᱵᱟᱝ᱾ ᱢᱮᱱᱠᱷᱟᱱ ᱤᱥᱚᱨ ᱵᱟᱵᱟ ᱫᱚ ᱟᱵᱚ ᱱᱤᱭᱟᱹ ᱵᱩᱡᱷᱟᱹᱣ ᱦᱚᱪᱚᱭ ᱠᱷᱚᱡᱽ ᱠᱟᱱᱟᱭ ᱡᱮ ᱟᱵᱚ ᱱᱤᱭᱟᱹ ᱛᱤᱦᱤᱧ ᱱᱤᱭᱟᱹ ᱟᱵᱚ ᱵᱩᱡᱷᱟᱹᱣ ᱦᱚᱪᱚᱭ ᱠᱷᱚᱡᱽ ᱠᱟᱱᱟᱭ ᱡᱮ ᱠᱟᱹᱭ ᱨᱮᱭᱟᱜ ᱫᱷᱟᱹᱨᱛᱤ ᱠᱷᱚᱱ, ᱱᱤᱭᱟᱹ ᱢᱟᱨᱟᱝ ᱠᱟᱹᱭ ᱨᱮᱭᱟᱜ ᱫᱷᱟᱹᱨᱛᱤ ᱠᱷᱚᱱ ᱟᱵᱚᱭ ᱵᱟᱧᱪᱟᱣᱮ ᱠᱷᱚᱡᱽ ᱠᱟᱱᱟᱭ᱾ ᱡᱮ ᱟᱵᱚ ᱦᱚᱲᱢᱚ ᱞᱮᱠᱟᱛᱮ ᱵᱟᱧᱪᱟᱣ ᱵᱚᱱ ᱧᱟᱢ, ᱚᱱᱟ ᱫᱚ ᱵᱟᱝ, ᱢᱮᱱᱠᱷᱟᱱ ᱦᱚᱲᱢᱚ ᱞᱮᱠᱟᱛᱮ, ᱡᱤᱣᱤ ᱞᱮᱠᱟᱛᱮ ᱟᱵᱚ ᱡᱮᱢᱚᱱ ᱱᱤᱭᱟᱹ ᱵᱚᱱᱫᱚᱵᱚᱥ ᱦᱚᱛᱮᱛᱮ ᱵᱟᱧᱪᱟᱣ ᱵᱚᱱ ᱧᱟᱢ᱾ ᱪᱮᱫ ᱵᱚᱱᱫᱚᱵᱚᱥ ᱜᱮ ᱟᱵᱚ ᱫᱚᱭ ᱩᱫᱩᱜ ᱮᱫ ᱵᱚᱱᱟᱭ, ᱤᱫᱤᱭᱮᱫ ᱵᱚᱱᱟᱭ, ᱟᱵᱚ ᱠᱮ ᱦᱚᱨ ᱰᱟᱦᱟᱨᱮ ᱩᱫᱩᱜ ᱟᱵᱚᱱ ᱠᱟᱱᱟᱭ᱾ ᱱᱤᱭᱟᱹ ᱵᱚᱱᱫᱚᱵᱚᱥ ᱫᱚ ᱢᱤᱫᱴᱮᱱ ᱯᱚᱱᱛᱷᱟᱭ ᱵᱮᱱᱟᱣ ᱠᱟᱫᱟᱭ ᱡᱮ ᱚᱠᱟᱴᱟᱜ ᱵᱟᱧᱪᱟᱣ ᱨᱮᱭᱟᱜ ᱦᱚᱨ ᱨᱮ ᱪᱟᱞᱟᱜ ᱞᱟᱹᱜᱤᱫ᱾ ᱪᱮᱫᱟᱜ ᱡᱮ ᱟᱵᱚ ᱢᱟᱱᱣᱟ ᱠᱚᱫᱚ ᱧᱩᱨᱦᱟᱹᱭ ᱱᱟᱵᱚᱱ, ᱠᱟᱹᱭ ᱨᱮᱵᱚᱱ ᱧᱩᱨᱦᱟᱹᱭᱱᱟ ᱟᱨ ᱠᱟᱹᱭ ᱨᱮ ᱧᱩᱨᱦᱟᱹᱣ ᱠᱟᱱᱟ ᱵᱚᱱ ᱟᱨ ᱧᱩᱨᱦᱟᱹᱣᱱᱤᱡ ᱦᱚᱲ ᱠᱮ ᱨᱟᱠᱟᱵ ᱞᱟᱹᱜᱤᱫ ᱢᱤᱫᱴᱮᱡ ᱵᱟᱵᱟᱱ ᱪᱟᱹᱵᱤ ᱞᱟᱜᱟᱜ ᱠᱟᱱᱟ᱾ ᱟᱨ ᱪᱮᱫ ᱞᱮᱠᱟ ᱡᱚᱦᱚᱱ ᱨᱮᱱᱟᱜ 1 ᱨᱮᱭᱟᱜ 14 ᱨᱮᱵᱚᱱ ᱧᱮᱞ ᱠᱮᱫᱟ ᱡᱮ ᱤᱥᱥᱚᱨ ᱵᱟᱵᱟ ᱟᱡ ᱜᱮ ᱢᱟᱱᱣᱟ ᱨᱩᱯᱮ ᱦᱟᱛᱟᱣ ᱮᱫᱟᱭ ᱟᱨ ᱢᱟᱱᱣᱟ ᱠᱚ ᱛᱟᱞᱟᱨᱮ ᱛᱟᱦᱮᱱ ᱠᱟᱱᱟᱭ᱾ ᱟᱨ ᱱᱩᱠᱩ ᱚᱠᱚᱭ ᱵᱚᱱ ᱧᱩᱨᱦᱟᱹᱣ ᱠᱟᱱᱟ ᱠᱟᱹᱭ ᱨᱮ, ᱚᱱᱟ ᱠᱟᱹᱭ ᱢᱟᱱᱣᱟ ᱠᱚ ᱡᱮᱢᱚᱱᱮ ᱵᱟᱧᱪᱟᱣ ᱵᱚᱱ᱾ ᱩᱱ ᱥᱚᱢᱚᱭ ᱠᱷᱚᱡ ᱮ ᱞᱮᱠᱷᱟ ᱡᱚᱠᱷᱟᱭᱮᱫᱟᱭ, ᱛᱤᱱᱨᱮ ᱟᱫᱟᱢ ᱟᱨ ᱦᱟᱣᱟ ᱠᱤᱱ ᱧᱩᱨᱦᱟᱹᱭᱮᱱᱟ, ᱩᱱ ᱥᱚᱢᱚᱭ ᱠᱷᱚᱡ ᱱᱤᱭᱟᱹ ᱫᱚ ᱟᱵᱚ ᱠᱮ ᱫᱚᱦᱲᱟ ᱛᱮ ᱞᱟᱹᱭ ᱤᱫᱤᱭᱟᱵᱚᱱ ᱠᱟᱱᱟᱭ ᱡᱮ ᱤᱧ ᱫᱚ ᱟᱯᱮᱧ ᱵᱟᱧᱪᱟᱣ ᱞᱟᱹᱜᱤᱫ ᱢᱤᱫᱴᱮᱝ ᱯᱚᱱᱛᱷᱟᱧ ᱵᱮᱱᱟᱣ ᱮᱫᱟ᱾ ᱟᱨ ᱵᱚᱱᱫᱚᱵᱚᱥ ᱨᱮᱱᱟᱜ ᱢᱩᱞ ᱯᱚᱱᱛᱷᱟ ᱫᱚ ᱱᱤᱭᱟᱹ ᱠᱟᱱ ᱜᱮᱭᱟ ᱡᱮ ᱢᱟᱱᱣᱟ ᱠᱟᱹᱭ ᱠᱷᱚᱱ ᱵᱟᱧᱪᱟᱣ ᱞᱟᱹᱜᱤᱫ᱾ ᱟᱫᱚ ᱱᱚᱰᱮ ᱟᱵᱚ ᱠᱚ ᱥᱟᱶᱛᱮ ᱢᱟᱦᱟᱥᱚᱭ ᱠᱤᱱ ᱢᱮᱱᱟᱜ ᱠᱤᱱᱟ, ᱩᱱᱠᱤᱱ ᱡᱩᱫᱤ ᱟᱨ ᱡᱩᱴᱤᱭᱟᱜ ᱠᱤᱱ ᱠᱷᱚᱡᱽ ᱠᱟᱱᱟ ᱱᱤᱭᱟᱹ ᱯᱟᱨᱴ ᱨᱮ, ᱟᱫᱚ ᱱᱤᱭᱟᱹ ᱥᱚᱢᱚᱭ ᱤᱧ ᱮᱢᱟ ᱠᱤᱱ ᱠᱟᱱᱟ᱾ ᱵᱚᱭᱦᱟ ᱵᱤᱸᱡᱩ ᱥᱟᱹᱨᱤᱜᱮ ᱟᱹᱰᱤ ᱢᱚᱡᱽ ᱮ ᱞᱟᱹᱭ ᱯᱩᱥᱴᱟᱹᱣᱟᱫ ᱵᱚᱱᱟ ᱱᱚᱣᱟ ᱥᱤᱱᱟᱹᱭ ᱨᱮᱭᱟᱜ ᱵᱚᱱᱫᱚᱵᱚᱥ ᱵᱟᱵᱚᱛ ᱨᱮ᱾ ᱟᱨ ᱱᱚᱰᱮ ᱵᱚᱱ ᱧᱮᱞᱟ ᱛᱷᱚᱲᱟ ᱰᱤᱭᱩᱴᱮᱨᱳᱱᱚᱢᱤ 29 ᱨᱮᱭᱟᱜ 10 ᱠᱷᱚᱱ 13 ᱱᱚᱰᱮ ᱯᱟᱲᱦᱟᱣ ᱤᱧ ᱢᱮᱱᱮᱫ ᱠᱟᱱ, ᱱᱚᱰᱮ ᱵᱚᱱ ᱧᱮᱞᱟ, ᱢᱮᱱᱫᱟ ᱱᱚᱝᱠᱟ ᱞᱮᱠᱟ, ᱛᱮᱦᱮᱧ ᱟᱯᱮ ᱥᱟᱱᱟᱢ ᱠᱚᱜᱮ ᱯᱨᱚᱵᱷᱩ ᱟᱯᱮ ᱤᱥᱥᱚᱨ ᱥᱟᱢᱟᱝ ᱨᱮᱯᱮ ᱛᱤᱸᱜᱩ ᱟᱠᱟᱱᱟ᱾ ᱟᱯᱮᱭᱟᱜ ᱠᱷᱩᱸᱴ ᱠᱚᱨᱮᱱ ᱢᱟᱛᱷᱟ ᱠᱚ, ᱟᱯᱮᱨᱮᱱ ᱢᱩᱨᱩᱵᱤ ᱠᱚ ᱟᱨ ᱟᱯᱮᱨᱮᱱ ᱥᱚᱨᱫᱟᱨ ᱠᱚ, ᱥᱟᱱᱟᱢ ᱤᱥᱨᱟᱭᱮᱞ ᱦᱚᱲ ᱠᱚᱜᱮ, ᱟᱯᱮᱨᱮᱱ ᱜᱤᱫᱟᱹᱨ ᱯᱤᱫᱟᱹᱨ ᱠᱚ, ᱟᱯᱮᱨᱮᱱ ᱚᱲᱟᱜ ᱦᱚᱲ ᱠᱚ, ᱟᱯᱮᱭᱟᱜ ᱰᱮᱨᱟ ᱛᱟᱞᱟᱨᱮ ᱢᱮᱱᱟᱜ ᱠᱚ ᱩᱯᱨᱤᱭᱟᱹ ᱦᱚᱲ, ᱟᱯᱮᱨᱮᱱ ᱥᱟᱦᱟᱱ ᱢᱟᱢᱟᱜ ᱠᱚ ᱟᱨ ᱫᱟᱜ ᱞᱚᱞᱚ ᱠᱚᱦᱚᱸ, ᱡᱮᱢᱚᱱ ᱯᱨᱚᱵᱷᱩ ᱟᱯᱮᱨᱮᱱ ᱤᱥᱥᱚᱨᱟᱜ ᱵᱚᱱᱫᱚᱵᱚᱥ ᱨᱮ ᱟᱨ ᱩᱱᱤᱭᱟᱜ ᱠᱤᱨᱭᱟᱹ ᱨᱮᱯᱮ ᱵᱚᱞᱚᱜ, ᱚᱠᱟ ᱯᱨᱚᱵᱷᱩ ᱟᱯᱮᱨᱮᱱ ᱤᱥᱥᱚᱨ ᱫᱚ ᱛᱮᱦᱮᱧ ᱟᱯᱮ ᱛᱩᱞᱩᱡ ᱮ ᱵᱟᱸᱫᱷᱟᱣᱮᱫ ᱠᱟᱱ᱾ ᱡᱮᱢᱚᱱ ᱛᱮᱦᱮᱧ ᱫᱚ ᱟᱡ ᱨᱮᱱ ᱦᱚᱲ ᱠᱚ ᱢᱮᱱ ᱠᱟᱛᱮ ᱫᱚᱦᱚ ᱯᱮ, ᱟᱨ ᱡᱮᱢᱚᱱ ᱩᱱᱤ ᱫᱚ ᱟᱯᱮᱨᱮᱱ ᱤᱥᱥᱚᱨᱮ ᱦᱩᱭᱩᱜ, ᱟᱡ ᱮ ᱜᱚᱜ ᱟᱠᱟᱫ ᱯᱮ ᱞᱮᱠᱟ, ᱟᱨ ᱟᱯᱮᱨᱮᱱ ᱦᱟᱯᱲᱟᱢ ᱠᱚ ᱟᱵᱨᱟᱦᱟᱢ, ᱤᱥᱦᱟᱠ ᱟᱨ ᱡᱟᱠᱚᱵ ᱮ ᱠᱤᱨᱭᱟᱹ ᱟᱠᱟᱫ ᱠᱚ ᱞᱮᱠᱟ᱾ ᱱᱚᱜᱼᱚᱭ ᱵᱚᱱ ᱟᱸᱡᱚᱢ ᱠᱮᱫ, ᱱᱚᱰᱮ ᱤᱥᱥᱚᱨ ᱫᱚᱭ ᱢᱮᱱᱮᱫ ᱠᱟᱱ ᱡᱮ ᱩᱱᱤ ᱨᱮᱱ ᱦᱚᱲ ᱵᱚᱱ ᱦᱩᱭᱩᱜ, ᱟᱨ ᱟᱡ ᱫᱚ ᱟᱵᱚᱨᱮᱱ ᱤᱥᱥᱚᱨ᱾ ᱤᱥᱨᱟᱭᱮᱞ ᱠᱚ ᱥᱟᱶᱛᱮ ᱚᱱᱟ ᱵᱚᱱᱫᱚᱵᱚᱥ ᱚᱠᱟᱭ ᱵᱟᱸᱫᱷᱟᱣᱮᱫ ᱠᱟᱱ, ᱱᱚᱣᱟ ᱨᱮᱜᱮ ᱯᱩᱥᱴᱟᱹᱜ ᱠᱟᱱᱟ ᱵᱚᱞᱮ ᱤᱥᱥᱚᱨ ᱫᱚ ᱟᱡ ᱨᱮᱱ ᱦᱚᱲ ᱫᱚ ᱛᱤᱥ ᱦᱚᱸ ᱵᱟᱭ ᱜᱤᱰᱤ ᱥᱟᱭ ᱠᱚᱣᱟ, ᱵᱤᱪᱠᱚᱢ ᱟᱡ ᱨᱮᱱ ᱦᱚᱲᱮ ᱞᱮᱠᱷᱟᱭᱮᱫ ᱠᱚᱣᱟ, ᱟᱨ ᱟᱡ ᱫᱚ ᱩᱱᱠᱩ ᱨᱮᱱ ᱤᱥᱥᱚᱨᱮ ᱦᱩᱭᱩᱜ ᱠᱟᱱᱟ᱾ ᱱᱚᱰᱮ ᱢᱤᱫ ᱵᱟᱨ ᱠᱟᱛᱷᱟ ᱨᱚᱲᱤᱧ ᱢᱮᱱᱮᱫ ᱠᱟᱱ, ᱚᱱᱮ ᱵᱚᱭᱦᱟ ᱵᱤᱧᱡᱩᱭ ᱞᱟᱹᱭ ᱯᱩᱥᱴᱟᱹᱣ ᱠᱮᱫᱟ, ᱱᱟᱥᱮ ᱡᱩᱴᱤᱡ ᱢᱮᱱᱮᱫ ᱠᱟᱱ, ᱱᱚᱣᱟ ᱵᱚᱱᱫᱚᱵᱚᱥ ᱚᱱᱮ ᱢᱮᱱ ᱠᱮᱫ ᱞᱮᱠᱟ ᱵᱟᱨ ᱦᱚᱲ ᱛᱟᱞᱟᱨᱮ ᱱᱚᱣᱟ ᱦᱩᱭᱩᱜᱼᱟ, ᱵᱟᱨᱭᱟ ᱫᱚᱞ ᱛᱟᱞᱟᱨᱮ ᱦᱩᱭᱩᱜᱼᱟ᱾ ᱟᱭᱢᱟ ᱡᱚᱠᱷᱮᱡ ᱵᱚᱱ ᱧᱮᱞᱟ ᱱᱚᱣᱟ ᱫᱷᱟᱹᱨᱛᱤ ᱨᱮᱭᱟᱜ ᱚᱠᱟᱴᱟᱜ ᱵᱚᱱᱫᱚᱵᱚᱥ ᱥᱮ ᱜᱚᱯᱚᱜ ᱦᱩᱭᱩᱜ ᱠᱷᱟᱡ, ᱵᱟᱱᱟ ᱦᱚᱲ ᱚᱱᱟ ᱫᱚ ᱪᱮᱠᱟ ᱦᱩᱭᱩᱜᱼᱟ? ᱨᱟᱹᱢᱡᱟᱹᱜ ᱦᱩᱭᱩᱜᱼᱟ ᱚᱱᱟᱨᱮ᱾ ᱵᱟᱱᱟ ᱦᱚᱲ ᱚᱱᱟ ᱨᱮᱫᱚ ᱨᱟᱹᱢᱡᱟᱹᱜ ᱦᱩᱭᱩᱜᱼᱟ, ᱨᱟᱹᱡᱤᱱᱟᱢᱟ ᱦᱩᱭᱩᱜᱼᱟ᱾ ᱱᱚᱰᱮ ᱵᱚᱱ ᱧᱮᱞᱮᱫ ᱠᱟᱱ, ᱤᱥᱥᱚᱨ ᱵᱟᱵᱟ ᱛᱤᱱᱨᱮ ᱱᱚᱣᱟ ᱵᱚᱱᱫᱚᱵᱚᱥ ᱮ ᱵᱮᱱᱟᱣᱮᱫ ᱠᱟᱱ, ᱤᱥᱨᱟᱭᱮᱞᱤ ᱠᱚ ᱥᱚᱸᱜᱮ ᱥᱮ ᱢᱟᱱᱣᱟ ᱥᱚᱸᱜᱮ, ᱱᱚᱣᱟ ᱨᱮ ᱯᱚᱨᱦᱚ ᱫᱚ ᱚᱠᱚᱭ ᱦᱩᱭᱩᱜ ᱠᱟᱱᱟ? ᱡᱟᱵᱠᱤ ᱱᱚᱣᱟ ᱫᱷᱟᱹᱨᱛᱤ ᱞᱮᱠᱟ ᱵᱚᱱ ᱧᱮᱞ ᱞᱮᱠᱷᱟᱡ, ᱚᱱᱟ ᱛᱤᱱᱨᱮ ᱨᱟᱹᱡᱤᱱᱟᱢᱟ ᱦᱩᱭᱩᱜ ᱠᱷᱟᱡ, ᱵᱟᱱᱟᱨ ᱫᱚᱞ ᱨᱟᱜ ᱪᱮᱫ ᱯᱚᱨᱦᱚ ᱦᱩᱭᱩᱜ ᱠᱟᱱᱟ? ᱵᱟᱱᱟ ᱦᱚᱲ ᱠᱤᱱ ᱜᱚᱯᱚᱜ ᱠᱟᱱᱟ, ᱵᱟᱱᱟ ᱦᱚᱲᱟᱜ ᱯᱚᱨᱦᱚ ᱧᱮᱞᱚᱜ᱾ ᱢᱮᱱᱠᱷᱟᱱ ᱱᱚᱣᱟ ᱤᱥᱥᱚᱨ ᱚᱠᱟᱴᱟᱜ ᱮ ᱵᱚᱱᱫᱚᱵᱚᱥ ᱮ ᱥᱚᱫᱚᱨᱮᱫ ᱠᱟᱱ, ᱱᱚᱣᱟ ᱚᱠᱚᱭᱟᱜ ᱯᱚᱨᱦᱚ ᱰᱷᱮᱨ ᱫᱚ ᱧᱮᱞᱚᱜ ᱠᱟᱱᱟ ᱱᱚᱰᱮ ᱫᱚ? ᱢᱟᱱᱣᱟᱣᱟᱜ ᱯᱚᱨᱦᱚ ᱦᱩᱭᱩᱜ ᱠᱟᱱᱟ᱾ ᱪᱮᱫᱟᱜ ᱡᱮ ᱢᱟᱱᱣᱟ ᱪᱤᱠᱟᱹᱭ ᱠᱟᱱᱟ? ᱵᱟᱧᱪᱟᱣ ᱮ ᱧᱟᱢᱮᱫ ᱠᱟᱱᱟ᱾ ᱟᱨ ᱱᱚᱰᱮ ᱵᱚᱱ ᱧᱮᱞ ᱞᱮᱠᱷᱟᱡ ᱱᱚᱣᱟ ᱯᱟᱴ ᱨᱮ ᱢᱮᱱᱮᱫ ᱠᱟᱱᱟᱭ, ᱱᱚᱰᱮ ᱫᱚ ᱱᱚᱝᱠᱟ ᱞᱮᱠᱟ ᱡᱮ ᱤᱥᱨᱟᱭᱮᱞᱤ ᱠᱚ ᱚᱱᱮ ᱜᱩᱞᱟᱢ ᱠᱷᱚᱡ ᱩᱰᱩᱠ ᱠᱮᱫ ᱠᱚ, ᱦᱚᱲᱢᱚ ᱞᱮᱠᱟᱛᱮ ᱢᱟ ᱩᱰᱩᱠ ᱠᱮᱫ ᱠᱚᱜᱮ, ᱤᱱᱟᱹ ᱠᱟᱛᱮ ᱟᱨᱦᱚᱸᱭ ᱢᱮᱱᱮᱫ ᱠᱟᱱᱟ ᱞᱟᱦᱟ ᱥᱮᱫ, ᱢᱤᱫᱴᱮᱡ ᱟᱛᱢᱟ ᱥᱮᱫ ᱛᱮ ᱱᱚᱣᱟ ᱠᱟᱹᱭ ᱠᱷᱚᱡ ᱦᱚᱸ ᱪᱤᱠᱟᱹᱭᱮᱫ ᱠᱚᱣᱟᱭ? ᱥᱟᱹᱫᱷᱤᱱᱮᱫ ᱠᱚᱣᱟᱭ᱾ ᱠᱟᱹᱭ ᱠᱷᱚᱡ ᱦᱚᱸ ᱪᱤᱠᱟᱹᱭᱮᱫ ᱠᱚᱣᱟᱭ? ᱩᱱᱠᱩ ᱫᱚ ᱪᱷᱟᱰᱟᱣ ᱮᱢᱟ ᱠᱚ ᱠᱟᱱᱟ᱾ ᱤᱱᱟᱹ ᱠᱟᱛᱮ ᱱᱟᱥᱮ ᱱᱚᱰᱮ ᱢᱮᱱᱮᱫ ᱠᱟᱱᱟ ᱱᱚᱝᱠᱟ ᱞᱮᱠᱟ, ᱛᱤᱱᱨᱮ ᱤᱥᱨᱟᱭᱮᱞᱤ ᱠᱚ ᱩᱰᱩᱠ ᱮᱱᱟ, ᱤᱱᱟᱹ ᱠᱟᱛᱮ ᱫᱚ ᱪᱮᱫ ᱠᱚ ᱵᱮᱱᱟᱣ ᱠᱮᱫ ᱠᱟᱱᱟ? ᱢᱤᱫᱴᱮᱡ ᱥᱚᱱᱚᱛ ᱴᱷᱟᱹᱭ ᱫᱮᱣᱟ ᱥᱮᱣᱟ ᱞᱟᱹᱜᱤᱫ᱾ ᱟᱨ ᱚᱱᱟ ᱫᱚ ᱱᱚᱣᱟ ᱜᱮ ᱯᱩᱥᱴᱟᱹᱜ ᱠᱟᱱᱟ ᱡᱮ ᱛᱤᱱᱨᱮ ᱫᱟᱲᱮ ᱠᱚ ᱥᱟᱢᱟᱝᱟ, ᱟᱠᱚᱣᱟᱜ ᱠᱟᱹᱭ ᱟᱹᱭᱠᱟᱹᱜᱼᱟ, ᱱᱚᱜᱼᱚ ᱱᱚᱣᱟᱭ ᱩᱫᱩᱜ ᱮᱫ ᱠᱟᱱᱟ ᱫᱟᱨᱟ ᱠᱟᱱ ᱚᱠᱛᱮ ᱨᱮ ᱢᱤᱫᱴᱮᱱ ᱵᱟᱵᱟᱧᱪᱟᱜ ᱮ ᱦᱤᱡᱩᱜᱼᱟ, ᱚᱠᱚᱭ ᱫᱚ ᱱᱚᱣᱟ ᱠᱟᱹᱭ ᱨᱮᱭᱟᱜ ᱚᱱᱟ ᱠᱩᱲᱟᱹᱭ ᱠᱷᱚᱱ ᱪᱤᱠᱟ ᱵᱚᱱᱟᱭ? ᱵᱟᱧᱪᱟᱣ ᱵᱚᱱᱟᱭ᱾ ᱟᱨ ᱚᱱᱟ ᱫᱟᱲᱮ ᱥᱟᱢᱟᱝ ᱚᱱᱟ ᱥᱚᱱᱚᱛ ᱴᱷᱟᱹᱭ ᱨᱮ ᱱᱚᱣᱟ ᱜᱮ ᱩᱫᱩᱜ ᱠᱟᱱᱟ ᱟᱵᱚᱣᱟᱜ ᱠᱟᱹᱭ ᱟᱹᱭᱠᱟᱹ ᱨᱮᱭᱟᱜ᱾ ᱟᱨ ᱱᱚᱣᱟᱭ ᱥᱚᱫᱚᱨᱮᱫ ᱠᱟᱱᱟ ᱵᱟᱝᱢᱟ ᱡᱮ ᱢᱟᱱᱣᱟ ᱵᱟᱧᱪᱟᱣ ᱞᱟᱹᱜᱤᱫ ᱢᱤᱫ ᱫᱤᱱ ᱩᱱᱤ ᱵᱷᱮᱰᱟ ᱦᱚᱯᱚᱱ ᱫᱚ ᱪᱤᱠᱟᱹᱜᱼᱟᱭ ᱦᱟᱸᱜ? ᱥᱟᱢᱟᱝ ᱚᱜᱼᱟᱭ᱾ ᱢᱮᱛᱟᱜ ᱢᱮ ᱚᱠᱚᱭ? ᱡᱤᱥᱩ ᱢᱟᱹᱥᱤ᱾ ᱚᱱᱮ ᱵᱚᱭᱦᱟ ᱨᱚᱵᱤᱱᱮ ᱯᱟᱲᱦᱟᱣ ᱞᱮᱫ ᱞᱮᱠᱟ ᱡᱚᱦᱚᱱ 1 ᱨᱮᱭᱟᱜ 14 ᱨᱮ, ᱦᱚᱲᱢᱚ ᱞᱮᱠᱟᱛᱮ ᱤᱥᱚᱨ ᱦᱚᱯᱚᱱ ᱫᱚ ᱱᱚᱰᱮ ᱦᱟᱸᱜ ᱪᱤᱠᱟᱹᱜᱼᱟᱭ? ᱥᱚᱫᱚᱨᱚᱜᱼᱟᱭ ᱦᱟᱸᱜ᱾ ᱩᱱᱤᱭᱟᱜ ᱜᱮ ᱫᱟᱲᱮ ᱫᱚ ᱦᱩᱭᱱᱟ ᱱᱚᱣᱟ ᱫᱷᱟᱹᱨᱛᱤ ᱨᱮ, ᱡᱮᱢᱚᱱ ᱢᱤᱢᱤᱫ ᱢᱟᱱᱣᱟ ᱪᱮᱫ ᱠᱚ ᱧᱟᱢ? ᱵᱟᱧᱪᱟᱣ ᱠᱚ ᱧᱟᱢ ᱫᱟᱲᱮᱭᱟᱜ᱾ ᱤᱥᱨᱟᱭᱮᱞᱤ ᱠᱚ ᱚᱱᱟ ᱜᱩᱞᱟᱢ ᱠᱷᱚᱡ ᱠᱚ ᱪᱷᱟᱰᱟᱣ ᱦᱚᱪᱚᱭᱮᱱᱟ ᱠᱚ, ᱩᱰᱩᱠ ᱦᱚᱪᱚᱭᱮᱱᱟ ᱠᱚ, ᱢᱮᱱᱠᱷᱟᱱ ᱤᱱᱟᱹ ᱠᱟᱛᱮ ᱱᱤᱛᱚᱜ ᱫᱷᱟᱹᱨᱛᱤ ᱨᱮᱱ ᱢᱤᱢᱤᱫ ᱦᱚᱲ ᱚᱱᱟ ᱠᱟᱹᱭ ᱠᱷᱚᱱ ᱵᱟᱧᱪᱟᱣ ᱞᱟᱹᱜᱤᱫ ᱫᱚ ᱡᱤᱥᱩ ᱢᱟᱹᱥᱤ ᱟᱭᱟᱜ ᱢᱟᱭᱟᱢᱮ ᱮᱢ ᱠᱟᱜᱼᱟ᱾ ᱫᱟᱢ ᱫᱚ ᱩᱱᱤ ᱜᱮ ᱮᱢ ᱴᱷᱤᱠ ᱠᱟᱫᱟ᱾ ᱩᱱᱤ ᱡᱟᱦᱟᱸᱭ ᱵᱚᱱ ᱪᱷᱟᱰᱟᱣ ᱠᱚ ᱠᱷᱟᱡ ᱫᱚ ᱡᱟᱦᱟᱱᱟᱜ ᱮᱢᱚᱜ ᱦᱩᱭᱩᱜᱼᱟ, ᱫᱟᱢ ᱮᱢᱚᱜ ᱦᱩᱭᱩᱜᱼᱟ᱾ ᱟᱨ ᱱᱚᱣᱟ ᱠᱟᱹᱭ ᱠᱷᱚᱱ ᱵᱟᱧᱪᱟᱣ ᱵᱚᱱ ᱞᱟᱹᱜᱤᱫ ᱥᱮ ᱪᱷᱟᱰᱟᱣ ᱵᱚᱱ ᱞᱟᱹᱜᱤᱫ ᱡᱤᱥᱩ ᱢᱟᱹᱥᱤ ᱪᱤᱠᱟᱹᱣ ᱠᱟᱜᱼᱟᱭ? ᱟᱭᱟᱜ ᱢᱟᱭᱟᱢᱮ ᱮᱢ ᱠᱟᱜᱼᱟᱭ᱾ ᱚᱱᱮ ᱛᱮᱵᱚᱱ ᱱᱚᱣᱟ ᱵᱚᱱ ᱵᱟᱰᱟᱭ ᱠᱟᱜ ᱢᱟ, ᱥᱟᱹᱨᱤᱜᱮ ᱟᱵᱚ ᱫᱚ ᱫᱟᱢ ᱛᱮᱵᱚᱱ ᱠᱤᱨᱤᱧ ᱠᱟᱱᱟ᱾ ᱢᱮᱛᱟᱜ ᱢᱮ, ᱡᱤᱥᱩ ᱢᱟᱹᱥᱤ ᱟᱭᱟᱜ ᱡᱤᱣᱤ ᱟᱞᱟᱭ ᱠᱮᱫᱟ, ᱟᱭᱟᱜ ᱫᱟᱢ ᱚᱱᱟ ᱮᱢ ᱠᱮᱫᱟ ᱟᱵᱚ ᱞᱟᱹᱜᱤᱫ, ᱡᱮᱢᱚᱱ ᱟᱵᱚ ᱵᱚᱱ ᱵᱟᱧᱪᱟᱣ ᱫᱟᱲᱮᱭᱟᱜ᱾ ᱮᱱ ᱨᱮᱦᱚᱸ ᱟᱵᱚᱣᱟᱜ ᱵᱟᱪᱷᱟᱣ ᱜᱮ ᱱᱤᱛ ᱦᱚᱸ ᱢᱮᱱᱟᱜᱼᱟ᱾ ᱡᱤᱥᱩᱭ ᱮᱢ ᱠᱮᱫᱟ, ᱟᱭᱟᱜ ᱢᱟᱭᱟᱢ ᱟᱹᱛᱩ ᱠᱮᱫᱟ, ᱢᱮᱱᱠᱷᱟᱱ ᱱᱤᱛᱚᱜ ᱪᱮᱫ ᱵᱚᱱ ᱪᱤᱠᱟᱹᱭᱟ ᱟᱵᱚ ᱫᱚ? ᱵᱟᱧᱪᱟᱜ ᱢᱟ ᱢᱮᱱᱟᱜ ᱜᱮ, ᱢᱮᱱᱠᱷᱟᱱ ᱪᱮᱫ ᱚᱱᱟ ᱵᱚᱱ ᱟᱸᱜᱚᱪᱮᱫ ᱠᱟᱱᱟ ᱥᱮ ᱵᱟᱵᱚᱱ ᱟᱸᱜᱚᱪᱮᱫ ᱠᱟᱱᱟ? ᱥᱟᱱᱟᱢ ᱢᱟᱨᱟᱝ ᱢᱟᱨᱟᱝ ᱠᱟᱹᱢᱤ ᱤᱥᱚᱨ ᱫᱚᱭ ᱩᱫᱩᱜ ᱠᱮᱫᱟ, ᱢᱟᱱᱮ ᱤᱥᱨᱟᱭᱮᱞ ᱠᱚ ᱩᱰᱩᱠᱮᱫ ᱯᱟᱡᱷᱟᱲ ᱯᱷᱟᱹᱠᱲᱟᱹᱜ ᱞᱮᱠᱟᱛᱮ ᱡᱤᱥᱩ ᱢᱟᱹᱥᱤ ᱮᱢ ᱠᱮᱫᱟ ᱟᱭᱟᱜ ᱡᱤᱣᱤ᱾ ᱱᱤᱛᱚᱜ ᱫᱚ ᱟᱢ ᱟᱨ ᱤᱧᱟᱹᱜ ᱵᱟᱪᱷᱟᱣ ᱠᱟᱱᱟ, ᱚᱱᱟ ᱵᱚᱱ ᱟᱸᱜᱚᱪᱟ ᱥᱮ ᱵᱟᱵᱚᱱ ᱟᱸᱜᱚᱪᱟ? ᱟᱸᱜᱚᱪ ᱠᱷᱟᱡ ᱵᱚᱱ ᱵᱟᱧᱪᱟᱜ ᱠᱟᱱᱟ, ᱟᱨ ᱵᱟᱝᱠᱷᱟᱡ ᱫᱚᱵᱚᱱ ᱟᱫᱚᱜ ᱠᱟᱱᱟ᱾ ᱱᱮᱜᱼᱮ ᱱᱤᱭᱟᱹ ᱜᱮ ᱨᱚᱲ ᱤᱧ ᱢᱮᱱᱮᱫ ᱠᱟᱱ ᱛᱟᱦᱮᱸᱫ᱾ ᱟᱹᱰᱤ ᱢᱚᱡᱽ ᱵᱚᱱ ᱪᱮᱫ ᱤᱫᱤᱭᱮᱫᱟ᱾ ᱟᱫᱚ ᱫᱮᱞᱟ ᱱᱤᱛᱚᱜ ᱵᱩᱫᱷᱵᱟᱨ ᱦᱤᱞᱳᱜ ᱟᱜ ᱯᱟᱴ ᱨᱮᱵᱚᱱ ᱪᱟᱞᱟᱜᱼᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱫᱟ, ᱤᱥᱚᱨ ᱟᱨ ᱤᱥᱨᱟᱭᱮᱞ᱾ ᱟᱫᱚ ᱱᱚᱣᱟ ᱥᱚᱢᱚᱭᱤᱧ ᱮᱢᱟᱭ ᱠᱟᱱᱟ ᱢᱟᱦᱟᱥᱚᱭ ᱨᱩᱵᱮᱱ, ᱟᱫᱚ ᱩᱱᱤ ᱱᱚᱰᱮᱭ ᱞᱟᱹᱭ ᱯᱩᱥᱴᱟᱹᱣ ᱵᱚᱱᱟ ᱤᱥᱚᱨ ᱟᱨ ᱤᱥᱨᱟᱭᱮᱞ ᱵᱤᱥᱚᱭ ᱛᱮ᱾ ᱱᱚᱣᱟ ᱵᱩᱫᱷᱵᱟᱨ ᱨᱮᱭᱟᱜ ᱯᱟᱴ ᱨᱮᱵᱚᱱ ᱧᱮᱞ ᱫᱟᱲᱮᱭᱟᱜ ᱠᱟᱱᱟ ᱠᱤ ᱤᱥᱚᱨ ᱟᱨ ᱤᱥᱨᱟᱭᱮᱞ ᱟᱹᱰᱤ ᱢᱚᱡᱽ ᱠᱟᱛᱷᱟ ᱠᱚᱵᱚᱱ ᱪᱮᱫ ᱟᱹᱜᱩᱭᱮᱫ ᱠᱟᱱᱟ᱾ ᱟᱨ ᱚᱱᱟᱜᱮ ᱱᱚᱰᱮ ᱵᱚᱱ ᱧᱮᱞ ᱫᱟᱲᱮᱭᱟᱜ ᱠᱟᱱᱟ, ᱮᱠᱥᱚᱰᱟᱥ ᱨᱮᱭᱟᱜ 19 ᱨᱮᱭᱟᱜ 5-6 ᱵᱚᱱ ᱞᱟᱦᱟ ᱵᱚᱱ ᱯᱟᱲᱦᱟᱣ ᱟᱸᱡᱚᱢ ᱟᱢᱟᱜ ᱵᱚᱱᱟ ᱠᱚ, ᱯᱟᱥᱴᱚᱨ ᱦᱚᱛᱮᱛᱮ ᱯᱟᱲᱦᱟᱣ ᱟᱸᱡᱚᱢᱟᱜ ᱵᱚᱱᱟᱭ᱾ ᱟᱨ ᱱᱚᱰᱮ ᱚᱱᱟᱜᱮ ᱟᱨᱦᱚᱸ ᱨᱚᱲ ᱫᱚᱲᱦᱟᱭᱮᱫ ᱠᱟᱱᱟ ᱥᱟᱵᱟᱫ ᱯᱟᱴ, ᱱᱚᱰᱮ ᱢᱮᱱᱫᱟ, ᱮᱱᱦᱚᱸ ᱡᱩᱫᱤ ᱤᱧᱟᱹᱜ ᱦᱩᱠᱩᱢ ᱯᱮ ᱢᱟᱱᱟᱣ ᱠᱷᱟᱡ, ᱤᱧᱟᱹᱜ ᱠᱟᱛᱷᱟ ᱞᱮᱠᱟ ᱯᱮ ᱪᱟᱞᱟᱣ ᱞᱮᱱ ᱠᱷᱟᱡ, ᱟᱨ ᱛᱚᱵᱮ ᱠᱷᱟᱱ ᱜᱮ ᱤᱧ ᱨᱮᱱ ᱫᱚ ᱪᱤᱞᱤ ᱱᱤᱡ ᱦᱚᱲ ᱯᱮ ᱦᱩᱭᱩᱜᱼᱟ᱾ ᱟᱨ ᱥᱟᱱᱟᱢ ᱫᱷᱟᱹᱨᱛᱤ ᱨᱮ ᱟᱯᱮ ᱫᱚ, ᱢᱮᱱᱫᱟ, ᱨᱟᱡᱽᱱᱟᱭᱠᱮ ᱟᱨ ᱢᱤᱫᱴᱮᱡ ᱥᱚᱱᱚᱛ ᱡᱟᱹᱛᱤ ᱯᱮ ᱦᱩᱭᱩᱜᱼᱟ᱾ ᱟᱨ ᱪᱮᱫ ᱪᱮᱫ ᱠᱟᱛᱷᱟ ᱠᱚ ᱞᱟᱹᱭ ᱯᱮ ᱠᱟᱱ, ᱚᱱᱟ ᱠᱚᱫᱚᱭ ᱢᱮᱱᱫᱟ ᱠᱤ ᱱᱚᱣᱟ ᱠᱚ ᱠᱟᱱ ᱜᱮᱭᱟ ᱠᱟᱛᱷᱟ ᱛᱮᱫ ᱫᱚ᱾ ᱟᱨ ᱱᱚᱰᱮ ᱵᱚᱱ ᱧᱮᱞ ᱫᱟᱲᱮᱭᱟᱜᱼᱟ, ᱥᱟᱹᱨᱤᱜᱮ ᱤᱥᱥᱚᱨ ᱟᱨ ᱤᱥᱨᱟᱭᱮᱞ ᱛᱟᱞᱟ ᱨᱮᱫᱚ ᱞᱟᱦᱟ ᱠᱷᱚᱱ ᱜᱮ ᱟᱹᱰᱤ ᱢᱚᱡᱽ ᱞᱮᱠᱟᱛᱮ ᱪᱤᱠᱟᱹᱭᱮᱫᱟ, ᱤᱥᱥᱚᱨ ᱫᱚ ᱵᱚᱱᱫᱚᱵᱚᱥᱮ ᱵᱮᱱᱟᱣ ᱟᱹᱜᱩᱭᱮᱫ ᱠᱟᱱ ᱜᱮᱭᱟ ᱩᱱᱠᱩ ᱵᱟᱧᱪᱟᱣ ᱠᱚ ᱞᱟᱹᱜᱤᱫ᱾ ᱟᱨ ᱤᱥᱨᱟᱭᱮᱞᱤ ᱠᱚ ᱛᱟᱞᱟᱨᱮ ᱤᱥᱥᱚᱨ ᱵᱟᱵᱟ ᱫᱚ ᱡᱟᱣᱜᱮ ᱵᱚᱱ ᱧᱮᱞᱮ ᱠᱟᱱᱟ, ᱩᱱᱤ ᱫᱚ ᱟᱭᱟᱜ ᱠᱟᱛᱷᱟᱭ ᱪᱤᱠᱟᱹᱭᱮᱫ ᱠᱟᱱᱟ, ᱟᱭᱟᱜ ᱵᱚᱱᱫᱚᱵᱚᱥᱮ ᱪᱤᱠᱟᱹᱭᱮᱫᱟ, ᱥᱚᱫᱚᱨᱮᱫ ᱠᱟᱱᱟᱭ᱾ ᱟᱨ ᱚᱱᱮ ᱚᱱᱠᱟ ᱜᱮ ᱢᱮᱱᱫᱟ, ᱤᱥᱥᱚᱨ ᱢᱟ ᱟᱭᱟᱜ ᱵᱚᱱᱫᱚᱵᱚᱥᱮ ᱪᱤᱠᱟᱹᱭᱟ, ᱥᱚᱫᱚᱨᱮᱫ ᱠᱟᱱ ᱜᱮ᱾ ᱮᱱᱦᱚᱸ ᱱᱚᱰᱮ ᱫᱚ ᱢᱮᱱᱫᱟ, ᱤᱥᱨᱟᱭᱮᱞᱤ ᱠᱚᱦᱚᱸ ᱡᱟᱹᱨᱩᱲ ᱠᱟᱱᱟ, ᱡᱮᱢᱚᱱ ᱩᱱᱠᱩ ᱠᱚ ᱪᱤᱠᱟᱹᱭ, ᱟᱠᱚ ᱵᱟᱧᱪᱟᱣ ᱞᱟᱹᱜᱤᱫ, ᱚᱱᱟ ᱵᱚᱱᱫᱚᱵᱚᱥ ᱞᱮᱠᱟᱛᱮ ᱟᱠᱚ ᱛᱟᱦᱮᱱ ᱞᱟᱹᱜᱤᱫ ᱩᱱᱠᱩ ᱦᱚᱸ ᱪᱤᱠᱟ ᱦᱩᱭᱩᱜ ᱛᱟᱠᱚᱣᱟ, ᱪᱟᱞᱟᱣ ᱦᱩᱭᱩᱜ ᱛᱟᱠᱚᱣᱟ, ᱥᱮ ᱚᱱᱟ ᱠᱟᱹᱢᱤ ᱦᱩᱭᱩᱜ ᱛᱟᱠᱚᱣᱟ᱾ ᱚᱱᱮ ᱚᱱᱠᱟ ᱜᱮ ᱤᱥᱥᱚᱨ ᱫᱚ ᱚᱠᱟ ᱢᱤᱥᱨᱤ ᱠᱷᱚᱡ, ᱢᱤᱥᱚᱨ ᱫᱤᱥᱚᱢ ᱠᱷᱚᱡ ᱩᱱᱤ ᱫᱚᱭ ᱪᱤᱠᱟᱹ, ᱪᱷᱟᱰᱟᱣ ᱨᱮᱭᱟᱜ ᱵᱚᱱᱫᱚᱵᱚᱥ ᱦᱟᱛᱟᱣ ᱠᱮᱫ᱾ ᱚᱱᱮ ᱚᱱᱟ ᱫᱚᱵᱚᱱ ᱧᱮᱞ ᱫᱟᱲᱮᱭᱟᱜᱼᱟ, ᱛᱤᱱ ᱥᱚᱢᱚᱭ ᱫᱷᱟᱹᱵᱤᱡ ᱱᱩᱠᱩ ᱤᱥᱨᱟᱭᱮᱞᱤ ᱤᱥᱥᱚᱨ ᱴᱷᱮᱡ ᱵᱟᱠᱚ ᱡᱤᱢᱟᱹᱣ ᱮᱱ ᱫᱷᱟᱹᱵᱤᱡ ᱫᱚ ᱚᱦᱚ ᱜᱮ ᱩᱱᱠᱩ ᱫᱚ ᱪᱤᱠᱟ ᱠᱮᱫ ᱠᱚᱣᱟ, ᱨᱩᱣᱟᱹᱲ ᱟᱹᱜᱩ ᱠᱮᱫ ᱠᱚᱣᱟ᱾ ᱚᱱᱮ ᱚᱱᱠᱟ ᱜᱮᱵᱚᱱ ᱧᱮᱞ ᱫᱟᱲᱮᱭᱟᱜ ᱠᱟᱱᱟ ᱠᱤ ᱤᱥᱥᱚᱨ ᱱᱚᱣᱟ ᱵᱚᱱᱫᱚᱵᱚᱥ ᱡᱩᱫᱤ ᱟᱵᱚᱣᱟᱜ ᱡᱤᱭᱚᱱ ᱨᱮᱵᱚᱱ ᱧᱮᱞ ᱠᱷᱚᱡᱚᱜ ᱠᱟᱱ ᱠᱷᱟᱱ ᱫᱚ, ᱩᱱᱤᱭᱟᱜ ᱦᱩᱠᱩᱢ ᱵᱟᱛᱟᱣ ᱟᱹᱰᱤ ᱜᱮ ᱡᱟᱹᱨᱩᱲ ᱠᱟᱱ ᱛᱟᱵᱚᱱᱟ᱾ ᱦᱮᱸ, ᱪᱮᱫᱟᱜ ᱠᱤ ᱡᱩᱫᱤ ᱟᱵᱚ ᱦᱩᱠᱩᱢ ᱵᱟᱵᱚᱱ ᱵᱟᱛᱟᱣᱮᱫ ᱠᱟᱱ ᱠᱷᱟᱡ, ᱟᱵᱚᱣᱟᱜ ᱵᱤᱥᱣᱟᱹᱥ ᱵᱟᱵᱚᱱ ᱥᱚᱫᱚᱨ ᱫᱟᱲᱮᱭᱟᱜ ᱠᱟᱱᱟ᱾ ᱟᱨ ᱵᱤᱥᱣᱟᱹᱥ ᱢᱮᱱᱟᱜ ᱛᱟᱵᱚᱱ ᱠᱟᱱ ᱠᱷᱟᱡ ᱫᱚ ᱟᱵᱚ ᱵᱚᱱ ᱪᱤᱠᱟᱹᱭᱟ? ᱦᱩᱠᱩᱢ ᱵᱚᱱ ᱫᱮᱞᱟ ᱵᱚᱱ ᱵᱟᱛᱟᱣᱟ᱾ ᱟᱹᱰᱤ ᱢᱚᱡᱽ ᱮ ᱞᱟᱹᱭᱟᱫ ᱵᱚᱱ ᱵᱚᱭᱦᱟ ᱨᱩᱵᱤᱱ᱾ ᱱᱚᱰᱮ ᱵᱚᱱ ᱧᱮᱞ ᱞᱮᱠᱷᱟᱡ ᱟᱵᱚᱣᱟᱜ ᱵᱟᱧᱪᱟᱣ ᱫᱚ ᱟᱵᱚᱣᱟᱜ ᱵᱟᱛᱟᱣ ᱛᱮᱫᱚ ᱵᱟᱝ ᱦᱩᱭᱩᱜ ᱠᱟᱱᱟ, ᱵᱚᱱ ᱧᱮᱞᱮᱫ ᱠᱟᱱᱟ᱾ ᱢᱮᱱᱠᱷᱟᱱ ᱚᱱᱟ ᱫᱚ ᱵᱟᱧᱪᱟᱣ, ᱟᱵᱚᱣᱟᱜ ᱵᱟᱧᱪᱟᱣ ᱫᱚ ᱤᱥᱚᱨᱟᱜ ᱫᱟᱭᱟ ᱦᱚᱛᱮ ᱛᱮ ᱦᱩᱭᱩᱜ ᱠᱟᱱᱟ᱾ ᱩᱱᱤᱭᱟᱜ ᱫᱟᱭᱟ, ᱢᱮᱛᱟᱜ ᱢᱮ, ᱚᱱᱟ ᱫᱟᱭᱟ ᱨᱮᱭᱟᱜ ᱫᱟᱱ ᱠᱟᱱᱟ ᱢᱮᱱᱮᱫ ᱠᱟᱱᱟ᱾ ᱟᱵᱚ ᱛᱤᱱᱟᱹᱜ ᱵᱚᱱ ᱯᱟᱹᱛᱭᱟᱹᱜ ᱠᱟᱱ ᱡᱤᱥᱩ ᱢᱟᱹᱥᱤ ᱨᱮ, ᱟᱨ ᱟᱵᱚ ᱵᱚᱱ ᱵᱤᱥᱣᱟᱹᱥᱚᱜ ᱠᱟᱱ ᱥᱮ ᱩᱱᱤ ᱵᱚᱱ ᱵᱷᱚᱨᱥᱟᱜ ᱠᱟᱱ ᱨᱮᱦᱚᱸ, ᱟᱵᱚ ᱵᱟᱧᱪᱟᱣ ᱫᱚ ᱚᱱᱟ ᱛᱮᱫᱚ ᱵᱟᱝ ᱠᱷᱟᱹᱴᱤᱜ ᱠᱟᱱᱟ᱾ ᱵᱤᱪᱠᱚᱢ ᱤᱥᱚᱨᱟᱜ ᱫᱟᱭᱟ ᱟᱵᱚᱨᱮ ᱦᱩᱭᱩᱜ ᱠᱟᱱᱟ, ᱛᱚᱵᱮ ᱵᱚᱱ ᱪᱤᱠᱟᱹᱜ ᱠᱟᱱᱟ, ᱵᱟᱧᱪᱟᱜ ᱠᱟᱱᱟ ᱵᱚᱱ᱾ ᱡᱟᱦᱟᱸ ᱛᱤᱱᱟᱹᱜ ᱜᱮ ᱟᱵᱚ ᱵᱚᱱ ᱨᱚᱲᱮᱫ ᱠᱟᱱ ᱫᱷᱚᱨᱚᱢᱟᱜ ᱠᱟᱹᱢᱤ ᱥᱮ ᱵᱚᱱ ᱪᱤᱠᱟᱹᱭᱮᱫ ᱠᱟᱱ ᱚᱱᱠᱟᱱᱟᱜ ᱠᱚ, ᱟᱭᱢᱟ ᱚᱠᱛᱮ ᱵᱚᱱ ᱦᱩᱫᱤᱥᱟ, ᱵᱟᱝ, ᱤᱧ ᱫᱚ ᱱᱚᱣᱟ ᱵᱷᱟᱹᱞᱟᱹᱭᱤᱧ ᱠᱟᱹᱢᱤ ᱟᱠᱟᱫᱼᱟ, ᱦᱟᱱᱟᱧ ᱱᱚᱝᱠᱟᱭᱮᱫ ᱠᱟᱱᱟ, ᱚᱱᱟ ᱫᱚ ᱵᱟᱧᱪᱟᱣ ᱨᱮᱭᱟᱜ ᱜᱮᱨᱮᱱᱴᱤ ᱫᱚ ᱵᱟᱝ ᱠᱟᱱᱟ᱾ ᱤᱥᱚᱨᱟᱜ ᱫᱟᱭᱟ, ᱚᱱᱮ ᱫᱟᱱ ᱞᱮᱠᱟᱛᱮ ᱮᱢᱚᱜ ᱠᱟᱱ ᱤᱥᱚᱨ, ᱚᱱᱮ ᱚᱱᱟ ᱟᱵᱚ ᱫᱚ ᱪᱤᱠᱟᱹᱭ ᱦᱩᱭᱩᱜᱼᱟ, ᱟᱸᱜᱚᱪ ᱦᱩᱭᱩᱜ ᱛᱟᱵᱚᱱᱟ, ᱛᱚᱵᱮ ᱜᱮ ᱱᱚᱣᱟ ᱵᱟᱧᱪᱟᱣ ᱫᱚ ᱦᱩᱭᱩᱜ ᱛᱟᱵᱚᱱᱟ᱾ ᱟᱨ ᱟᱵᱚᱣᱟᱜ ᱚᱱᱟ ᱵᱟᱛᱟᱣ ᱨᱮᱭᱟᱜ ᱡᱚ ᱫᱚ ᱵᱤᱥᱣᱟᱹᱥ ᱠᱟᱱ ᱜᱮᱭᱟ᱾ ᱛᱤᱱᱟᱹᱜ ᱵᱤᱥᱣᱟᱹᱥᱚᱜ ᱠᱟᱱ ᱟᱨ ᱛᱤᱱᱟᱹᱜ ᱵᱚᱱ ᱵᱟᱛᱟᱣᱮᱫ ᱠᱟᱱ ᱥᱮᱵᱚᱱ ᱠᱟᱹᱢᱤᱭᱮᱫ ᱠᱟᱱ ᱚᱱᱟ ᱞᱮᱠᱟ, ᱛᱚ ᱚᱱᱟ ᱫᱚ ᱥᱚᱫᱚᱨᱚᱜ ᱠᱟᱱᱟ, ᱟᱵᱚ ᱫᱚ ᱤᱥᱚᱨ ᱵᱚᱱ ᱪᱤᱠᱟᱹᱜ ᱠᱟᱱᱟ, ᱵᱷᱚᱨᱥᱟᱜ ᱠᱟᱱᱟ ᱵᱚᱱ᱾ ᱱᱚᱰᱮ ᱢᱮᱱᱮᱫ ᱠᱟᱱ ᱞᱮᱠᱟ, ᱤᱥᱨᱟᱭᱮᱞᱤ ᱠᱚ ᱚᱱᱮ ᱠᱚ ᱩᱰᱩᱠ ᱦᱚᱪᱚᱭᱮᱱ ᱚᱱᱟ ᱢᱤᱥᱚᱨ ᱠᱷᱚᱱ ᱢᱤᱫᱴᱮᱱ ᱦᱚᱲᱢᱚ ᱞᱮᱠᱟᱛᱮ, ᱱᱚᱣᱟ ᱫᱚ ᱢᱤᱫᱴᱮᱱ ᱥᱚᱫᱚᱨᱮᱫ ᱠᱟᱱᱟ ᱟᱵᱚ ᱱᱚᱣᱟ ᱠᱟᱹᱭ ᱠᱷᱚᱱ ᱩᱰᱩᱠ ᱵᱚᱱ ᱞᱟᱹᱜᱤᱫ, ᱵᱟᱧᱪᱟᱣ ᱵᱚᱱ ᱞᱟᱹᱜᱤᱫ, ᱡᱟᱭᱡᱩᱜᱽ ᱞᱟᱹᱜᱤᱫ᱾ ᱡᱟᱭᱡᱩᱜᱽ ᱞᱟᱹᱜᱤᱫ ᱢᱤᱥᱚᱨ ᱠᱷᱚᱱ ᱩᱰᱩᱠ ᱠᱮᱫ ᱠᱚᱣᱟ ᱦᱚᱲᱢᱚ ᱞᱮᱠᱟᱛᱮ᱾ ᱱᱤᱛᱚᱜ ᱚᱠᱟᱴᱟᱜ ᱠᱟᱹᱭ ᱠᱷᱚᱱ ᱟᱵᱚ ᱵᱚᱱ ᱩᱰᱩᱠᱚᱜ, ᱱᱚᱣᱟ ᱫᱚ ᱪᱮᱠᱟ ᱞᱟᱹᱜᱤᱫ? ᱡᱟᱭᱡᱩᱜᱽ ᱞᱟᱹᱜᱤᱫ ᱨᱮᱭᱟᱜ ᱠᱟᱱᱟ ᱱᱚᱣᱟᱴᱟᱜ ᱫᱚ᱾ ᱟᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱤᱥᱚᱨ ᱫᱚ ᱟᱭᱟᱜ ᱯᱚᱱᱛᱷᱟᱭ ᱥᱚᱫᱚᱨᱮᱫ ᱠᱟᱱ᱾ ᱮᱠᱮᱱ ᱦᱚᱲᱢᱚ ᱫᱚ ᱵᱟᱝ, ᱮᱠᱮᱱ ᱢᱚᱱᱮ ᱞᱮᱠᱟᱛᱮ ᱫᱚ ᱵᱟᱝ, ᱢᱤᱫ ᱠᱚ ᱥᱟᱱᱟᱢ ᱯᱩᱨᱟᱹᱯᱩᱨᱤ ᱞᱮᱠᱟᱛᱮ ᱟᱵᱚ ᱫᱚ ᱱᱚᱣᱟ ᱠᱟᱹᱭ ᱠᱷᱚᱱ ᱪᱤᱠᱟᱹᱭ ᱢᱮᱱ ᱠᱟᱱᱟ, ᱩᱰᱩᱠᱮ ᱵᱚᱱ ᱠᱟᱱᱟ᱾ ᱢᱤᱥᱚᱨ ᱠᱷᱚᱱ ᱮᱠᱮᱱ ᱦᱚᱲᱢᱚ ᱞᱮᱠᱟᱛᱮ ᱩᱰᱩᱠᱮᱫ ᱠᱚᱣᱟ, ᱢᱮᱱᱠᱷᱟᱱ ᱱᱤᱛᱚᱜ ᱫᱚ ᱟᱵᱚᱣᱟᱜ ᱢᱚᱱᱮ, ᱟᱵᱚᱣᱟᱜ ᱦᱚᱲᱢᱚ ᱞᱮᱠᱟᱛᱮ, ᱟᱵᱚᱣᱟᱜ ᱟᱛᱢᱟ ᱞᱮᱠᱟᱛᱮ, ᱥᱟᱱᱟᱢ ᱞᱮᱠᱟᱛᱮ ᱤᱥᱚᱨ ᱫᱚ ᱚᱱᱟ ᱠᱟᱹᱭ ᱫᱷᱟᱹᱨᱛᱤ ᱠᱷᱚᱱ ᱪᱤᱠᱟᱹᱭ ᱢᱮᱱᱮᱫ ᱠᱟᱱᱟ, ᱩᱰᱩᱠ ᱵᱚᱱ ᱥᱮ ᱪᱷᱟᱰᱟ ᱵᱚᱱ ᱮᱢᱮᱫ ᱠᱟᱱᱟ᱾ ᱟᱨ ᱱᱚᱜᱼᱚ ᱱᱚᱣᱟ ᱜᱮ ᱨᱚᱲ ᱡᱩᱴᱤᱡ ᱢᱮᱱᱮᱫ ᱠᱟᱱ ᱛᱟᱦᱮᱱ ᱱᱚᱣᱟ ᱛᱮᱦᱮᱧᱟᱜ ᱯᱟᱴ ᱨᱮ᱾ ᱟᱹᱰᱤ ᱢᱚᱡᱽ ᱵᱚᱱ ᱪᱮᱫ ᱤᱫᱤᱭᱮᱫᱟ᱾ ᱟᱨ ᱱᱤᱛᱚᱜ ᱫᱚ ᱢᱩᱪᱟᱹᱫ ᱥᱮᱫ ᱵᱚᱱ ᱥᱮᱴᱮᱨ ᱟᱠᱟᱱᱟ᱾ ᱟᱫᱚ ᱫᱮᱞᱟ ᱞᱩᱠᱷᱤ ᱵᱟᱨ ᱦᱤᱞᱳᱜ ᱟᱜ ᱯᱟᱴ ᱨᱮᱵᱚᱱ ᱧᱮᱞᱟ᱾ ᱟᱨ ᱱᱚᱸᱰᱮᱱᱟᱜ ᱵᱚᱦᱚᱜ ᱠᱟᱛᱷᱟ ᱫᱚ ᱠᱟᱱᱟ ᱜᱚᱜ ᱟᱜ ᱠᱚ, ᱜᱚᱜ ᱟᱜ ᱠᱚ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱭ ᱠᱟᱱᱟ, ᱟᱫᱚ ᱩᱱᱤ ᱞᱟᱹᱭ ᱯᱩᱥᱴᱟᱹᱣ ᱵᱚᱱᱟ ᱱᱚᱣᱟ ᱜᱚᱜ ᱟᱜ ᱠᱚ ᱨᱮᱭᱟᱜ ᱠᱟᱛᱷᱟ᱾ ᱱᱤᱭᱟᱹ ᱞᱩᱠᱷᱤ ᱵᱟᱨ ᱦᱤᱞᱳᱜ ᱯᱟᱴ ᱨᱮ ᱪᱮᱫ ᱞᱮᱠᱟ ᱵᱚᱱ ᱧᱮᱞ ᱠᱮᱫᱟ, ᱵᱚᱦᱚᱜ ᱠᱟᱛᱷᱟ, ᱜᱚᱜ ᱟᱜ ᱠᱚ, ᱜᱚᱜ ᱟᱜ ᱠᱚ᱾ ᱟᱫᱚ ᱵᱚᱱ ᱯᱟᱲᱦᱟᱣᱟ ᱮᱠᱥᱚᱫᱟᱥ 19 ᱨᱮ 8, ᱱᱚᱰᱮ ᱱᱤᱝᱠᱟᱭ ᱢᱮᱱ ᱮᱫᱟᱭ, ᱠᱷᱟᱱ ᱜᱮ ᱦᱚᱲ ᱠᱚᱫᱚ ᱢᱤᱫ ᱡᱚᱢᱚᱠ ᱛᱮᱠᱚ ᱨᱚᱲ ᱨᱩᱣᱟᱹᱲ ᱠᱮᱫᱟ, ᱢᱮᱱ ᱠᱮᱫᱟ ᱠᱚ, "ᱯᱨᱚᱵᱷᱩᱭᱮ ᱢᱮᱱ ᱟᱠᱟᱫ ᱥᱟᱱᱟᱢᱟᱜ ᱜᱮᱞᱮ ᱚᱱᱠᱟᱭᱟ᱾" ᱟᱨ ᱢᱚᱥᱮ ᱫᱚ ᱦᱚᱲ ᱠᱚᱣᱟᱜ ᱠᱟᱛᱷᱟ ᱯᱨᱚᱵᱷᱩᱭᱮ ᱤᱫᱤ ᱨᱩᱣᱟᱹᱲ ᱟᱫᱮᱭᱟ᱾ ᱱᱚᱰᱮ ᱵᱚᱱ ᱞᱟᱦᱟ ᱛᱮᱵᱚᱱ ᱧᱮᱞ ᱠᱮᱫᱟ ᱡᱮ ᱵᱚᱱᱫᱚᱵᱚᱥ ᱤᱥᱥᱚᱨ ᱵᱟᱵᱟ ᱫᱚᱭ ᱮᱢᱚᱜ ᱠᱟᱱᱟᱭ, ᱥᱮ ᱩᱱᱤᱭᱟᱜ ᱜᱚᱜ ᱟᱜ ᱠᱚᱭ ᱮᱢᱚᱜ ᱠᱟᱱᱟᱭ᱾ ᱵᱚᱱᱫᱚᱵᱚᱥ ᱨᱮ ᱚᱠᱟ ᱦᱩᱠᱩᱢ ᱠᱚᱭ ᱮᱢ ᱞᱮᱱᱟᱭ, ᱚᱱᱟ ᱦᱩᱠᱩᱢ ᱠᱚᱣᱟᱜ ᱵᱟᱵᱚᱛ ᱨᱮ ᱱᱚᱰᱮ ᱢᱚᱥᱮ ᱫᱚ ᱨᱚᱲ ᱨᱩᱣᱟᱹᱲᱮ ᱦᱟᱛᱟᱣ ᱮᱫᱟᱭ᱾ ᱩᱱᱠᱩ ᱤᱥᱨᱟᱭᱮᱞ ᱥᱮ ᱤᱥᱥᱚᱨ ᱨᱮᱱ ᱵᱟᱪᱷᱟᱣᱱᱤᱡ ᱦᱚᱲ ᱴᱷᱮᱱ ᱠᱷᱚᱱ ᱪᱮᱫ ᱱᱤᱭᱟᱹ ᱵᱚᱱᱫᱚᱵᱚᱥ ᱯᱮ ᱫᱚᱦᱚᱭᱟ ᱥᱮ ᱪᱮᱫ? ᱟᱫᱚ ᱱᱚᱰᱮ ᱠᱚ ᱨᱚᱲ ᱨᱩᱣᱟᱹᱲ ᱠᱚ ᱮᱢ ᱮᱫᱟ ᱡᱮ ᱚᱠᱟ ᱯᱨᱚᱵᱷᱩᱭᱮ ᱮᱢ ᱟᱠᱟᱱᱟᱭ, ᱱᱤᱭᱟᱹ ᱠᱚ ᱥᱟᱱᱟᱢ ᱞᱮ ᱫᱚᱦᱚᱭᱟ ᱥᱮᱞᱮ ᱢᱟᱱᱟᱣᱟ ᱢᱮᱱᱛᱮ᱾ ᱟᱫᱚ ᱢᱚᱥᱮ ᱫᱚ ᱤᱥᱥᱚᱨ ᱵᱟᱵᱟ ᱴᱷᱮᱱ ᱱᱤᱭᱟᱹ ᱨᱚᱲ ᱨᱩᱣᱟᱹᱲᱮ ᱤᱫᱤᱭᱮᱫᱟᱭ᱾ ᱱᱚᱰᱮ ᱟᱭᱢᱟ ᱡᱟᱭᱜᱟ ᱨᱮ ᱱᱤᱭᱟᱹ ᱯᱟᱴ ᱨᱮᱵᱚᱱ ᱧᱟᱢ ᱮᱫᱟ ᱡᱮ ᱱᱤᱭᱟᱹ ᱦᱩᱠᱩᱢ ᱵᱟᱛᱟᱣ, ᱦᱩᱠᱩᱢ ᱵᱟᱛᱟᱣ᱾ ᱟᱨ ᱱᱤᱭᱟᱹ ᱦᱩᱠᱩᱢ ᱵᱟᱛᱟᱣ ᱠᱟᱛᱷᱟ ᱫᱚ ᱩᱱᱠᱩ ᱢᱟᱱᱣᱟ ᱢᱚᱱᱮ ᱚᱱᱛᱚᱨ ᱨᱮ ᱥᱮ ᱱᱩᱠᱩ ᱤᱥᱨᱟᱭᱮᱞ ᱠᱚᱣᱟᱜ ᱢᱚᱱᱮ ᱚᱱᱛᱚᱨ ᱨᱮ ᱜᱟᱲᱦᱟᱣ ᱩᱛᱟᱹᱨ ᱮᱱᱟ᱾ ᱟᱨ ᱱᱟᱣᱟ ᱱᱤᱭᱚᱢ ᱨᱮᱵᱚᱱ ᱦᱮᱡ ᱞᱮᱠᱷᱟᱱ ᱦᱚᱸᱵᱚᱱ ᱧᱮᱞᱟ ᱡᱮ ᱱᱤᱭᱟᱹ ᱚᱠᱚᱭ ᱠᱚᱫᱚ ᱤᱥᱥᱚᱨ ᱨᱮᱱ ᱵᱟᱪᱷᱟᱣ ᱠᱚ ᱱᱤᱭᱟᱹ ᱠᱚ ᱦᱩᱫᱤᱥ ᱩᱛᱟᱹᱨ ᱠᱮᱫᱟ ᱡᱮ ᱟᱞᱮ ᱫᱚ ᱦᱩᱠᱩᱢ ᱵᱟᱛᱟᱣ ᱛᱮᱜᱮ ᱥᱮ ᱢᱚᱡᱽ ᱠᱟᱹᱢᱤ ᱛᱮᱜᱮ ᱟᱞᱮ ᱫᱚ ᱵᱟᱧᱪᱟᱣ ᱞᱮ ᱧᱟᱢᱟ ᱢᱮᱱᱛᱮ᱾ ᱤᱥᱥᱚᱨ ᱵᱟᱵᱟ ᱫᱚ ᱠᱷᱚᱡᱽ ᱠᱟᱱ ᱛᱟᱦᱮᱱᱟᱭ ᱡᱮ ᱟᱵᱚ ᱢᱟᱱᱣᱟ ᱠᱮ ᱵᱟᱧᱪᱟᱣᱮ ᱮᱢ ᱟᱠᱟᱫ ᱵᱚᱱᱟᱭ, ᱚᱱᱟ ᱤᱭᱟᱹᱛᱮ ᱟᱵᱚ ᱫᱚ ᱤᱥᱥᱚᱨ ᱵᱚᱱ ᱢᱟᱱᱟᱣᱮᱭᱟ᱾ ᱢᱮᱱᱠᱷᱟᱱ ᱱᱩᱠᱩ ᱤᱥᱥᱚᱨ ᱚᱠᱚᱭ ᱦᱚᱲᱮ ᱵᱟᱪᱷᱟᱣ ᱞᱮᱫ ᱠᱚᱣᱟᱭ, ᱱᱩᱠᱩ ᱠᱮ ᱪᱮᱫ ᱞᱮᱠᱟᱭ ᱢᱮᱱ ᱞᱮᱫ ᱠᱚᱣᱟᱭ, ᱦᱩᱠᱩᱢ ᱠᱚ ᱵᱟᱛᱟᱣ ᱯᱮ, ᱦᱩᱠᱩᱢ ᱛᱟᱵᱮᱨ ᱨᱮ ᱪᱟᱞᱟᱜ ᱯᱮ᱾ ᱢᱮᱱᱠᱷᱟᱱ ᱱᱩᱠᱩ ᱫᱚ ᱩᱞᱴᱟᱹ ᱠᱚ ᱮᱦᱚᱵ ᱱᱟ ᱪᱤᱠᱟᱹᱭ᱾ ᱩᱱᱠᱩᱣᱟᱜ ᱠᱟᱹᱢᱤ ᱞᱮᱠᱟᱛᱮ ᱟᱨ ᱩᱱᱠᱩᱣᱟᱜ ᱦᱩᱠᱩᱢ ᱵᱟᱛᱟᱣ ᱞᱮᱠᱟᱛᱮ ᱵᱟᱧᱪᱟᱣ ᱧᱟᱧᱟᱢ ᱠᱚ ᱮᱦᱚᱵ ᱮᱱᱟ᱾ ᱢᱮᱱ ᱠᱮᱫᱟ ᱠᱚ ᱡᱮ ᱟᱵᱚ ᱡᱚᱠᱷᱚᱱ ᱫᱷᱟᱹᱵᱤᱡ ᱵᱟᱵᱚᱱ ᱦᱩᱠᱩᱢ ᱵᱟᱛᱟᱣᱟ, ᱛᱚ ᱵᱟᱧᱪᱟᱣ ᱵᱟᱵᱚᱱ ᱧᱟᱢᱟ᱾ ᱢᱮᱱᱠᱷᱟᱱ ᱤᱥᱥᱚᱨ ᱵᱟᱵᱟ ᱫᱚ ᱱᱤᱭᱟᱹ ᱫᱚ ᱵᱟᱭ ᱞᱟᱹᱭᱫᱮ᱾ ᱵᱟᱧᱪᱟᱣᱮ ᱮᱢ ᱟᱠᱟᱫ ᱵᱚᱱᱟᱭ, ᱚᱱᱟ ᱤᱭᱟᱹᱛᱮ ᱟᱵᱚ ᱫᱚ ᱯᱟᱹᱛᱭᱟᱹᱣ ᱛᱮ ᱥᱮ ᱯᱟᱹᱛᱭᱟᱹᱣ ᱛᱮ ᱤᱥᱥᱚᱨᱟᱜ ᱵᱚᱱ ᱠᱟᱹᱢᱤ ᱟᱨ ᱤᱥᱥᱚᱨ ᱵᱚᱱ ᱢᱟᱱᱟᱣᱮ᱾ ᱪᱮᱫᱟᱜ ᱡᱮ ᱩᱱᱤ ᱟᱵᱚ ᱫᱚ ᱵᱟᱧᱪᱟᱣᱮ ᱮᱢ ᱟᱠᱟᱫ ᱵᱚᱱᱟᱭ᱾ ᱟᱵᱚ ᱟᱭᱢᱟ ᱡᱟᱭᱜᱟ ᱨᱮᱵᱚᱱ ᱯᱟᱲᱦᱟᱣ ᱞᱮᱠᱷᱟᱡ ᱵᱚᱱ ᱧᱟᱢᱟ ᱡᱮ ᱤᱥᱥᱚᱨ ᱵᱟᱵᱟ ᱥᱟᱹᱨᱤᱜᱮ ᱢᱟᱱᱣᱟ ᱠᱚᱭ ᱫᱩᱞᱟᱹᱲ ᱟᱠᱟᱫ ᱠᱚᱣᱟᱭ᱾ ᱢᱮᱱ ᱮᱫᱟᱭ ᱡᱮ ᱤᱥᱥᱚᱨ ᱵᱟᱵᱟ ᱫᱚ ᱫᱷᱟᱹᱨᱛᱤ ᱵᱮᱱᱟᱣ ᱞᱟᱦᱟ ᱨᱮᱜᱮ ᱱᱤᱭᱟᱹ ᱵᱟᱧᱪᱟᱣ ᱨᱮᱭᱟᱜ ᱯᱚᱱᱛᱷᱟ ᱫᱚ ᱤᱥᱥᱚᱨ ᱵᱟᱵᱟ ᱴᱷᱮᱱ ᱛᱟᱦᱮᱸ ᱞᱮᱱᱟ᱾ ᱚᱱᱟ ᱤᱭᱟᱹᱛᱮ ᱱᱚᱰᱮ ᱢᱮᱛᱟᱵᱚᱱ ᱠᱟᱱᱟᱭ ᱡᱮ, ᱱᱤᱭᱟᱹ ᱥᱟᱵᱟᱫ ᱯᱟᱴ ᱨᱮ ᱢᱮᱛᱟᱵᱚᱱ ᱠᱟᱱᱟᱭ ᱡᱮ ᱟᱵᱚᱣᱟᱜ ᱯᱟᱹᱛᱭᱟᱹᱣ ᱨᱮᱭᱟᱜ ᱵᱚᱞᱮ ᱥᱚᱫᱚᱨ, ᱡᱮ ᱯᱟᱹᱛᱭᱟᱹᱜ ᱠᱟᱱᱟ ᱵᱚᱱ, ᱚᱱᱟ ᱨᱮᱭᱟᱜ ᱯᱷᱚᱞ ᱫᱚ ᱪᱮᱫ ᱠᱟᱱᱟ? ᱢᱮᱱᱫᱟᱭ ᱢᱟᱱᱟᱣ᱾ ᱟᱵᱚ ᱵᱚᱱ ᱯᱟᱹᱛᱭᱟᱹᱣ ᱠᱟᱱᱟ, ᱚᱱᱟ ᱤᱭᱟᱹᱛᱮ ᱟᱵᱚ ᱴᱷᱮᱱ ᱠᱷᱚᱱ ᱢᱚᱡᱽ ᱠᱟᱹᱢᱤ ᱦᱩᱭᱩᱜ ᱞᱟᱜᱟᱜᱼᱟ ᱥᱮ ᱦᱩᱭᱩᱜ ᱡᱟᱹᱨᱩᱲ ᱠᱟᱱᱟ᱾ ᱱᱤᱭᱟᱹ ᱵᱟᱝ ᱠᱟᱱᱟ ᱡᱮ ᱢᱚᱡᱽ ᱠᱟᱹᱢᱤᱭᱟᱵᱚᱱ ᱟᱫᱚ ᱵᱟᱧᱪᱟᱣ ᱵᱚᱱ ᱧᱟᱢᱟ᱾ ᱪᱮᱫᱟᱜ ᱡᱮ ᱟᱵᱚ ᱡᱮᱥᱟᱭᱟ ᱯᱩᱛᱷᱤ ᱠᱚᱨᱮ ᱵᱚᱱ ᱡᱩᱫᱤ ᱵᱚᱱ ᱯᱟᱲᱦᱟᱜ, ᱢᱮᱱᱟ ᱟᱵᱚᱣᱟᱜ ᱫᱷᱚᱨᱚᱢ ᱠᱚᱫᱚ ᱪᱮᱫ ᱞᱮᱠᱟ ᱠᱟᱱᱟ? ᱢᱟᱹᱭᱞᱟᱹ ᱠᱤᱪᱨᱤᱡ ᱞᱮᱠᱟ, ᱢᱟᱹᱭᱞᱟᱹ ᱜᱮᱸᱫᱽᱨᱮᱡ ᱠᱤᱪᱨᱤᱡ ᱞᱮᱠᱟ ᱠᱟᱱᱟ᱾ ᱢᱮᱱᱠᱷᱟᱱ ᱮᱸᱰᱮᱠᱷᱟᱱ ᱛᱚᱵᱮ ᱟᱵᱚ ᱪᱮᱫ ᱞᱮᱠᱟ ᱵᱟᱧᱪᱟᱣ ᱵᱚᱱ ᱧᱟᱢ ᱠᱮᱭᱟ ᱟᱵᱚᱣᱟᱜ ᱠᱟᱹᱢᱤ ᱞᱮᱠᱟᱛᱮ? ᱢᱮᱱᱠᱷᱟᱱ ᱵᱟᱧᱪᱟᱣ ᱫᱚ ᱠᱟᱹᱢᱤ ᱞᱮᱠᱟᱛᱮ ᱫᱚ ᱵᱟᱝ, ᱢᱮᱱᱠᱷᱟᱱ ᱤᱥᱥᱚᱨᱟᱜ ᱫᱟᱭᱟ ᱟᱨ ᱩᱱᱤᱭᱟᱜ ᱫᱩᱞᱟᱹᱲ, ᱢᱮᱱᱠᱷᱟᱱ ᱯᱟᱹᱛᱭᱟᱹᱣ ᱛᱮ ᱟᱵᱚ ᱵᱚᱱ ᱧᱟᱢᱟ ᱟᱨ ᱯᱟᱹᱛᱭᱟᱹᱣ ᱥᱟᱶᱛᱮ ᱢᱚᱡᱽ ᱠᱟᱹᱢᱤ ᱫᱚ ᱦᱩᱭᱩᱜ ᱞᱟᱜᱟᱜᱼᱟ᱾ ᱟᱫᱚ ᱱᱤᱭᱟᱹ ᱯᱟᱴ ᱨᱮ ᱢᱩᱪᱟᱹᱫ ᱥᱮᱫ ᱵᱚᱱ ᱪᱟᱞᱟᱜᱼᱟ᱾ ᱟᱵᱚ ᱠᱚ ᱛᱟᱞᱟ ᱢᱟᱱᱚᱛᱟᱱ ᱯᱟᱥᱴᱚᱨ ᱢᱮᱱᱟᱭ᱾ ᱟᱫᱚ ᱱᱤᱭᱟᱹ ᱥᱚᱢᱚᱭ ᱤᱧ ᱮᱢᱟᱭ ᱠᱟᱱᱟ, ᱰᱷᱮᱨ ᱠᱟᱭᱛᱮ ᱱᱤᱭᱟᱹ ᱥᱟᱵᱟᱫ ᱯᱟᱴ ᱨᱮ ᱢᱟᱨᱥᱟᱞᱮ ᱮᱢᱟᱜ ᱛᱟᱵᱚᱱᱟ ᱟᱨ ᱢᱩᱪᱟᱹᱫ ᱥᱮᱫ ᱤᱫᱤ ᱵᱚᱱᱟᱭ᱾ ᱟᱹᱰᱤ ᱢᱚᱡᱽ ᱵᱚᱱ ᱪᱮᱫ ᱟᱹᱜᱩ ᱠᱟᱜᱼᱟ ᱱᱤᱛ ᱫᱷᱟᱹᱵᱤᱡ ᱱᱚᱣᱟ ᱦᱟᱯᱛᱟ ᱨᱮᱭᱟᱜ ᱯᱟᱴ᱾ ᱟᱨ ᱥᱟᱹᱨᱤᱜᱮ ᱤᱥᱥᱚᱨᱟᱜ ᱵᱚᱱᱫᱚᱵᱚᱥ ᱫᱚ ᱟᱹᱰᱤ ᱜᱮ ᱦᱟᱦᱟᱲᱟ ᱜᱮᱭᱟ᱾ ᱟᱨ ᱚᱱᱟ ᱫᱚ ᱟᱭᱟᱜ ᱫᱟᱭᱟ ᱨᱮᱜᱮ ᱴᱟᱨᱦᱟᱣ ᱟᱠᱟᱱᱟ᱾ ᱡᱟᱦᱟᱸ ᱛᱤᱱᱟᱹᱜ ᱵᱚᱱ ᱧᱮᱞᱮᱫ ᱠᱟᱱ, ᱵᱟᱨᱭᱟ ᱫᱚᱞ ᱦᱩᱭᱩᱜ ᱡᱟᱹᱨᱩᱲ ᱠᱟᱱᱟ ᱵᱚᱱᱫᱚᱵᱚᱥ ᱨᱮ ᱦᱤᱡᱩᱜ ᱞᱟᱹᱜᱤᱫ, ᱢᱮᱱᱠᱷᱟᱱ ᱮᱱ ᱨᱮᱦᱚᱸ ᱤᱥᱥᱚᱨᱟᱜ ᱫᱟᱭᱟ ᱚᱱᱟᱨᱮ ᱢᱮᱱᱟᱜᱼᱟ᱾ ᱟᱨ ᱞᱮᱠ ᱠᱟᱱᱟ ᱟᱵᱚ ᱢᱟᱱᱣᱟ ᱫᱚ ᱩᱱᱤᱭᱟᱜ ᱵᱟᱛᱟᱣ ᱛᱩᱞᱩᱡ ᱩᱱᱤᱭᱟᱜ ᱵᱚᱱᱫᱚᱵᱚᱥ ᱨᱮ ᱥᱮᱞᱮᱫᱚᱜ᱾ ᱱᱚᱰᱮ ᱵᱚᱱ ᱧᱮᱞ ᱤᱫᱤᱭᱟ ᱞᱟᱦᱟ ᱥᱮᱫ ᱱᱚᱝᱠᱟ ᱞᱮᱠᱟ, ᱵᱚᱭᱦᱟ ᱵᱤᱧᱡᱩᱭ ᱞᱟᱹᱭᱟᱫ ᱵᱚᱱᱟ, ᱟᱹᱰᱤ ᱢᱚᱡᱽ ᱞᱮᱠᱟᱛᱮ ᱞᱟᱹᱭᱟᱫ ᱵᱚᱱᱟ᱾ ᱢᱮᱱᱮᱫ ᱠᱟᱱᱟ, ᱠᱟᱹᱢᱤ ᱞᱮᱠᱟᱛᱮ ᱫᱷᱚᱨᱚᱢ ᱠᱚ ᱠᱷᱩᱫᱟᱹᱣᱮᱫ ᱛᱟᱦᱮᱸ ᱠᱟᱱᱟ ᱤᱥᱨᱟᱭᱮᱞᱤ ᱠᱚᱫᱚ᱾ ᱢᱮᱱᱠᱷᱟᱱ ᱠᱟᱹᱢᱤ ᱫᱚ ᱚᱱᱮ ᱞᱟᱹᱭᱟᱫ ᱵᱚᱱ ᱞᱮᱠᱟᱜᱮ, ᱚᱱᱟ ᱫᱚ ᱢᱤᱫᱴᱮᱡ ᱥᱚᱛᱨᱟ ᱠᱤᱪᱨᱤᱡ ᱞᱮᱠᱟᱱᱟ ᱟᱵᱚᱣᱟᱜ ᱫᱷᱚᱨᱚᱢ ᱫᱚ᱾ ᱢᱮᱱᱠᱷᱟᱱ ᱱᱩᱠᱩ ᱫᱚ ᱪᱮᱫ ᱠᱚ ᱪᱮᱠᱟᱭᱮᱫ ᱠᱟᱱᱟ? ᱠᱟᱹᱢᱤ ᱞᱮᱠᱟᱛᱮ ᱫᱷᱚᱨᱚᱢ ᱠᱚ ᱠᱷᱩᱫᱟᱹᱣᱮᱫ ᱠᱟᱱᱟ, ᱟᱠᱚᱣᱟᱜ ᱠᱟᱹᱢᱤ ᱞᱮᱠᱟᱛᱮ ᱫᱷᱚᱨᱚᱢ ᱠᱚ ᱠᱷᱩᱫᱟᱹᱣᱮᱫ ᱠᱟᱱᱟ᱾ ᱢᱮᱱᱠᱷᱟᱱ ᱱᱚᱰᱮ ᱥᱚᱥᱛᱟ ᱵᱚᱱ ᱧᱟᱢᱮᱫ ᱠᱟᱱᱟ, ᱡᱮᱥᱟᱭᱟ 53 ᱨᱮᱭᱟᱜ 6 ᱨᱮ ᱢᱮᱱᱮᱫ ᱠᱟᱱᱟ, ᱟᱵᱚᱣᱟᱜ ᱫᱷᱚᱨᱚᱢ ᱨᱮᱭᱟᱜ ᱠᱟᱹᱢᱤ ᱠᱚᱫᱚ ᱢᱤᱫ ᱥᱚᱛᱨᱟ ᱠᱤᱪᱨᱤᱡ ᱞᱮᱠᱟᱱᱟᱜ ᱠᱟᱱᱟ, ᱢᱤᱫᱴᱮᱡ ᱢᱟᱹᱭᱞᱟᱹ ᱠᱤᱪᱨᱤᱡ ᱞᱮᱠᱟᱱᱟᱜ ᱠᱟᱱᱟ᱾ ᱟᱫᱚ ᱵᱚᱱ ᱵᱩᱡᱷᱟᱹᱣ ᱫᱟᱲᱮᱭᱟᱜᱼᱟ, ᱛᱮᱦᱮᱧᱟᱜ ᱫᱤᱱ ᱨᱮᱦᱚᱸ ᱡᱩᱫᱤ ᱫᱷᱚᱨᱚᱢ ᱥᱮ ᱵᱷᱟᱜᱮᱭᱟᱜ ᱵᱚᱱ ᱠᱟᱹᱢᱤ ᱞᱮᱠᱷᱟᱡ, ᱚᱱᱟ ᱫᱚ ᱟᱞᱚᱵᱚᱱ ᱢᱮᱱᱟ ᱡᱮ ᱤᱧ ᱫᱚ ᱞᱮᱠᱢᱟᱱ ᱜᱤᱭᱟᱹᱧ ᱚᱱᱟ ᱵᱟᱧᱪᱟᱣ ᱞᱟᱹᱜᱤᱫ, ᱵᱟᱝᱟ᱾ ᱵᱮᱪᱠᱚᱢ ᱤᱥᱚᱨᱟᱜ ᱫᱷᱚᱨᱚᱢ ᱛᱮᱫ ᱟᱵᱚᱨᱮ ᱦᱩᱭᱩᱜ ᱡᱟᱹᱨᱩᱲ ᱠᱟᱱᱟ, ᱩᱱᱤᱭᱟᱜ ᱫᱟᱭᱟ ᱟᱵᱚᱨᱮ ᱦᱩᱭᱩᱜ ᱡᱟᱹᱨᱩᱲ ᱠᱟᱱᱟ, ᱛᱚᱵᱮ ᱜᱮ ᱟᱵᱚ ᱫᱚᱵᱚᱱ ᱵᱟᱧᱪᱟᱣ ᱫᱟᱲᱮᱭᱟᱜᱼᱟ᱾ ᱤᱱᱟᱹ ᱠᱟᱛᱮ ᱱᱚᱣᱟ ᱦᱚᱸᱵᱚᱱ ᱧᱮᱞᱮᱫ ᱠᱟᱱᱟ, ᱟᱠᱚᱣᱟᱜ ᱫᱷᱚᱨᱚᱢ ᱜᱮ ᱛᱤᱸᱜᱩᱭ ᱠᱚ ᱪᱮᱥᱴᱟ ᱠᱮᱫᱟ, ᱟᱠᱚ ᱛᱮᱜᱮ ᱫᱷᱚᱨᱚᱢ ᱧᱩᱢᱩᱜ ᱠᱚ ᱪᱮᱥᱴᱟ ᱠᱮᱫᱟ᱾ ᱧᱮᱞ ᱞᱮᱠᱷᱟᱡ ᱵᱚᱱ ᱮᱦᱚᱵ ᱠᱷᱚᱱ ᱜᱮ ᱱᱩ ᱚᱠᱛᱮ ᱨᱮ ᱥᱮ ᱟᱵᱨᱟᱦᱟᱢ ᱚᱠᱛᱮ ᱨᱮ ᱥᱟᱱᱟᱢ ᱜᱮ ᱩᱱᱠᱩ ᱫᱚ ᱤᱥᱚᱨᱟᱜ ᱫᱟᱭᱟ ᱠᱚ ᱧᱟᱢ ᱠᱮᱫᱟ᱾ ᱪᱮᱫᱟᱜ ᱡᱮ ᱥᱟᱱᱟᱢ ᱢᱟᱱᱣᱟ ᱜᱮ ᱠᱟᱹᱭᱟᱱ ᱜᱮᱭᱟ ᱠᱚ᱾ ᱪᱟᱦᱮ ᱵᱚᱱ ᱢᱮᱱ ᱠᱤ ᱱᱩ ᱥᱮ ᱟᱵᱨᱟᱦᱟᱢ ᱥᱮ ᱡᱟᱠᱚᱵ ᱥᱮ ᱡᱟᱦᱟᱸᱭ ᱜᱮ, ᱥᱟᱱᱟᱢ ᱱᱚᱣᱟ ᱫᱷᱟᱹᱨᱛᱤ ᱨᱮᱫᱚ ᱪᱤᱠᱟ ᱜᱮᱭᱟ, ᱠᱟᱹᱭᱟᱱ ᱜᱮᱭᱟ ᱠᱚ᱾ ᱢᱮᱱᱠᱷᱟᱱ ᱤᱥᱚᱨᱟᱜ ᱫᱟᱭᱟ ᱫᱚ ᱚᱠᱚᱭ ᱨᱮ ᱦᱮᱡ ᱮᱱᱟ? ᱱᱩ ᱨᱮ ᱦᱮᱡ ᱮᱱᱟ, ᱟᱵᱨᱟᱦᱟᱢ ᱨᱮ ᱦᱮᱡ ᱮᱱᱟ᱾ ᱚᱱᱠᱟ ᱞᱮᱠᱟ ᱜᱮ ᱟᱵᱚ ᱦᱚᱸ ᱛᱮᱦᱮᱧ ᱵᱟᱧᱪᱟᱣ ᱵᱚᱱ ᱧᱟᱢᱮᱫ ᱠᱷᱟᱱ ᱫᱚ ᱫᱟᱭᱟ ᱦᱚᱛᱮ ᱛᱮᱜᱮ᱾ ᱢᱮᱱᱠᱷᱟᱱ ᱤᱥᱨᱟᱭᱮᱞᱤ ᱠᱚᱣᱟᱜ ᱡᱤᱭᱚᱱ ᱨᱮ ᱱᱚᱝᱠᱟ ᱦᱩᱭᱱᱟ, ᱵᱟᱝᱢᱟ ᱟᱠᱚᱣᱟᱜ ᱠᱟᱹᱢᱤ ᱞᱮᱠᱟᱛᱮ ᱩᱱᱠᱩ ᱫᱚ ᱫᱷᱚᱨᱚᱢ ᱧᱩᱢᱩᱜ ᱠᱚ ᱩᱴᱷᱟᱹᱭᱮᱫ ᱠᱟᱱ ᱛᱟᱦᱮᱸᱫ᱾ ᱟᱫᱚ ᱚᱱᱟ ᱫᱚ ᱪᱤᱠᱟ ᱵᱟᱝ ᱦᱩᱭ ᱫᱟᱲᱮᱭᱟᱜᱼᱟ᱾ ᱤᱱᱟᱹ ᱠᱟᱛᱮ ᱢᱮᱱᱮᱫ ᱠᱟᱱᱟ, ᱮᱱᱛᱮ ᱟᱵᱚ ᱦᱚᱸ ᱵᱷᱟᱹᱜᱤ ᱥᱚᱢᱵᱟᱫ ᱡᱟᱹᱦᱤᱨ ᱟᱠᱟᱫ ᱵᱚᱱᱟ᱾ ᱛᱮᱦᱮᱧ ᱡᱮᱞᱮᱠᱟ ᱤᱥᱨᱟᱭᱮᱞᱤ ᱠᱚ, ᱩᱱᱠᱩ ᱦᱚᱸ ᱚᱱᱟ ᱵᱷᱟᱹᱜᱤ ᱥᱚᱢᱵᱟᱫ ᱛᱟᱦᱮᱸ ᱠᱟᱱᱟ ᱩᱱᱠᱩ ᱨᱮᱦᱚᱸ, ᱵᱟᱝ ᱤᱥᱚᱨ ᱢᱟᱨᱟᱝ ᱢᱟᱨᱟᱝ ᱮ ᱠᱟᱹᱢᱤ ᱟᱠᱟᱫ ᱩᱱᱠᱩᱣᱟᱜ ᱡᱤᱭᱚᱱ ᱨᱮ᱾ ᱚᱱᱟ ᱫᱚ ᱪᱤᱠᱟ ᱦᱩᱭᱩᱜ ᱠᱟᱱᱟ, ᱟᱨ ᱮᱴᱟᱜ ᱮᱴᱟᱜ ᱩᱱᱠᱩ ᱢᱩᱬᱩᱫ ᱥᱮᱵᱟ ᱡᱟᱹᱛ ᱠᱚᱴᱷᱮᱱ ᱱᱚᱣᱟ ᱫᱚ ᱥᱚᱫᱚᱨ ᱨᱮᱭᱟᱜ ᱛᱟᱦᱮᱸ ᱠᱟᱱ ᱛᱟᱠᱚᱣᱟ᱾ ᱟᱨ ᱛᱮᱦᱮᱧᱟᱜ ᱚᱠᱛᱮ ᱨᱮ ᱟᱵᱚ ᱠᱚᱦᱚᱸ ᱚᱱᱟ ᱵᱷᱟᱹᱜᱤ ᱥᱚᱢᱵᱟᱫ ᱫᱚ ᱢᱮᱱᱟᱜᱼᱟ ᱟᱵᱚ ᱴᱷᱮᱱ, ᱟᱵᱚ ᱦᱚᱸ ᱪᱤᱠᱟ ᱡᱟᱹᱨᱩᱲ ᱠᱟᱱᱟ, ᱡᱟᱹᱦᱤᱨ ᱞᱮᱠ ᱠᱟᱱᱟ᱾ ᱚᱱᱟ ᱛᱮᱜᱮ ᱵᱚᱱ ᱧᱩᱢᱩᱜ ᱠᱟᱱᱟ ᱱᱤᱛ ᱨᱮᱱ ᱤᱥᱨᱟᱭᱮᱞᱤ ᱠᱚ᱾ ᱚᱱᱟ ᱚᱠᱛᱮ ᱨᱮᱱ ᱤᱥᱨᱟᱭᱮᱞᱤ ᱠᱚ ᱫᱚ ᱤᱥᱚᱨᱟᱜ ᱠᱚ ᱵᱮᱵᱟᱛᱟᱣ ᱠᱮᱫᱟ᱾ ᱱᱤᱛᱚᱜ ᱫᱚ ᱟᱵᱚ ᱵᱚᱱ ᱵᱟᱪᱷᱟᱣ ᱦᱚᱪᱚ ᱠᱟᱱᱟ ᱢᱤᱫᱴᱮᱱ ᱱᱤᱛ ᱱᱟᱦᱟᱜ ᱡᱩᱜᱽ ᱨᱮᱱ ᱟᱛᱢᱟ ᱥᱮᱫ ᱛᱮ ᱢᱤᱫᱴᱮᱱ ᱤᱥᱨᱟᱭᱮᱞᱤ ᱠᱚ, ᱚᱱᱮ ᱤᱥᱚᱨᱟᱜ ᱚᱠᱟ ᱥᱚᱢᱵᱟᱫ ᱵᱚᱱ ᱧᱟᱢ ᱟᱠᱟᱫ, ᱚᱸᱰᱮ ᱵᱚᱱ ᱪᱤᱠᱟᱹᱭ ᱢᱟᱵᱚᱱ, ᱡᱟᱹᱦᱤᱨ ᱢᱟᱵᱚᱱ᱾ ᱧᱮᱞ ᱠᱮᱫᱟ ᱵᱚᱱ ᱤᱥᱨᱟᱭᱮᱞᱤ ᱠᱚᱫᱚ ᱪᱮᱫ ᱞᱮᱠᱟ ᱤᱥᱚᱨ ᱫᱚ ᱯᱟᱡᱷᱟᱲᱟᱜ ᱯᱷᱟᱹᱠᱲᱟᱹᱜ ᱨᱮ ᱛᱩᱞ ᱨᱟᱠᱟᱵ ᱠᱟᱛᱮ ᱵᱟᱧᱪᱟᱣ ᱠᱮᱫ ᱞᱮᱠᱟ, ᱚᱱᱠᱟ ᱵᱚᱱ ᱟᱸᱡᱚᱢ ᱠᱮᱫᱟ᱾ ᱟᱨ ᱥᱟᱹᱨᱤ ᱠᱟᱱ ᱜᱮᱭᱟ, ᱛᱮᱦᱮᱧᱟᱜ ᱚᱠᱛᱮ ᱨᱮᱦᱚᱸ ᱟᱭᱢᱟ ᱚᱠᱛᱮ ᱨᱮ ᱟᱵᱚᱣᱟᱜ ᱡᱤᱭᱚᱱ ᱨᱮ ᱢᱩᱥᱠᱤᱞ ᱠᱚ ᱦᱤᱡᱩᱜᱼᱟ ᱟᱨ ᱦᱟᱦᱟᱲᱟ ᱞᱮᱠᱟᱛᱮ ᱵᱚᱱ ᱵᱟᱧᱪᱟᱣ ᱦᱚᱪᱚᱜᱼᱟ᱾ ᱚᱱᱮ ᱚᱱᱟ ᱦᱚᱸ ᱠᱟᱱᱟ ᱤᱥᱚᱨᱟᱜ ᱦᱟᱦᱟᱲᱟ ᱠᱟᱹᱢᱤ᱾ ᱟᱭᱢᱟ ᱡᱚᱠᱷᱮᱡ ᱱᱚᱜᱼᱚ ᱱᱚᱣᱟ ᱠᱚ ᱟᱵᱚ ᱫᱚ ᱵᱟᱵᱚᱱ ᱥᱚᱫᱚᱨᱮᱫ ᱠᱟᱱᱟ, ᱢᱮᱱᱠᱷᱟᱱ ᱱᱚᱣᱟ ᱫᱚ ᱥᱚᱫᱚᱨ ᱞᱮᱠ ᱠᱟᱱ ᱛᱟᱵᱚᱱᱟ᱾ ᱚᱱᱟ ᱛᱮᱜᱮ ᱢᱮᱱᱮᱫ ᱠᱟᱱᱟ, ᱢᱟᱨᱟᱝ ᱢᱟᱨᱟᱝ ᱠᱟᱹᱢᱤ ᱚᱱᱟ ᱤᱥᱚᱨᱮ ᱦᱩᱭ ᱦᱚᱪᱚᱭᱮᱫ ᱠᱟᱱ ᱟᱵᱚᱣᱟᱜ ᱡᱤᱭᱚᱱ ᱨᱮ ᱥᱮ ᱤᱥᱨᱟᱭᱮᱞ ᱠᱚᱣᱟᱜ ᱡᱤᱭᱚᱱ ᱨᱮ, ᱚᱱᱟ ᱫᱚ ᱪᱤᱠᱟᱹ ᱡᱟᱹᱨᱩᱲ ᱠᱟᱱᱟ? ᱥᱚᱫᱚᱨ ᱡᱟᱹᱨᱩᱲ ᱠᱟᱱᱟ, ᱞᱟᱹᱭ ᱯᱟᱥᱱᱟᱣ ᱡᱟᱹᱨᱩᱲ ᱠᱟᱱᱟ᱾ ᱟᱫᱚ ᱚᱱᱟ ᱠᱚᱵᱚᱱ ᱵᱩᱡᱷᱟᱹᱣ ᱫᱟᱲᱮᱭᱟᱫᱟ᱾ ᱫᱮᱞᱟ ᱵᱚᱱ ᱥᱚᱠᱚᱞ ᱨᱮᱱᱟᱜ ᱯᱟᱴ ᱥᱮᱫ᱾ ᱢᱮᱱᱮᱫ ᱠᱟᱱᱟᱭ ᱱᱚᱰᱮ ᱱᱚᱝᱠᱟ ᱞᱮᱠᱟ, ᱤᱥᱨᱟᱭᱮᱞᱤ ᱠᱚ ᱚᱱᱮ ᱢᱤᱥᱨ ᱠᱷᱚᱱ ᱩᱰᱩᱠ ᱠᱮᱫ ᱠᱚ, ᱚᱱᱟ ᱵᱚᱡᱷᱟ ᱛᱮ ᱛᱮᱱ ᱟᱠᱟᱱ ᱠᱚ ᱛᱟᱦᱮᱸ ᱠᱟᱱ᱾ ᱤᱥᱚᱨ ᱫᱚ ᱪᱚᱴ ᱥᱮᱨᱢᱟ ᱠᱷᱚᱱ ᱩᱱᱠᱩᱣᱟᱜ ᱨᱟᱜ ᱠᱚᱭ ᱟᱸᱡᱚᱢ ᱠᱮᱫᱟ, ᱩᱱᱠᱩᱣᱟᱜ ᱫᱩᱠ ᱠᱚᱭ ᱧᱮᱞ ᱠᱮᱫᱟ᱾ ᱟᱨ ᱚᱱᱟᱛᱮ ᱟᱭᱟᱜ ᱵᱚᱱᱫᱚᱵᱚᱥ ᱥᱚᱫᱚᱨᱮᱫ ᱠᱟᱱᱟ ᱢᱩᱥᱟᱹ ᱴᱷᱮᱱ, ᱡᱮ ᱩᱱᱠᱩ ᱪᱤᱠᱟ ᱠᱚ ᱞᱟᱹᱜᱤᱫ ᱚᱸᱰᱮ ᱠᱷᱚᱱ ᱩᱰᱩᱠ ᱟᱹᱜᱩ ᱠᱚ ᱞᱟᱹᱜᱤᱫ᱾ ᱟᱨ ᱛᱮᱦᱮᱧ ᱦᱚᱸ ᱤᱥᱚᱨ ᱫᱚ ᱚᱱᱮ ᱥᱮᱨᱢᱟ ᱨᱮ ᱢᱮᱱᱟᱭ, ᱟᱵᱚ ᱪᱤᱠᱟ ᱵᱮᱸᱜᱮᱫ ᱟᱵᱚᱱ ᱠᱟᱱᱟᱭ, ᱟᱵᱚᱣᱟᱜ ᱫᱩᱠ ᱟᱨ ᱥᱟᱱᱟᱢ ᱚᱠᱛᱮ ᱨᱮ ᱩᱱᱤ ᱫᱚ ᱟᱵᱚᱭ ᱛᱟᱹᱝᱠᱷᱤ ᱟᱵᱚᱱ ᱠᱟᱱᱟ᱾ ᱢᱮᱱᱫᱟᱭ ᱱᱚᱰᱮ ᱱᱚᱝᱠᱟ ᱞᱮᱠᱟ, ᱤᱥᱨᱟᱭᱮᱞᱤ ᱠᱚ ᱚᱱᱮ ᱠᱚ ᱤᱥᱚᱨᱟᱜ ᱚᱠᱟᱴᱟᱜ ᱵᱟᱰᱟᱭ ᱛᱟᱦᱮᱸ ᱠᱟᱱᱟ, ᱚᱱᱟ ᱠᱚ ᱟᱫ ᱟᱠᱟᱫ ᱛᱟᱦᱮᱸ ᱠᱟᱱᱟ᱾ ᱤᱥᱚᱨᱟᱜ ᱚᱠᱟᱴᱟᱜ ᱵᱟᱰᱟᱭ ᱥᱮ ᱩᱱᱠᱩᱣᱟᱜ ᱢᱚᱱᱮ ᱨᱮ ᱵᱤᱪᱟᱹᱨ ᱠᱚ ᱛᱟᱦᱮᱸ ᱠᱟᱱᱟ ᱤᱥᱚᱨ ᱵᱟᱵᱚᱛ ᱨᱮ, ᱚᱱᱟ ᱫᱚ ᱠᱚ ᱟᱫ ᱴᱷᱤᱠ ᱠᱟᱜ ᱛᱟᱦᱮᱸ ᱠᱟᱱᱟ᱾ ᱟᱨ ᱱᱤᱛᱚᱜ ᱤᱥᱚᱨ ᱛᱤᱱᱨᱮ ᱩᱰᱩᱠᱮᱫ ᱠᱚ ᱠᱷᱟᱱ, ᱚᱸᱰᱮ ᱠᱷᱚᱱ ᱩᱰᱩᱠ ᱠᱟᱛᱮ ᱤᱥᱚᱨ ᱫᱚ ᱚᱱᱟᱭ ᱠᱷᱚᱡᱚᱜ ᱠᱟᱱᱟ ᱡᱮ ᱤᱥᱚᱨᱟᱜ ᱚᱠᱟᱴᱟᱜ ᱵᱟᱰᱟᱭ ᱢᱮᱱᱟᱜ ᱩᱱᱠᱩ ᱨᱮ, ᱚᱱᱟ ᱫᱚ ᱟᱨᱦᱚᱸ ᱟᱨᱚᱭ, ᱡᱮᱢᱚᱱ ᱤᱥᱚᱨ ᱵᱟᱵᱚᱛ ᱠᱚ ᱵᱟᱰᱟᱭ, ᱩᱱᱤᱭᱟᱜ ᱫᱩᱞᱟᱹᱲ ᱠᱚ ᱵᱟᱰᱟᱭ, ᱩᱱᱤᱭᱟᱜ ᱫᱟᱭᱟ ᱠᱚ ᱵᱟᱰᱟᱭ, ᱱᱚᱜᱼᱚ ᱱᱚᱣᱟ ᱜᱮ ᱩᱱᱤ ᱫᱚ ᱠᱷᱚᱡᱚᱜ ᱠᱟᱱ ᱛᱟᱦᱮᱸ ᱠᱟᱱᱟ ᱤᱥᱚᱨ ᱫᱚ᱾ ᱢᱮᱱᱠᱷᱟᱱ ᱤᱥᱨᱟᱭᱮᱞ ᱪᱮᱫ ᱠᱚ ᱪᱤᱠᱟ ᱠᱮᱫᱟ? ᱩᱱᱠᱩ ᱢᱩᱲᱦᱩᱫ ᱥᱮᱵᱟ ᱦᱚᱲ ᱥᱚᱸᱜᱮ ᱢᱤᱞᱟᱹᱜ ᱠᱟᱱᱟ ᱠᱚ᱾ ᱩᱱᱠᱩ ᱫᱚ ᱩᱱᱠᱩᱣᱟᱜ ᱠᱚ ᱞᱮᱠᱟ ᱟᱠᱚ ᱡᱤᱭᱚᱱ ᱠᱷᱮᱢᱟᱣ ᱠᱚ ᱮᱦᱚᱵᱮᱫ ᱠᱟᱱᱟ᱾ ᱟᱨ ᱚᱱᱟ ᱛᱮᱜᱮ ᱤᱥᱚᱨ ᱫᱚ ᱪᱤᱠᱟᱹᱜ ᱠᱟᱱᱟ? ᱫᱩᱠᱩᱜ ᱠᱟᱱᱟᱭ᱾ ᱟᱨ ᱚᱱᱟ ᱛᱮᱜᱮ ᱵᱚᱱ ᱧᱮᱞᱮᱫ ᱠᱟᱱ ᱱᱤᱛᱟᱜ ᱚᱠᱛᱮ ᱨᱮ ᱤᱥᱚᱨ ᱫᱚ ᱡᱟᱣᱜᱮ ᱠᱷᱚᱡᱚᱜ ᱠᱟᱱᱟ ᱩᱱᱤᱭᱟᱜ ᱦᱩᱠᱩᱢ ᱠᱚ ᱪᱤᱠᱟ ᱟᱵᱚᱱ ᱵᱟᱛᱟᱣ ᱛᱟᱭ ᱢᱟᱵᱚᱱ, ᱦᱩᱠᱩᱢ ᱵᱚᱱ ᱵᱟᱛᱟᱣ ᱛᱟᱭ ᱢᱟ᱾ ᱱᱚᱰᱮ ᱢᱮᱱᱫᱟ ᱱᱚᱝᱠᱟ ᱞᱮᱠᱟ, ᱢᱮᱱᱫᱟᱭ ᱱᱚᱣᱟ ᱵᱚᱱᱫᱚᱵᱚᱥ ᱨᱮ ᱪᱮᱫ ᱞᱮᱠᱟᱛᱮ ᱤᱥᱚᱨ ᱥᱟᱶᱛᱮ ᱟᱵᱚᱣᱟᱜ ᱥᱚᱢᱵᱚᱱᱫᱷᱚ ᱦᱩᱭᱩᱜᱼᱟ᱾ ᱢᱮᱱᱫᱟ ᱱᱚᱰᱮ ᱰᱤᱭᱩᱴᱮᱨᱳᱱᱚᱢᱤ 28 ᱨᱮᱭᱟᱜ 1 ᱠᱷᱚᱱ 15 ᱵᱚᱱ ᱯᱟᱲᱦᱟᱣ ᱞᱮᱠᱷᱟᱡ, ᱛᱤᱱᱟᱹᱜ ᱚᱱᱟ ᱵᱚᱱᱫᱚᱵᱚᱥ ᱚᱠᱟᱴᱟᱜ ᱤᱥᱚᱨᱮ ᱫᱚᱦᱚ ᱟᱠᱟᱫ ᱟᱵᱚ ᱞᱟᱹᱜᱤᱫ, ᱟᱨ ᱚᱱᱟ ᱵᱚᱱᱫᱚᱵᱚᱥ ᱞᱮᱠᱟᱛᱮ ᱟᱵᱚ ᱵᱚᱱ ᱵᱟᱛᱟᱣᱮᱫ ᱠᱟᱱ ᱠᱷᱟᱡ, ᱤᱥᱚᱨ ᱫᱚ ᱟᱭᱟᱜ ᱵᱷᱚᱨ ᱮ ᱪᱤᱠᱟ ᱵᱚᱱᱟ? ᱟᱵᱚ ᱨᱮ ᱫᱚᱦᱚᱭᱟ, ᱟᱵᱚ ᱡᱟᱹᱲᱤ ᱵᱚᱱᱟ ᱤᱥᱚᱨ ᱫᱚ ᱵᱷᱚᱨ᱾ ᱚᱱᱟ ᱰᱤᱭᱩᱴᱮᱨᱳᱱᱚᱢᱤ 28 ᱨᱮᱭᱟᱜ 1 ᱠᱷᱚᱱ 15 ᱨᱮ ᱧᱟᱢᱚᱜ ᱠᱟᱱ, ᱵᱟᱹᱧ ᱯᱟᱲᱦᱟᱣᱮᱫ ᱠᱟᱱ, ᱢᱮᱱᱠᱷᱟᱱ ᱱᱚᱰᱮ ᱟᱹᱰᱤ ᱯᱩᱥᱴᱟᱹᱣ ᱛᱮ ᱮᱢᱚᱜ ᱠᱟᱱ, ᱛᱤᱱᱨᱮ ᱤᱥᱚᱨ ᱦᱩᱠᱩᱢ ᱵᱚᱱ ᱵᱟᱛᱟᱣ, ᱩᱱᱤᱭᱟᱜ ᱦᱩᱠᱩᱢ ᱠᱷᱚᱡ ᱮᱛᱚᱢ ᱥᱮ ᱠᱚᱭᱟ ᱵᱟᱵᱚᱱ ᱜᱷᱟᱸᱡᱮᱲᱚᱜ, ᱮᱸᱰᱮᱠᱷᱟᱱ ᱩᱱᱤᱭᱟᱜ ᱵᱷᱚᱨ ᱫᱚ ᱟᱵᱚᱣᱟᱜ ᱡᱤᱭᱚᱱ ᱨᱮ ᱪᱤᱠᱟᱹᱜᱼᱟ? ᱯᱟᱲᱟᱜᱼᱟ, ᱦᱤᱡᱩᱜᱼᱟ᱾ ᱟᱨ ᱱᱚᱜᱼᱚ ᱱᱚᱣᱟ ᱜᱮ ᱵᱚᱱ ᱧᱟᱢᱮᱫ ᱠᱟᱱ ᱟᱵᱚ ᱫᱚ ᱛᱮᱦᱮᱧ, ᱡᱮ ᱚᱱᱟᱛᱮ ᱦᱩᱠᱩᱢ ᱵᱟᱛᱟᱣ ᱪᱤᱠᱟᱹ ᱜᱮ ᱟᱹᱰᱤ ᱡᱟᱹᱨᱩᱲ ᱜᱮᱭᱟ᱾ ᱱᱚᱣᱟ ᱦᱚᱸ ᱟᱞᱚᱵᱚᱱ ᱦᱩᱫᱤᱥ ᱢᱟ ᱡᱮ ᱦᱩᱠᱩᱢ ᱵᱚᱱ ᱵᱟᱛᱟᱣ ᱞᱮᱠᱷᱟᱱ ᱵᱟᱧᱪᱟᱣ ᱦᱩᱭᱩᱜ, ᱵᱟᱝᱟ, ᱚᱱᱟ ᱫᱚ ᱵᱤᱪ ᱠᱚᱢ ᱤᱥᱚᱨᱟᱜ ᱫᱟᱭᱟ ᱟᱵᱚᱨᱮ ᱛᱟᱦᱮᱱᱟ, ᱡᱮᱢᱚᱱ ᱟᱵᱚ ᱵᱟᱧᱪᱟᱣ ᱫᱟᱲᱮ ᱵᱚᱱ᱾ ᱮᱱᱛᱮ ᱤᱥᱚᱨᱟᱜ ᱚᱱᱟ ᱵᱟᱵᱟᱧᱪᱟᱣ ᱫᱚ ᱪᱮᱫ ᱠᱟᱱᱟ? ᱤᱥᱚᱨᱟᱜ ᱫᱟᱭᱟ ᱦᱚᱛᱮ ᱛᱮᱜᱮ ᱦᱩᱭᱩᱜ ᱠᱟᱱᱟ ᱟᱵᱚᱣᱟᱜ ᱡᱤᱭᱚᱱ ᱨᱮ᱾ ᱫᱷᱚᱨᱚᱢ ᱠᱟᱹᱢᱤ ᱛᱮᱫᱚ ᱵᱟᱝ, ᱥᱮ ᱟᱵᱚᱣᱟᱜ ᱵᱟᱛᱟᱣ ᱛᱮᱫᱚ ᱵᱟᱝ, ᱵᱤᱪ ᱠᱚᱢ ᱤᱥᱚᱨᱟᱜ ᱫᱟᱭᱟ ᱟᱵᱚᱨᱮ ᱦᱤᱡᱩᱜᱼᱟ, ᱛᱚᱵᱮ ᱵᱚᱱ ᱪᱤᱠᱟᱹᱜᱼᱟ? ᱵᱟᱧᱪᱟᱜᱼᱟ᱾ ᱮᱱᱛᱮ ᱤᱥᱚᱨᱟᱜ ᱫᱟᱭᱟ ᱫᱟᱱ ᱠᱟᱱᱟ ᱟᱵᱚ ᱢᱟᱱᱣᱟ ᱵᱟᱧᱪᱟᱣ ᱵᱚᱱ ᱨᱮᱭᱟᱜ ᱫᱚ᱾ ᱟᱫᱚ ᱢᱟᱱᱚᱛᱟᱱ ᱵᱚᱭᱦᱟ ᱟᱨ ᱢᱤᱥᱨᱟ ᱠᱚ, ᱛᱤᱦᱤᱧ ᱛᱤᱱᱟᱹᱜ ᱵᱚᱱ ᱟᱸᱡᱚᱢᱮᱫ ᱠᱟᱱ ᱥᱩᱨ ᱟᱨ ᱥᱟᱺᱜᱤᱧ ᱠᱷᱚᱱ, ᱵᱩᱡᱷᱟᱹᱣ ᱫᱟᱲᱮᱭᱟᱜ ᱠᱟᱱᱟ ᱵᱚᱱ ᱱᱚᱰᱮ ᱪᱮᱫ ᱞᱮᱠᱟ ᱤᱥᱚᱨ ᱫᱚ ᱟᱡ ᱨᱮᱱ ᱦᱚᱲ ᱠᱚᱭ ᱨᱩᱠᱷᱤᱭᱟᱹᱭᱮᱫ ᱠᱚᱣᱟ, ᱵᱟᱧᱪᱟᱣᱮᱫ ᱠᱚᱣᱟᱭ, ᱪᱷᱟᱰᱟᱣᱮᱫ ᱠᱚᱣᱟᱭ᱾ ᱚᱱᱟ ᱪᱟᱞᱟᱣᱮᱱ ᱚᱠᱛᱮ ᱨᱮ ᱟᱡ ᱨᱮᱱ ᱦᱚᱲ ᱠᱚᱭ ᱵᱟᱧᱪᱟᱣ ᱟᱠᱟᱫ ᱠᱚᱣᱟ᱾ ᱟᱨ ᱱᱟᱦᱟᱜ ᱚᱠᱛᱮ ᱨᱮ ᱟᱵᱚ ᱠᱚᱦᱚᱸ ᱤᱥᱚᱨ ᱪᱤᱠᱟᱹᱭᱮᱫ ᱵᱚᱱᱟᱭ? ᱨᱩᱠᱷᱤᱭᱟᱹᱭᱮᱫ ᱵᱚᱱᱟᱭ, ᱵᱟᱧᱪᱟᱣᱮᱫ ᱵᱚᱱᱟᱭ᱾ ᱟᱨ ᱤᱱᱟᱹ ᱢᱚᱛᱚ ᱫᱚ ᱵᱟᱝ, ᱵᱤᱪᱠᱚᱢ ᱤᱥᱚᱨ ᱫᱚ ᱟᱡ ᱨᱮᱱ ᱦᱚᱯᱚᱱ ᱦᱚᱸᱭ ᱠᱩᱞ ᱠᱮᱫᱮᱭᱟ, ᱡᱮᱢᱚᱱ ᱫᱟᱢ ᱛᱮ ᱟᱵᱚ ᱫᱚ ᱪᱤᱠᱟᱹ ᱠᱤᱨᱤᱧ ᱟᱠᱟᱫ ᱵᱚᱱ, ᱠᱟᱹᱭ ᱠᱷᱚᱱᱮ ᱵᱟᱧᱪᱟᱣ ᱟᱠᱟᱫ ᱵᱚᱱ᱾ ᱟᱫᱚ ᱫᱮᱞᱟ ᱵᱚᱱ ᱱᱚᱜᱼᱚ ᱱᱚᱣᱟ ᱠᱚ ᱠᱟᱛᱷᱟ ᱵᱚᱱ ᱫᱤᱥᱟᱹ ᱠᱟᱜ, ᱫᱚᱦᱚ ᱠᱟᱜ ᱵᱚᱱ ᱟᱵᱚᱣᱟᱜ ᱢᱚᱱᱮ ᱨᱮ, ᱟᱨ ᱟᱵᱚᱣᱟᱜ ᱡᱤᱭᱚᱱ ᱠᱚᱵᱚᱱ ᱠᱷᱮᱢᱟᱣ᱾ ᱟᱥᱚᱜ ᱠᱟᱱᱟ ᱵᱚᱱ ᱯᱩᱥᱴᱟᱹᱣ ᱵᱟᱲᱟᱭᱮᱱᱟ ᱵᱚᱱ᱾ ᱮᱱ ᱨᱮᱦᱚᱸ ᱡᱩᱫᱤ ᱠᱩᱠᱞᱤ ᱠᱚ ᱢᱮᱱᱟᱜ ᱠᱷᱟᱡ ᱟᱯᱮ ᱠᱚᱴᱷᱮᱱ, ᱫᱟᱭᱟ ᱠᱟᱛᱮ ᱤᱭᱩᱴᱤᱭᱩᱵᱽ ᱨᱮ ᱟᱯᱮ ᱯᱮ ᱥᱚᱫᱚᱨ ᱫᱟᱲᱮᱭᱟᱜᱼᱟ, ᱡᱮᱢᱚᱱ ᱟᱞᱮ ᱱᱚᱰᱮ ᱠᱷᱚᱱ ᱚᱱᱟ ᱨᱮᱭᱟᱜ ᱨᱚᱲ ᱨᱩᱣᱟᱹᱲ ᱞᱮ ᱮᱢ ᱫᱟᱲᱮᱭᱟᱯᱮ᱾ ᱤᱥᱚᱨ ᱥᱟᱱᱟᱢ ᱠᱚ ᱜᱚᱲᱚ ᱨᱮ ᱵᱷᱚᱨ ᱯᱮ ᱢᱟ᱾ ᱫᱮᱞᱟ ᱵᱚᱱ ᱠᱚᱭᱟ᱾ ᱯᱷᱟᱹᱫ ᱠᱚᱨᱮᱱ ᱯᱨᱚᱵᱷᱩ ᱤᱥᱚᱨ, ᱟᱥᱟᱢ ᱵᱷᱮᱲᱮᱢ ᱫᱩᱞᱟᱹᱲ ᱠᱟᱜ ᱞᱮᱭᱟ᱾ ᱟᱢ ᱫᱚ ᱥᱟᱹᱨᱤᱜᱮ ᱟᱢᱟᱜ ᱫᱟᱭᱟ ᱫᱩᱞᱟᱹᱲᱮᱢ ᱥᱚᱫᱚᱨ ᱠᱟᱫᱟ ᱟᱞᱮᱭᱟᱜ ᱡᱤᱭᱚᱱ ᱨᱮ᱾ ᱟᱨ ᱛᱮᱦᱮᱧ ᱫᱷᱟᱹᱵᱤᱡ ᱱᱚᱣᱟ ᱡᱤᱭᱚᱱ ᱮᱢ ᱫᱚᱦᱚ ᱟᱠᱟᱫ ᱞᱮᱭᱟ ᱵᱟᱵᱟ ᱤᱥᱚᱨ, ᱟᱨ ᱱᱚᱜᱼᱚ ᱱᱚᱝᱠᱟᱱ ᱟᱹᱛ ᱟᱨ ᱚᱯᱥᱚᱨᱮᱢ ᱫᱟᱱ ᱟᱠᱟᱫ ᱞᱮ, ᱚᱱᱮ ᱟᱢᱟᱜ ᱠᱟᱛᱷᱟ ᱠᱚᱞᱮ ᱪᱮᱫ ᱫᱟᱲᱮᱭᱟᱜ ᱠᱟᱱ, ᱚᱱᱮ ᱟᱢᱟᱜ ᱠᱟᱛᱷᱟ ᱠᱚᱞᱮ ᱡᱟᱹᱦᱤᱨ ᱫᱟᱲᱮᱭᱟᱜ ᱠᱟᱱ, ᱢᱤᱫ ᱮᱴᱟᱜ ᱠᱚ ᱴᱷᱮᱱ ᱞᱮ ᱥᱚᱫᱚᱨ ᱫᱟᱲᱮᱭᱟᱜ ᱠᱟᱱ ᱯᱨᱚᱵᱷᱩ, ᱛᱮ ᱜᱚᱲᱚ ᱟᱨᱮᱢ ᱵᱷᱚᱨ ᱞᱮᱭᱟ, ᱵᱩᱫ ᱟᱹᱠᱤᱞ ᱛᱮᱢ ᱯᱮᱨᱮᱡ ᱠᱟᱜ ᱞᱮᱭᱟ, ᱡᱮᱢᱚᱱ ᱡᱟᱣᱜᱮ ᱟᱢᱟᱜ ᱠᱟᱛᱷᱟ ᱞᱮ ᱡᱟᱹᱦᱤᱨ ᱟᱨ ᱚᱱᱠᱟ ᱞᱮᱠᱟᱛᱮ ᱰᱷᱮᱨ ᱦᱚᱲ ᱟᱢᱟᱜ ᱥᱟᱹᱨᱤᱭᱟᱜ ᱠᱚ ᱵᱟᱰᱟᱭ ᱛᱮ ᱯᱨᱚᱵᱷᱩ ᱟᱢ ᱴᱷᱮᱱ ᱠᱚ ᱦᱩᱭ ᱫᱟᱲᱮᱭᱟᱜ᱾ ᱛᱮᱦᱮᱧ ᱞᱮ ᱠᱚᱭᱮᱜ ᱠᱟᱱ ᱯᱨᱚᱵᱷᱩ, ᱛᱤᱱᱟᱹᱜ ᱥᱩᱨ ᱟᱨ ᱥᱟᱺᱜᱤᱧ ᱠᱷᱚᱡ ᱟᱢᱟᱜ ᱠᱟᱛᱷᱟ ᱠᱚ ᱟᱸᱡᱚᱢᱮᱫ ᱠᱟᱱ ᱥᱮ ᱱᱚᱣᱟ ᱤᱭᱩᱴᱤᱭᱩᱵᱽ ᱨᱮᱠᱚ ᱧᱮᱞᱮᱫ ᱠᱟᱱ ᱯᱨᱚᱵᱷᱩ, ᱩᱱᱠᱩ ᱦᱚᱸ ᱟᱢᱟᱜ ᱡᱤᱣᱤᱢ ᱫᱟᱱ ᱠᱚᱣᱟ, ᱡᱮᱢᱚᱱ ᱩᱱᱠᱩ ᱦᱚᱸ ᱵᱟᱰᱟᱭ ᱫᱟᱲᱮᱭᱟᱜ ᱡᱮ ᱟᱢ ᱫᱚ ᱫᱩᱞᱟᱹᱲ ᱤᱥᱚᱨ ᱠᱟᱱᱟᱢ, ᱟᱨ ᱩᱱᱠᱩ ᱦᱚᱸ ᱚᱱᱟ ᱫᱩᱞᱟᱹᱲ ᱟᱨᱦᱚᱸ ᱴᱷᱮᱡ ᱠᱚ ᱦᱟᱹᱴᱤᱧ ᱫᱟᱲᱮᱭᱟᱜ᱾ ᱥᱟᱱᱟᱢ ᱠᱚᱣᱟᱜ ᱛᱮᱞᱮ ᱡᱤᱢᱟᱹᱜ ᱠᱟᱱᱟ ᱯᱨᱚᱵᱷᱩ ᱤᱥᱚᱨ, ᱟᱞᱮ ᱢᱤᱫ ᱠᱚ ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱜ ᱠᱟᱱ ᱡᱤᱥᱩ ᱧᱩᱛᱩᱢ ᱛᱮ, ᱟᱢᱮᱱ᱾ ᱢᱩᱪᱟᱹᱫ ᱨᱮ ᱟᱵᱚᱨᱮᱱ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱ, ᱪᱮᱫᱟᱜ ᱡᱮ ᱟᱹᱰᱤ ᱢᱚᱡᱽ ᱠᱚ ᱞᱟᱹᱭ ᱵᱩᱡᱷᱟᱹᱣᱟᱫ ᱵᱚᱱᱟ ᱥᱮ ᱠᱚ ᱞᱟᱹᱭ ᱯᱩᱥᱴᱟᱹᱣᱟᱫ ᱵᱚᱱᱟ᱾ ᱟᱨ ᱟᱯᱮ ᱦᱚᱸ ᱛᱤᱱᱟᱹᱜ ᱯᱮ ᱧᱮᱞᱮᱫ ᱠᱟᱱ, ᱟᱯᱮ ᱡᱚᱛᱚ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱯᱮ ᱠᱟᱱᱟ᱾ ᱟᱫᱚ ᱫᱟᱨᱟᱭ ᱠᱟᱱ ᱦᱟᱯᱛᱟ ᱟᱨᱦᱚᱸ ᱱᱚᱝᱠᱟ ᱜᱮᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾